ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱮᱸᱜᱟᱛ ᱴᱩᱣᱟᱹᱨ᱾ ᱢᱟ ᱛᱚᱵᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ ᱥᱮᱭᱟᱨ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱩᱜᱽ ᱨᱮ ᱢᱤᱫᱴᱟᱝ ᱨᱟᱡᱽ ᱮ ᱛᱟᱦᱮᱸ ᱠᱟᱱᱟ᱾ ᱩᱱᱤ ᱨᱟᱡᱽ ᱫᱚ ᱢᱤᱫᱴᱟᱝ ᱜᱤᱫᱽᱨᱟᱹ ᱮᱸᱜᱟᱛ ᱠᱟᱛᱮ ᱜᱮ ᱩᱱᱤ ᱚᱲᱟᱜ ᱦᱚᱲ ᱛᱮᱫ ᱫᱚᱭ ᱜᱚᱡ ᱮᱱᱟ, ᱥᱮ ᱨᱟᱱᱤ ᱛᱟᱭ ᱫᱚᱭ ᱜᱚᱡ ᱮᱱᱟ᱾ ᱟᱨ ᱩᱱᱤ ᱦᱚᱯᱚᱱ ᱛᱮᱫ ᱫᱚ ᱠᱚᱲᱟ ᱜᱤᱫᱽᱨᱟᱹᱭ ᱛᱟᱦᱮᱸ ᱠᱟᱱᱟ᱾ ᱠᱩᱨᱩᱢᱩᱴᱩ ᱛᱮ ᱩᱱᱤ ᱜᱤᱫᱽᱨᱟᱹ ᱫᱚᱭ ᱟᱹᱥᱩᱞ ᱦᱟᱨᱟ ᱠᱮᱫᱮᱭᱟ᱾ ᱩᱱᱤ ᱜᱤᱫᱽᱨᱟᱹ ᱪᱟᱪᱚᱭᱮᱱ ᱠᱷᱟᱱ ᱫᱚ ᱨᱟᱡᱽ ᱨᱮᱱ ᱢᱤᱫᱴᱟᱝ ᱟᱹᱥᱩᱞ ᱯᱩᱥᱤ ᱛᱟᱦᱮᱸ ᱠᱟᱱᱟ᱾ ᱩᱱᱤ ᱜᱤᱫᱽᱨᱟᱹ ᱫᱚ ᱩᱱᱤ ᱯᱩᱥᱤ ᱛᱩᱞᱩᱡ ᱮᱱᱮᱡ ᱮ ᱞᱟᱛᱟᱣᱮᱱᱟ᱾ ᱥᱤᱧ ᱥᱟᱹᱴᱩᱵ ᱩᱱᱤ ᱯᱩᱥᱤ ᱜᱮ ᱠᱷᱚᱡᱮᱭᱟ ᱟᱨ ᱮ ᱦᱚᱵᱚᱨ ᱵᱟᱲᱟᱭᱟ᱾ ᱟᱛᱳ ᱨᱮᱱ ᱦᱚᱲ ᱥᱮ ᱟᱡ ᱨᱮᱱ ᱯᱮᱲᱟ ᱠᱚ ᱥᱟᱱᱟᱢ ᱦᱚᱲ ᱠᱚᱜᱮ ᱨᱟᱡᱽ ᱠᱚ ᱢᱮᱛᱟᱭᱟ, ᱵᱟᱝᱢᱟ ᱟᱨᱦᱚᱸ ᱵᱟᱹᱦᱩ ᱡᱚᱝ ᱢᱮ᱾ ᱱᱚᱣᱟ ᱱᱩᱱ ᱢᱟᱨᱟᱝ ᱵᱟᱠᱷᱳᱞ ᱨᱮ ᱮᱠᱮᱱ ᱦᱮᱨᱮᱞ ᱦᱚᱯᱚᱱ ᱛᱟᱦᱮᱱ ᱛᱮᱫᱚ ᱵᱟᱝ ᱥᱟᱡᱟᱜ ᱠᱟᱱᱟ᱾ ᱟᱹᱰᱤ ᱛᱮᱫ ᱵᱟᱹᱯᱩᱲᱤᱡ ᱜᱮ ᱦᱟᱭᱛᱟ ᱦᱚᱭᱛᱳ ᱞᱮ ᱧᱮᱞᱮᱫ ᱢᱮᱭᱟ᱾ ᱩᱱᱤ ᱨᱟᱡᱽ ᱮ ᱢᱮᱛᱟᱜ ᱠᱚᱣᱟ, ᱵᱟᱝᱟ, ᱵᱟᱹᱧ ᱵᱟᱹᱦᱩ ᱡᱚᱝᱟ ᱤᱧ ᱫᱚ᱾ ᱛᱟᱭᱚᱢ ᱮᱨᱟ ᱫᱚ ᱵᱟᱝ ᱠᱚ ᱵᱷᱟᱜᱮᱭᱟ᱾ ᱛᱟᱭᱚᱢ ᱮᱨᱟ ᱛᱩᱞᱩᱡ ᱫᱚ ᱠᱟᱛᱷᱟ ᱦᱚᱸ ᱵᱟᱝ ᱡᱩᱨᱤᱜᱼᱟ᱾ ᱟᱨ ᱚᱱᱠᱟ ᱞᱮᱠᱟᱛᱮ ᱫᱷᱚᱱ ᱦᱚᱸ ᱟᱥᱮᱡ ᱛᱟᱥᱮᱡ ᱛᱮ ᱥᱟᱱᱟᱢ ᱠᱚ ᱩᱵᱞᱟᱹ ᱰᱩᱵᱞᱟᱹᱭᱟ᱾ ᱟᱨ ᱛᱟᱭᱚᱢ ᱮᱨᱟ ᱫᱚ ᱯᱟᱹᱦᱤᱞ ᱮᱨᱟ ᱦᱚᱯᱚᱱ ᱜᱤᱫᱽᱨᱟᱹ ᱫᱚ ᱟᱹᱰᱤ ᱠᱚ ᱟᱹᱲᱤᱥ ᱟᱠᱚ ᱜᱮᱭᱟ᱾ ᱛᱟᱭᱚᱢ ᱮᱨᱟᱧ ᱧᱟᱢ ᱞᱮᱠᱚ ᱠᱷᱟᱱ ᱫᱚ ᱱᱩᱭ ᱜᱤᱫᱽᱨᱟᱹ ᱦᱟᱯᱮᱱ ᱟᱹᱰᱤ ᱵᱷᱟᱵᱽᱱᱟᱭ ᱧᱟᱢᱟ᱾ ᱥᱤᱧ ᱥᱟᱹᱴᱩᱵ ᱦᱟᱯᱮᱱᱮ ᱛᱮᱜᱮᱡ ᱛᱟᱹᱜᱩᱢᱮ ᱨᱚᱲᱟᱭᱟ᱾ ᱚᱱᱠᱟᱛᱮ ᱦᱟᱯᱮᱱ ᱱᱩᱭ ᱜᱤᱫᱽᱨᱟᱹ ᱫᱚ ᱟᱹᱰᱤ ᱦᱟᱫᱚᱥᱚᱜᱼᱟ᱾ ᱱᱩᱭ ᱜᱤᱫᱽᱨᱟᱹ ᱧᱮᱞᱛᱮ ᱦᱟᱯᱮᱱ ᱤᱧ ᱦᱚᱸ ᱟᱹᱰᱤᱧ ᱵᱷᱟᱵᱽᱱᱟᱧ ᱧᱟᱢᱟ᱾ ᱵᱟᱝ, ᱤᱧ ᱫᱚ ᱵᱟᱹᱧ ᱵᱟᱹᱦᱩ ᱡᱚᱝᱟ, ᱱᱚᱝᱠᱟ ᱛᱮᱜᱤᱧ ᱛᱟᱦᱮᱱᱟ᱾ ᱩᱱ ᱨᱮᱠᱚ ᱢᱮᱛᱟᱭᱟ, ᱵᱟᱝᱟ ᱨᱟᱡᱽ, ᱡᱷᱚᱛᱚ ᱟᱹᱭ ᱢᱟᱹᱭ ᱫᱚ ᱵᱟᱝ ᱠᱚ ᱚᱱᱠᱟᱱᱟ᱾ ᱟᱫᱚᱢ ᱠᱚᱫᱚ ᱠᱚ ᱵᱷᱟᱜᱮ ᱜᱮᱭᱟ, ᱟᱫᱷᱟᱱ ᱠᱚᱫᱚ ᱯᱟᱹᱭᱞᱟᱹ ᱮᱨᱟ ᱞᱮᱠᱟ ᱜᱮᱠᱚ ᱟᱹᱭᱠᱟᱹᱜᱼᱟ ᱟᱨ ᱜᱤᱫᱽᱨᱟᱹ ᱠᱚᱦᱚᱸ ᱵᱟᱠᱚ ᱟᱹᱲᱤᱥ ᱟᱠᱚᱣᱟ᱾ ᱯᱟᱹᱭᱞᱟᱹ ᱮᱨᱟ ᱞᱮᱠᱟᱜᱮ ᱟᱯᱱᱟᱨ ᱦᱚᱯᱚᱱ ᱞᱮᱠᱟ ᱜᱮᱠᱚ ᱫᱚᱦᱚ ᱠᱚᱣᱟ᱾ ᱩᱱᱨᱮ ᱨᱟᱡᱽ ᱮ ᱢᱮᱱ ᱠᱮᱫᱟ, ᱵᱟᱝᱟ, ᱵᱟᱹᱧ ᱯᱟᱹᱛᱭᱟᱹᱜ ᱠᱟᱱᱟ᱾ ᱟᱹᱭ ᱢᱟᱹᱭ ᱫᱚ ᱥᱟᱱᱟᱢ ᱠᱚ ᱢᱤᱫ ᱫᱷᱟᱨᱟ ᱜᱮᱭᱟ᱾ ᱡᱟᱦᱟᱸ ᱞᱮᱠᱟ ᱥᱮᱱ ᱧᱟᱯᱟᱢ ᱞᱮᱱᱠᱷᱟᱱ ᱚᱱᱟ ᱵᱟᱹᱦᱩ ᱡᱚᱝ ᱨᱮᱭᱟᱜ ᱠᱟᱛᱷᱟ ᱜᱮᱠᱚ ᱮᱦᱚᱵᱟ᱾ ᱩᱱᱤ ᱨᱟᱡᱽ ᱫᱚ ᱟᱹᱰᱤ ᱟᱹᱲᱤᱥ ᱚᱱᱟ ᱠᱟᱛᱷᱟ ᱫᱚᱭ ᱟᱹᱭᱠᱟᱹᱣᱟ᱾ ᱚᱱᱠᱟ ᱚᱱᱠᱟᱛᱮ ᱢᱤᱫ ᱫᱤᱱ ᱫᱚᱭ ᱢᱮᱱ ᱠᱮᱫᱟ, ᱦᱮᱸ, ᱡᱩᱫᱤ ᱯᱟᱹᱭᱞᱟᱹ ᱮᱨᱟ ᱞᱮᱠᱟ ᱱᱩᱭ ᱜᱤᱫᱽᱨᱟᱹ ᱡᱟᱦᱟᱸᱭ ᱡᱩᱫᱤ ᱠᱚ ᱡᱚᱛᱚᱱᱮ ᱠᱷᱟᱱ, ᱮᱸᱰᱮᱠᱷᱟᱱ ᱫᱚᱧ ᱵᱟᱹᱦᱩ ᱠᱮᱠᱚ ᱜᱮᱭᱟ, ᱟᱨ ᱵᱟᱝᱠᱷᱟᱱ ᱫᱚ ᱵᱟᱹᱧ ᱵᱟᱹᱦᱩ ᱠᱮᱠᱚᱣᱟ᱾ ᱟᱫᱚ ᱠᱚ ᱢᱮᱛᱟ ᱫᱮᱭᱟ, ᱡᱩᱫᱤ ᱚᱱᱠᱟ ᱢᱟᱹᱦᱤᱨ ᱠᱚᱠᱚ ᱧᱟᱢ ᱞᱮᱱᱠᱷᱟᱱ ᱫᱚᱢ ᱫᱚᱦᱚ ᱠᱮᱠᱚ ᱜᱮᱭᱟ ᱥᱮ ᱵᱟᱝᱟ? ᱩᱱᱨᱮ ᱢᱮᱱ ᱠᱮᱫᱟᱭ, ᱦᱮᱸ ᱠᱚ ᱧᱟᱢᱚᱜ ᱠᱷᱟᱱ ᱫᱚᱧ ᱫᱚᱦᱚ ᱠᱚᱣᱟ, ᱟᱨ ᱵᱟᱝᱠᱷᱟᱱ ᱵᱟᱝ᱾ ᱟᱫᱚ ᱠᱚ ᱢᱮᱱ ᱠᱮᱫᱟ, ᱵᱟᱝᱟ ᱨᱟᱡᱽ, ᱚᱱᱟ ᱠᱟᱛᱷᱟ ᱫᱚ ᱯᱟᱹᱭᱞᱟᱹ ᱨᱮᱜᱮ ᱵᱚᱱ ᱠᱩᱞᱤ ᱢᱟᱲᱟᱝ ᱠᱚᱣᱟ᱾ ᱵᱟᱝᱢᱟ ᱱᱩᱭ ᱜᱤᱫᱽᱨᱟᱹ ᱟᱯᱱᱟᱨ ᱮᱸᱜᱟᱛ ᱞᱮᱠᱟ ᱚᱠᱚᱭ ᱯᱮ ᱫᱚᱦᱚᱭᱮ ᱠᱷᱟᱱ, ᱮᱸᱰᱮᱠᱷᱟᱱ ᱨᱟᱡᱽ ᱴᱷᱮᱱ ᱞᱮ ᱞᱟᱹᱭ ᱵᱟᱲᱟ ᱯᱮᱭᱟ, ᱟᱨ ᱵᱟᱝᱠᱷᱟᱱ ᱵᱟᱝ᱾ ᱱᱚᱝᱠᱟ ᱠᱩᱞᱤ ᱠᱟᱛᱮ ᱵᱚᱱ ᱟᱹᱜᱩ ᱠᱚᱣᱟ᱾ ᱨᱟᱡᱽ ᱮ ᱢᱮᱱ ᱠᱮᱫᱟ, ᱟᱪᱪᱷᱟ, ᱮᱸᱰᱮᱠᱷᱟᱱ ᱢᱟ ᱯᱟᱸᱡᱟ ᱠᱚᱯᱮ᱾ ᱯᱟᱸᱡᱟ ᱠᱚ ᱫᱷᱩᱨᱟᱹᱣ ᱮᱱᱟ᱾ ᱴᱷᱮᱱ ᱴᱷᱮᱱ ᱚᱱᱠᱟ ᱠᱚ ᱯᱟᱸᱡᱟ ᱠᱮᱫ ᱠᱚᱣᱟ, ᱢᱮᱱᱠᱷᱟᱱ ᱜᱤᱫᱽᱨᱟᱹ ᱫᱚᱦᱚ ᱜᱮ ᱵᱟᱝ ᱠᱚ ᱨᱮᱵᱮᱱ᱾ ᱦᱚᱲ ᱛᱮᱫ ᱢᱟ ᱱᱟᱯᱟᱭ ᱱᱟᱯᱟᱭ ᱟᱨ ᱟᱡ ᱴᱷᱮᱱ ᱡᱟᱶᱟᱭ ᱠᱚ ᱠᱩᱥᱤᱜ ᱠᱟᱱ ᱜᱮᱭᱟ, ᱢᱮᱱᱠᱷᱟᱱ ᱜᱤᱫᱽᱨᱟᱹ ᱫᱚᱦᱚ ᱜᱮ ᱵᱷᱟᱨ ᱠᱚ ᱢᱮᱛᱟᱜ ᱠᱟᱱᱟ᱾ ᱠᱩᱲᱤ ᱠᱚᱢᱟ ᱟᱠᱚ ᱛᱮᱜᱮ ᱠᱚ ᱡᱚᱴᱟᱜ ᱠᱟᱱ, ᱨᱟᱡᱽ ᱴᱷᱮᱱ ᱫᱚ ᱤᱧ ᱜᱮ ᱨᱟᱭᱵᱟᱨᱤᱧ ᱯᱮ ᱢᱮᱱᱛᱮ᱾ ᱱᱚᱣᱟ ᱠᱟᱛᱷᱟ ᱠᱚ ᱠᱩᱞᱤ ᱞᱮᱠᱚ ᱠᱷᱟᱱ ᱜᱮᱠᱚ ᱯᱟᱹᱪ ᱜᱚᱫᱚᱜ ᱠᱟᱱᱟ᱾ ᱟᱫᱚ ᱛᱤᱱ ᱫᱤᱱ ᱵᱟᱫᱽ ᱨᱮ ᱪᱚᱝ ᱢᱤᱫᱴᱟᱝ ᱟᱛᱳ ᱨᱮ ᱢᱤᱫᱴᱟᱝ ᱠᱩᱲᱤ ᱨᱟᱺᱰᱤ ᱠᱟᱱ ᱛᱟᱦᱮᱸ ᱠᱟᱱᱟ᱾ ᱩᱱᱤ ᱠᱩᱲᱤ ᱢᱮᱱ ᱠᱮᱫᱟ, ᱦᱮᱸᱫᱟ ᱵᱷᱟᱞᱟ, ᱨᱟᱡᱽ ᱞᱟᱹᱜᱤᱫ ᱵᱟᱹᱦᱩ ᱠᱚ ᱯᱟᱸᱡᱟ ᱵᱟᱲᱟᱭᱮᱫ ᱠᱚ ᱛᱟᱦᱮᱸ ᱠᱟᱱ ᱫᱚᱠᱚ ᱧᱟᱢ ᱠᱮᱫ ᱠᱚᱣᱟ ᱥᱮ ᱵᱟᱝ? ᱚᱱᱠᱟ ᱦᱚᱲ ᱠᱚᱭ ᱠᱩᱞᱤ ᱵᱟᱲᱟᱭᱮᱫ ᱠᱚᱣᱟ᱾ ᱟᱫᱚ ᱠᱚ ᱢᱮᱛᱟ ᱫᱮᱭᱟ, ᱦᱮᱸ, ᱯᱟᱸᱡᱟ ᱫᱚᱠᱚ ᱯᱟᱸᱡᱟ ᱵᱟᱲᱟᱭᱮᱫ ᱠᱚᱜᱮᱭᱟ, ᱢᱮᱱᱠᱷᱟᱱ ᱜᱤᱫᱽᱨᱟᱹ ᱫᱚᱦᱚ ᱜᱮ ᱚᱠᱚᱭ ᱦᱚᱸ ᱵᱟᱠᱚ ᱨᱮᱵᱮᱱ ᱠᱟᱱᱟ, ᱚᱱᱟᱛᱮ ᱵᱟᱠᱚ ᱧᱟᱢ ᱟᱠᱟᱫ ᱠᱚᱣᱟ᱾ ᱩᱱᱤ ᱠᱩᱲᱤ ᱢᱮᱱ ᱠᱮᱫᱟ, ᱪᱤᱠᱟᱹᱛᱮ ᱪᱚᱝ ᱵᱟᱝ ᱠᱚ ᱨᱮᱵᱮᱱ ᱠᱟᱱ? ᱤᱧ ᱠᱷᱟᱱ ᱫᱚ ᱡᱟᱹᱱᱤᱡ ᱤᱧ ᱨᱮᱵᱮᱱ ᱜᱚᱫ ᱠᱚᱜᱼᱟ᱾ ᱟᱫᱚ ᱠᱚ ᱢᱮᱛᱟᱭ ᱠᱟᱱᱟ, ᱦᱮᱸᱫᱟ ᱱᱟ, ᱮᱸᱰᱮᱠᱷᱟᱱᱮᱢ ᱨᱮᱵᱮᱱ ᱠᱚᱜᱼᱟ? ᱩᱱᱨᱮ ᱢᱮᱱ ᱠᱮᱫᱟ, ᱦᱮᱸ, ᱮᱱᱛᱮ ᱠᱚ ᱠᱩᱥᱤᱭᱟᱹᱧ ᱠᱷᱟᱱ ᱫᱩᱧ ᱜᱚᱝ ᱠᱚᱜ ᱜᱮᱭᱟ᱾ ᱟᱨᱦᱚᱸ ᱠᱚ ᱢᱮᱱ ᱠᱮᱫᱟ, ᱦᱮᱸᱫᱟ ᱱᱟ, ᱜᱤᱫᱽᱨᱟᱹ ᱫᱚᱢ ᱡᱚᱛᱚᱱ ᱠᱮᱛᱟᱭᱟ? ᱩᱱᱨᱮ ᱢᱮᱱ ᱠᱮᱫᱟᱭ, ᱦᱮᱸ, ᱟᱡ ᱮᱸᱜᱟᱛ ᱠᱷᱚᱱ ᱦᱚᱸ ᱵᱟᱹᱲᱛᱤᱧ ᱫᱩᱞᱟᱹᱲ ᱠᱮᱭᱟ᱾ ᱪᱮᱫ ᱮᱱᱛᱮ ᱤᱧ ᱢᱟ ᱨᱟᱱᱤᱧ ᱦᱩᱭ ᱠᱚᱜᱼᱟ, ᱤᱧ ᱛᱚ ᱠᱟᱹᱢᱤ ᱫᱚ ᱵᱟᱹᱱᱩᱜ ᱛᱤᱧᱟ, ᱩᱱᱤ ᱜᱤᱫᱽᱨᱟᱹ ᱜᱮ ᱠᱩᱨᱩᱢᱩᱴᱩ ᱛᱮ ᱵᱟᱹᱧ ᱡᱚᱛᱚᱱᱮᱭᱟ᱾ ᱩᱱ ᱨᱮᱠᱚ ᱢᱮᱱ ᱠᱮᱫᱟ, ᱦᱮᱸ ᱢᱟ ᱦᱮᱸ ᱜᱮ, ᱩᱱᱤ ᱴᱷᱮᱱ ᱡᱟᱦᱟᱸᱭ ᱨᱮᱵᱮᱱ ᱞᱮᱱᱠᱷᱟᱱ ᱟᱹᱰᱤ ᱥᱩᱠ ᱠᱚ ᱡᱚᱢ ᱠᱮᱭᱟ᱾ ᱤᱱᱟᱹ ᱛᱟᱭᱚᱢ ᱠᱷᱟᱱ ᱜᱮ ᱩᱱᱤ ᱠᱩᱲᱤ ᱨᱚᱲ ᱞᱮᱫ ᱚᱱᱟ ᱠᱟᱛᱷᱟ ᱜᱮ ᱯᱟᱥᱱᱟᱣ ᱮᱱᱟ᱾ ᱢᱤᱫᱴᱟᱝ ᱦᱚᱲ ᱨᱟᱭᱵᱟᱨ ᱮ ᱫᱷᱩᱨᱟᱹᱣ ᱮᱱᱟ᱾ ᱱᱚᱣᱟ ᱠᱟᱛᱷᱟ ᱜᱮ ᱨᱟᱡᱽ ᱠᱚ ᱞᱟᱹᱭ ᱟᱫᱮᱭᱟ, ᱵᱟᱝᱢᱟ ᱢᱤᱫᱴᱟᱝ ᱨᱟᱺᱰᱤ ᱠᱩᱲᱤ ᱞᱮ ᱧᱟᱢ ᱟᱠᱟᱫᱮᱭᱟ, ᱟᱫᱚᱢ ᱠᱩᱥᱤ ᱞᱮᱱᱠᱷᱟᱱ ᱫᱚᱞᱮ ᱨᱟᱭᱵᱟᱨ ᱠᱮᱭᱟ᱾ ᱩᱱᱤ ᱨᱟᱡᱽ ᱮ ᱢᱮᱱ ᱠᱮᱫᱟ, ᱜᱤᱫᱽᱨᱟᱹ ᱫᱚᱦᱚ ᱜᱮᱛᱚ ᱚᱠᱚᱭ ᱦᱚᱸ ᱵᱟᱝ ᱠᱚ ᱨᱮᱵᱮᱱ ᱠᱟᱱᱟ, ᱤᱱᱟᱹᱜᱮ ᱡᱟᱞᱟ ᱫᱩᱧ ᱢᱮᱛᱟᱜ ᱠᱟᱱᱟ᱾ ᱩᱱᱤ ᱨᱟᱭᱵᱟᱨ ᱦᱚᱲᱮ ᱢᱮᱱ ᱠᱮᱫᱟ, ᱵᱟᱝᱟ ᱨᱟᱡᱽ, ᱚᱱᱟ ᱠᱚ ᱠᱟᱛᱷᱟ ᱫᱚ ᱡᱷᱚᱛᱚᱧ ᱥᱩᱫᱷᱨᱟᱹᱣ ᱟᱠᱟᱫᱟ, ᱥᱟᱱᱟᱢ ᱞᱮ ᱴᱷᱤᱠ ᱴᱷᱟᱠ ᱟᱠᱟᱫᱟ᱾ ᱟᱫᱚ ᱟᱢᱮᱢ ᱠᱩᱥᱤ ᱞᱮᱱᱠᱷᱟᱱ ᱜᱮ ᱱᱟᱦᱟᱜ ᱠᱟᱛᱷᱟ ᱫᱚ ᱜᱚᱴᱟ ᱜᱚᱫᱚᱜᱼᱟ᱾ ᱨᱟᱡᱽ ᱮ ᱢᱮᱱ ᱠᱮᱫᱟ, ᱟᱪᱪᱷᱟ, ᱮᱸᱰᱮᱠᱷᱟᱱᱤᱧ ᱧᱮᱞᱮᱭᱟ᱾ ᱢᱟ ᱱᱤᱭᱟᱹ ᱯᱷᱟᱨᱱᱟ ᱫᱤᱱ ᱨᱮ ᱱᱚᱰᱮ ᱟᱹᱜᱩᱭᱮᱯᱮ, ᱟᱨ ᱤᱧ ᱠᱩᱥᱤ ᱞᱮᱱᱠᱷᱟᱱ ᱫᱚ ᱤᱧ ᱥᱟᱢᱟᱝ ᱨᱮ ᱱᱟᱦᱟᱜ ᱱᱩᱭ ᱜᱤᱫᱽᱨᱟᱹ ᱡᱚᱛᱚᱱ ᱨᱮᱭᱟᱜ ᱠᱟᱛᱷᱟ ᱠᱩᱞᱤᱭᱮᱢ, ᱥᱟᱹᱨᱤ ᱥᱮ ᱱᱟᱥᱮ ᱢᱮᱱᱮᱫᱟ ᱢᱮᱱᱛᱮ᱾ ᱚᱱᱟ ᱵᱚᱱ ᱟᱸᱡᱚᱢᱟ, ᱟᱨ ᱤᱧᱦᱚᱸ ᱟᱯᱱᱟᱨ ᱞᱩᱛᱩᱨ ᱛᱤᱧ ᱟᱸᱡᱚᱢ ᱡᱚᱝᱟ᱾ ᱩᱱᱤ ᱦᱚᱲᱮ ᱢᱮᱱ ᱠᱮᱫᱟ, ᱟᱪᱪᱷᱟ ᱵᱳᱜᱮ ᱜᱮ, ᱮᱸᱰᱮᱠᱷᱟᱱ ᱢᱟ ᱱᱤᱭᱟᱹ ᱫᱤᱱ ᱨᱮᱫᱚ ᱠᱷᱟᱹᱴᱤ ᱜᱮᱞᱮ ᱦᱤᱡᱩᱜᱼᱟ᱾ ᱟᱫᱚᱭ ᱢᱮᱱ ᱠᱮᱫᱟ, ᱢᱟ ᱦᱤᱡᱩᱜ ᱯᱮ ᱵᱟᱲᱮ᱾ ᱚᱱᱟ ᱫᱤᱱ ᱛᱤᱭᱳᱜ ᱮᱱᱠᱷᱟᱱ ᱠᱚ ᱦᱮᱡ ᱮᱱᱟ᱾ ᱨᱟᱡᱽ ᱮ ᱧᱮᱞ ᱵᱟᱲᱟ ᱠᱮᱫᱮᱭᱟ᱾ ᱩᱱᱤ ᱨᱟᱭᱵᱟᱨ ᱦᱚᱲᱮ ᱢᱮᱛᱟ ᱫᱮᱭᱟ, ᱵᱟᱝᱢᱟ ᱦᱚᱲ ᱛᱮᱫᱚᱧ ᱠᱩᱥᱤᱭᱮᱱᱟ, ᱟᱡ ᱜᱮ ᱪᱮᱫ ᱮ ᱢᱮᱱᱮᱫᱟ, ᱠᱩᱥᱤᱜ ᱟᱭ ᱥᱮ ᱵᱟᱝᱟ? ᱩᱱᱤ ᱠᱚᱲᱟᱭ ᱠᱩᱞᱤ ᱠᱮᱫᱮᱭᱟ ᱩᱱᱤ ᱠᱩᱲᱤ, ᱪᱮᱞᱮ ᱢᱟᱹᱭ, ᱨᱟᱡᱽ ᱫᱚᱭ ᱠᱩᱥᱤᱭᱟᱫ ᱢᱮᱭᱟ, ᱟᱫᱚ ᱟᱢ ᱜᱮ ᱪᱮᱫ ᱞᱮᱠᱟ? ᱠᱩᱲᱤ ᱢᱮᱱ ᱠᱮᱫᱟ, ᱤᱧ ᱦᱚᱸ ᱠᱩᱥᱤ ᱜᱮ᱾ ᱟᱫᱚ ᱢᱟᱹᱭ, ᱨᱟᱡᱽ ᱨᱮᱱ ᱜᱤᱫᱽᱨᱟᱹ ᱫᱚᱢ ᱡᱚᱛᱚᱱ ᱫᱟᱲᱮ ᱠᱮᱭᱟ ᱥᱮ ᱵᱟᱝᱟ? ᱢᱮᱱ ᱠᱮᱫᱟᱭ, ᱦᱮᱸ, ᱡᱚᱛᱚᱱ ᱵᱟᱝᱠᱷᱟᱱᱤᱧ ᱪᱤᱠᱟᱹᱭᱮᱭᱟ? ᱟᱡ ᱮᱸᱜᱟᱛ ᱠᱷᱚᱱ ᱦᱚᱸ ᱵᱟᱹᱲᱛᱤᱧ ᱡᱚᱛᱚᱱᱮᱭᱟ᱾ ᱥᱟᱹᱨᱤᱜᱮᱢ ᱡᱚᱛᱚᱱᱮᱭᱟ? ᱥᱮ ᱮᱲᱮ ᱯᱟᱪᱮᱫ ᱮᱢ ᱨᱚᱲᱮᱫ?" ᱟᱫᱚᱭ ᱢᱮᱱ ᱠᱮᱫᱟ, "ᱵᱟᱝᱟ, ᱥᱟᱹᱨᱤᱜᱤᱧ ᱢᱮᱱᱮᱫᱟ, ᱮᱲᱮ ᱫᱚ ᱵᱟᱝ, ᱪᱮᱫᱟᱜ ᱮᱲᱮ ᱫᱚᱧ ᱨᱚᱲᱟ? ᱛᱟᱭᱚᱢ ᱨᱮ ᱪᱚᱝ ᱦᱟᱯᱮᱱ ᱟᱨᱦᱚᱸ ᱯᱮ ᱨᱚᱲᱤᱧᱟ ᱡᱮ ᱯᱟᱹᱭᱞᱟᱹ ᱫᱚ ᱱᱚᱝᱠᱟᱭ ᱢᱮᱱ ᱠᱮᱫᱟ ᱟᱨ ᱱᱮᱛᱟᱨ ᱫᱚᱭ ᱟᱹᱲᱤᱥᱚᱜ ᱠᱟᱱᱟ, ᱚᱱᱠᱟ ᱦᱟᱯᱮᱱ ᱵᱟᱯᱮ ᱨᱚᱲᱤᱧᱟ?" ᱩᱱᱨᱮ ᱡᱷᱚᱛᱚ ᱦᱚᱲ ᱠᱚ ᱢᱮᱱ ᱠᱮᱫᱟ, "ᱱᱚᱜᱼᱚᱭ ᱟᱢᱟᱜ ᱢᱚᱪᱟ ᱛᱮᱜᱮ ᱱᱚᱝᱠᱟᱢ ᱨᱚᱲ ᱠᱮᱫᱟ, ᱵᱟᱢ ᱡᱚᱛᱚᱱ ᱠᱷᱟᱱ ᱫᱚ ᱤᱠᱷᱟᱹᱱ ᱛᱟᱭᱚᱢ ᱛᱮᱞᱮ ᱥᱟᱵ ᱢᱮᱭᱟ᱾" ᱚᱱᱠᱟ ᱨᱚᱲ ᱵᱟᱲᱟ ᱠᱟᱛᱮ ᱜᱮ ᱤᱱ ᱨᱮᱜᱮ ᱵᱟᱯᱞᱟ ᱨᱮᱭᱟᱜ ᱠᱚ ᱱᱮᱰᱟ ᱠᱮᱫᱟ, ᱱᱤᱭᱟᱹ ᱫᱤᱱ ᱦᱤᱞᱳᱜ ᱵᱚᱱ ᱟᱹᱜᱩᱭᱮᱭᱟ ᱢᱮᱱᱛᱮ᱾ ᱚᱱᱟ ᱱᱮᱰᱟ ᱫᱤᱱ ᱛᱤᱭᱳᱜ ᱮᱱ ᱠᱷᱟᱱ ᱫᱚᱠᱚ ᱟᱹᱜᱩ ᱠᱮᱫᱮᱭᱟ᱾ ᱟᱫᱚ ᱵᱟᱯᱞᱟ ᱦᱩᱭᱮᱱᱟ᱾ ᱛᱟᱭᱚᱢ ᱛᱮ ᱩᱱᱤ ᱜᱤᱫᱽᱨᱟᱹ ᱫᱚ ᱟᱹᱰᱤ ᱡᱚᱛᱚᱱᱮᱭᱟᱭ, ᱩᱢᱮᱭᱟᱭ, ᱥᱩᱱᱩᱢᱮ ᱚᱡᱚᱜ ᱟᱭᱟ ᱟᱨᱮ ᱦᱮᱢ ᱠᱟᱭᱟ᱾ ᱢᱤᱫ ᱜᱷᱟᱹᱲᱤ ᱨᱮᱦᱚᱸ ᱚᱛ ᱨᱮᱫᱚ ᱵᱟᱭ ᱫᱚᱦᱚᱭᱮᱭᱟ ᱟᱨ ᱡᱟᱦᱟᱱᱟᱜ ᱜᱮ ᱠᱷᱚᱡᱽ ᱥᱮ ᱟᱹᱲᱤᱭᱟ, ᱚᱱᱟ ᱜᱮ ᱮᱢᱟᱭᱟ᱾ ᱦᱟᱨᱟᱭᱮᱱ ᱨᱮᱦᱚᱸᱭ ᱦᱮᱢᱮ ᱜᱮᱭᱟ᱾ ᱩᱱᱤ ᱜᱤᱫᱽᱨᱟᱹ ᱵᱟᱭ ᱦᱮᱢ ᱦᱚᱪᱚ ᱨᱮ ᱡᱳᱨ ᱢᱚᱴ ᱜᱮ ᱞᱟᱜᱟ ᱥᱟᱵ ᱠᱟᱛᱮ ᱦᱮᱢᱮᱭᱟ᱾ ᱛᱟᱦᱮᱱ ᱛᱟᱦᱮᱱ ᱛᱮ 3 ᱫᱤᱱ ᱵᱟᱫᱽ ᱨᱮ ᱪᱚᱝ ᱠᱤᱱ ᱜᱤᱫᱽᱨᱟᱹᱣᱟᱱᱟ, ᱠᱚᱲᱟ ᱜᱤᱫᱽᱨᱟᱹ ᱜᱮ᱾ ᱩᱱᱨᱮ ᱵᱟᱱᱟᱨ ᱜᱤᱫᱽᱨᱟᱹ ᱜᱮ ᱟᱹᱰᱤ ᱫᱩᱞᱟᱹᱲ ᱠᱤᱱᱟ᱾ ᱚᱱᱠᱟ ᱚᱱᱠᱟᱛᱮ ᱩᱱᱤ ᱪᱷᱩᱴᱠᱤ ᱨᱮᱱ ᱜᱤᱫᱽᱨᱟᱹᱭ ᱦᱟᱨᱟᱭᱮᱱ ᱠᱷᱟᱱ, ᱩᱱᱤ ᱯᱟᱹᱭᱞᱟᱹᱭᱤᱡ ᱜᱤᱫᱽᱨᱟᱹ ᱫᱚ ᱮᱫᱽᱨᱮ ᱜᱮ ᱧᱮᱞᱮᱭᱟ᱾ ᱯᱟᱹᱭᱞᱟᱹ ᱨᱮ ᱦᱟᱨᱟ ᱟᱠᱟᱱ ᱤᱭᱟᱹᱛᱮ ᱢᱚᱡᱽ ᱛᱮᱫᱚ ᱵᱟᱭ ᱨᱚᱲ ᱫᱟᱲᱮᱭᱟᱜ ᱠᱟᱱᱟ ᱟᱨ ᱩᱱᱤ ᱨᱟᱡᱟᱜ ᱢᱚᱱ ᱢᱟ ᱡᱷᱚᱛᱚᱭ ᱥᱟᱵ ᱪᱟᱵᱟ ᱠᱮᱫ ᱛᱟᱭ ᱟᱨ ᱩᱱᱤ ᱛᱩᱞᱩᱡ ᱢᱚᱱ ᱦᱚᱸ ᱢᱤᱫ ᱮᱱ ᱛᱟᱹᱠᱤᱱᱟ᱾ ᱟᱨ ᱡᱟᱦᱟᱸ ᱜᱮ ᱩᱱᱤ ᱪᱷᱩᱴᱠᱤ ᱨᱟᱱᱤ ᱦᱩᱠᱩᱢ, ᱚᱱᱟ ᱜᱮ ᱨᱟᱡᱽ ᱦᱚᱸᱭ ᱟᱸᱡᱚᱢᱟ, ᱩᱱᱤᱭᱟᱜ ᱠᱟᱛᱷᱟ ᱫᱚ ᱵᱟᱭ ᱵᱟᱝᱟ᱾ ᱛᱟᱦᱮᱱ ᱛᱟᱦᱮᱱ ᱛᱮ ᱩᱱᱤ ᱪᱷᱩᱴᱠᱤ ᱨᱟᱱᱤ ᱫᱚ ᱟᱡ ᱢᱚᱱᱮ ᱢᱚᱱᱮ ᱛᱮ ᱦᱩᱫᱤᱥᱟ, ᱵᱟᱝᱢᱟ ᱱᱩᱭ ᱯᱟᱹᱭᱞᱟᱹ ᱜᱤᱫᱽᱨᱟᱹ ᱫᱚ ᱪᱮᱫ ᱞᱮᱠᱟᱛᱤᱧ ᱞᱟᱜᱟ ᱛᱩᱫ ᱦᱚᱪᱚᱭᱮᱭᱟ᱾ ᱚᱱᱟ ᱠᱟᱛᱷᱟ ᱜᱮ ᱫᱤᱱ ᱦᱤᱞᱳᱜ ᱩᱱᱤ ᱫᱚᱭ ᱦᱩᱫᱤᱥᱟ᱾ ᱩᱱᱤ ᱠᱚᱲᱟ ᱜᱤᱫᱽᱨᱟᱹ ᱫᱚ ᱩᱱᱤ ᱯᱩᱥᱤ ᱟᱹᱰᱤ ᱫᱩᱞᱟᱹᱲᱤᱭᱟ᱾ ᱡᱟᱦᱟᱸ ᱥᱮᱱ ᱫᱟᱬᱟ ᱵᱟᱲᱟᱭ ᱪᱟᱞᱟᱜᱼᱟ, ᱚᱱᱛᱮ ᱠᱷᱚᱱ ᱦᱮᱡ ᱛᱚᱨᱟ ᱯᱩᱥᱤ ᱜᱮ ᱠᱷᱚᱡᱽ ᱢᱟᱲᱟᱝ ᱮᱭᱟ ᱟᱨ ᱩᱱᱤ ᱦᱚᱵᱚᱨ ᱵᱟᱲᱟ ᱞᱮ ᱟᱹᱱᱤᱡ ᱫᱟᱠᱟ ᱦᱚᱸᱭ ᱡᱚᱢᱟ᱾ ᱟᱫᱚ ᱢᱤᱫ ᱫᱤᱱ ᱫᱚ ᱚᱠᱟ ᱥᱮᱱ ᱪᱚᱝ ᱫᱟᱬᱟ ᱵᱟᱲᱟᱭ ᱥᱮᱱ ᱞᱮᱱᱟ᱾ ᱚᱱᱛᱮ ᱠᱷᱚᱱ ᱦᱮᱡ ᱛᱚᱨᱟ ᱜᱮ ᱩᱱᱤ ᱜᱤᱫᱽᱨᱟᱹ ᱫᱚᱭ ᱢᱮᱱ ᱠᱮᱫᱟ, "ᱦᱮᱸᱫᱟ ᱜᱚ, ᱯᱩᱥᱤ ᱫᱚᱭ ᱚᱠᱟᱭᱮᱱ ᱛᱤᱧᱟ?" ᱩᱱᱤ ᱠᱟᱹᱠᱤ ᱮᱸᱜᱟᱛ ᱫᱚ ᱟᱹᱰᱤ ᱡᱳᱨ ᱛᱮ ᱛᱮᱨᱜᱮᱡ ᱢᱟᱨᱛᱮ ᱨᱚᱲ ᱜᱚᱫ ᱠᱮᱫᱟ, "ᱯᱩᱥᱤ ᱜᱮ ᱡᱚᱢᱮ ᱠᱟᱱ ᱛᱟᱢᱟ, ᱥᱤᱧ ᱥᱟᱹᱴᱩᱵ ᱮ ᱯᱩᱥᱤ ᱯᱩᱥᱤᱜᱼᱟ᱾" ᱩᱱᱤ ᱜᱤᱫᱽᱨᱟᱹ ᱫᱚ ᱚᱱᱠᱟᱭ ᱛᱮᱨᱜᱮᱡ ᱟᱫᱮ ᱠᱷᱟᱱᱮ ᱛᱤᱨᱩᱵ ᱮᱱᱟ᱾ ᱢᱚᱱᱮ ᱢᱚᱱᱮᱛᱮ ᱪᱮᱫ ᱠᱚᱪᱚᱝ ᱵᱩᱡᱷᱟᱹᱣ ᱵᱟᱲᱟ ᱠᱟᱛᱮ ᱨᱟᱜ ᱠᱮᱫᱟ᱾ ᱟᱨ ᱩᱱ ᱡᱚᱠᱷᱮᱱ ᱩᱱᱤ ᱨᱟᱡᱽ ᱫᱚ ᱚᱲᱟᱜ ᱨᱮᱫᱚ ᱵᱟᱭ ᱛᱟᱦᱮᱸ ᱠᱟᱱᱟ, ᱚᱠᱟ ᱥᱮᱱ ᱪᱚᱝ ᱫᱟᱬᱟ ᱵᱟᱲᱟᱭ ᱥᱮᱱ ᱟᱠᱟᱱ ᱛᱟᱦᱮᱸ ᱠᱟᱱᱟ᱾ ᱩᱱᱤ ᱠᱟᱹᱠᱤ ᱮᱸᱜᱟᱛ ᱫᱚ ᱜᱤᱫᱽᱨᱟᱹ ᱵᱟᱭ ᱛᱷᱤᱨᱚᱜ ᱠᱟᱱ ᱧᱮᱞᱛᱮ ᱩᱱᱤ ᱯᱩᱥᱤ ᱧᱟᱢ ᱠᱮᱫᱮ ᱛᱮ ᱪᱟᱯᱟᱫ ᱩᱰᱩᱠ ᱜᱚᱫ ᱟᱫᱮᱭᱟ᱾ ᱟᱫᱚᱭ ᱢᱮᱛᱟᱭ ᱠᱟᱱᱟ, "ᱦᱟᱹᱱᱤ ᱛᱟᱢ ᱯᱩᱥᱤ, ᱱᱩᱭ ᱯᱩᱥᱤ ᱞᱟᱹᱜᱤᱫ ᱡᱤᱣᱤ ᱞᱚᱜ ᱠᱟᱱ ᱛᱟᱭᱟ᱾" ᱚᱱᱠᱟᱭ ᱢᱮᱛᱟᱫᱮ ᱠᱷᱟᱱ ᱩᱱᱤ ᱜᱤᱫᱽᱨᱟᱹ ᱫᱚ ᱟᱡ ᱛᱮᱫ ᱜᱮ ᱨᱟᱜ ᱠᱮᱫᱟ᱾ ᱩᱱᱤ ᱯᱩᱥᱤ ᱥᱟᱵ ᱠᱟᱛᱮ ᱡᱳᱨ ᱢᱚᱴ ᱜᱮ ᱦᱚᱵᱚᱨᱟᱭ ᱠᱟᱱᱟ᱾ ᱩᱱᱤ ᱜᱤᱫᱽᱨᱟᱹ ᱢᱚᱱᱮ ᱵᱟᱹᱲᱤᱡ ᱮᱱ ᱛᱟᱭ ᱛᱮ ᱟᱡ ᱛᱮᱫ ᱜᱮ ᱠᱤᱠᱤᱭᱟᱹᱣ ᱠᱮᱫᱟ᱾ ᱵᱟᱭ ᱛᱷᱤᱨᱚᱜ ᱠᱟᱱᱛᱮ ᱩᱱᱤ ᱠᱟᱹᱠᱤ ᱮᱸᱜᱟᱛ ᱫᱚ ᱯᱷᱳᱨ ᱯᱷᱩᱸᱫᱤ ᱞᱟᱜᱟᱣ ᱠᱮᱫᱟ᱾ ᱩᱱᱤ ᱯᱩᱥᱤᱭᱟᱜ ᱡᱟᱸᱜᱟ ᱥᱟᱵ ᱠᱟᱛᱮ ᱟᱡ ᱛᱮᱜᱮ ᱛᱤ ᱠᱚᱨᱮ ᱡᱟᱸᱜᱟ ᱠᱚᱨᱮ ᱜᱚᱴᱟᱭ ᱨᱟᱵᱚᱲ ᱠᱷᱟᱞ ᱦᱚᱪᱚᱭᱮᱱᱟ᱾ ᱥᱤᱨᱚ ᱥᱚᱨᱚ ᱢᱟᱭᱟᱢ ᱡᱚᱨᱚᱭᱮᱱ ᱠᱷᱟᱱ ᱫᱚ ᱟᱡ ᱜᱮ ᱵᱩᱜᱤᱛᱮ ᱨᱟᱜ ᱠᱮᱫᱟ ᱟᱨ ᱜᱤᱫᱽᱨᱟᱹᱭ ᱮᱜᱮᱨᱮ ᱠᱟᱱᱟ ᱟᱨ ᱠᱟᱹᱣᱢᱟᱹᱭ ᱨᱟᱜ ᱮᱫᱟ᱾ ᱠᱷᱟᱱ ᱜᱮ ᱟᱛᱳ ᱦᱚᱲ ᱫᱚᱠᱚ ᱟᱸᱡᱚᱢ ᱠᱮᱫ ᱠᱷᱟᱱ ᱫᱚᱠᱚ ᱢᱮᱱ ᱮᱫᱟ, "ᱪᱷᱩᱴᱠᱤ ᱨᱟᱱᱤ ᱫᱚ ᱪᱤᱠᱟᱹᱭᱮᱱ ᱛᱮ ᱵᱟᱝ ᱛᱮᱦᱮᱧ ᱫᱚ ᱠᱟᱹᱣᱢᱟᱹᱭ ᱨᱟᱜ ᱮᱫ ᱠᱟᱱ? ᱫᱮᱞᱟ ᱥᱮ ᱵᱚᱱ ᱧᱮᱞ ᱟᱹᱜᱩᱭᱮᱭᱟ᱾" ᱟᱫᱚ ᱠᱚ ᱪᱟᱞᱟᱣᱮᱱ ᱠᱷᱟᱱ ᱩᱫᱩᱜ ᱵᱟᱲᱟᱣᱟᱫ ᱠᱚᱣᱟ ᱡᱮ, "ᱱᱚᱜᱼᱚᱭ ᱧᱮᱞ ᱯᱮ, ᱱᱩᱭ ᱜᱤᱫᱽᱨᱟᱹ ᱯᱩᱥᱤ ᱴᱷᱮᱱ ᱛᱮᱦᱮᱧ ᱫᱚ ᱵᱚᱜᱮᱛᱮ ᱨᱟᱵᱚᱲ ᱠᱷᱟᱞ ᱦᱚᱪᱚ ᱠᱤᱫᱤᱧᱟ ᱟᱨ ᱪᱮᱫ ᱠᱚᱪᱚᱝ ᱵᱚᱜᱮᱛᱮ ᱦᱤᱨᱠᱟᱹ ᱜᱮ ᱨᱚᱲ ᱠᱮᱫᱟ᱾" ᱟᱨ ᱩᱱᱠᱩ ᱦᱚᱲ ᱥᱟᱢᱟᱝ ᱨᱮ ᱩᱱᱤ ᱜᱤᱫᱽᱨᱟᱹ ᱦᱚᱸ ᱦᱤᱨᱠᱟᱹ ᱜᱮ ᱮᱜᱮᱨ ᱠᱮᱫᱮᱭᱟ᱾ ᱚᱱᱠᱟ ᱦᱤᱨᱠᱟᱹ ᱨᱚᱲ ᱟᱸᱡᱚᱢ ᱛᱮ ᱩᱱᱠᱩ ᱟᱛᱳ ᱦᱚᱲ ᱫᱚᱠᱚ ᱪᱟᱞᱟᱣ ᱵᱟᱲᱟᱭᱮᱱᱟ ᱟᱯᱟᱱ ᱟᱹᱯᱤᱱ ᱚᱲᱟᱜ ᱛᱮ᱾ ᱩᱱᱠᱩ ᱦᱚᱲ ᱠᱚ ᱨᱚᱲ ᱤᱫᱤ ᱡᱚᱝ ᱠᱟᱱᱟ, "ᱵᱟᱝᱢᱟ ᱠᱟᱹᱠᱤ ᱮᱸᱜᱟᱛ ᱜᱚᱲᱦᱚᱱ ᱫᱚ ᱵᱟᱝ ᱵᱩᱜᱤᱭᱟ᱾" ᱩᱱ ᱵᱮᱛᱟᱨ ᱫᱚᱭ ᱢᱮᱱ ᱠᱮᱫᱟ, "ᱟᱯᱱᱟᱨ ᱦᱚᱯᱚᱱ ᱞᱮᱠᱟᱧ ᱫᱚᱦᱚᱭᱮᱭᱟ, ᱩᱠᱩᱨ ᱟᱫᱚᱭ ᱫᱚᱦᱚ ᱫᱟᱲᱮᱭᱟᱭ ᱠᱟᱱᱟ? ᱩᱱᱤ ᱯᱩᱥᱤ ᱨᱟᱵᱚᱲ ᱠᱟᱨᱚᱱ ᱛᱮᱜᱮ ᱦᱟᱯᱮ ᱱᱩᱭ ᱜᱤᱫᱽᱨᱟᱹ ᱫᱚᱭ ᱞᱟᱜᱟᱭᱮᱭᱟ᱾" ᱚᱱᱠᱟ ᱨᱚᱲ ᱵᱟᱲᱟ ᱠᱟᱛᱮ ᱠᱚ ᱛᱷᱤᱨ ᱵᱟᱲᱟᱭᱮᱱᱟ᱾ ᱛᱤᱱ ᱨᱮ ᱪᱚᱝ ᱨᱟᱡᱽ ᱮ ᱦᱮᱡ ᱮᱱ ᱠᱷᱟᱱ ᱩᱱᱤ ᱥᱟᱢᱟᱝ ᱨᱮᱦᱚᱸ ᱚᱱᱠᱟ ᱠᱟᱹᱣᱢᱟᱹᱭ ᱨᱟᱜ ᱠᱮᱫᱟ ᱩᱱᱤ ᱪᱷᱩᱴᱠᱤ ᱫᱚ᱾ ᱩᱱᱤ ᱨᱟᱡᱽ ᱫᱚᱭ ᱠᱩᱞᱤ ᱵᱟᱲᱟᱭ ᱠᱟᱱᱟ, "ᱛᱮᱦᱮᱧ ᱫᱚᱢ ᱪᱤᱠᱟᱹᱭᱮᱱ ᱛᱮ ᱩᱱᱟᱹᱜ ᱟᱸᱴ ᱛᱮᱫᱚᱢ ᱨᱟᱜ ᱮᱫᱟ? ᱪᱮᱫ ᱠᱚ ᱦᱟᱥᱚᱭᱮᱫ ᱢᱮᱭᱟ? ᱢᱟ ᱞᱟᱹᱭ ᱢᱮ᱾" ᱨᱟᱜ ᱮᱫᱟ ᱟᱨᱮ ᱨᱚᱲ ᱮᱫᱟ᱾ ᱚᱱᱮ ᱜᱤᱫᱽᱨᱟᱹᱭ ᱛᱮᱨᱜᱮᱧ ᱟᱫᱮ ᱞᱮᱠᱟ ᱜᱮ ᱱᱩᱭ ᱦᱚᱸᱭ ᱛᱮᱨᱜᱮᱧ ᱜᱚᱫ ᱟᱫᱮᱭᱟ᱾ ᱟᱫᱚᱭ ᱢᱮᱱ ᱜᱚᱫ ᱠᱮᱫᱟ, "ᱦᱮᱸ, ᱡᱚᱞᱚᱜ ᱯᱩᱥᱤᱢ ᱟᱹᱥᱩᱞ ᱟᱠᱟᱫᱮᱭᱟ, ᱵᱚᱜᱮᱛᱮ ᱨᱟᱵᱚᱲ ᱠᱷᱟᱞ ᱦᱚᱪᱚ ᱠᱤᱫᱤᱧᱟᱭ᱾ ᱱᱚᱜᱼᱚᱭ ᱧᱮᱞ ᱢᱮ, ᱜᱚᱴᱟ ᱨᱟᱵᱚᱲ ᱠᱷᱟᱞ ᱦᱚᱪᱚ ᱠᱤᱫᱤᱧᱟᱭ᱾ ᱱᱩᱭ ᱜᱤᱫᱽᱨᱟᱹ ᱫᱚ ᱩᱱᱟᱹᱜ ᱤᱧ ᱡᱚᱛᱚᱱᱮ ᱨᱮᱭᱟᱜ ᱱᱚᱜᱼᱚᱭ ᱜᱩᱱ ᱟᱠᱟᱫᱤᱧᱟᱭ᱾ ᱤᱧ ᱫᱚ ᱵᱟᱹᱧ ᱛᱟᱦᱮᱱᱟ ᱟᱢ ᱴᱷᱮᱱ ᱫᱚ, ᱛᱟᱦᱮᱱ ᱠᱷᱟᱱ ᱦᱟᱯᱮᱱ ᱱᱚᱝᱠᱟ ᱜᱮ ᱱᱩᱭ ᱜᱤᱫᱽᱨᱟᱹ ᱫᱚᱭ ᱥᱟᱛᱟᱣ ᱤᱧᱟ᱾ ᱵᱟᱢ ᱯᱟᱹᱛᱭᱟᱹᱜ ᱠᱷᱟᱱ ᱟᱛᱳ ᱦᱚᱲ ᱠᱩᱞᱤ ᱠᱚᱢ, ᱩᱱᱠᱩ ᱦᱚᱸᱠᱚ ᱧᱮᱞ ᱤᱫᱤ ᱟᱠᱟᱫᱤᱧᱟ᱾" ᱟᱛᱳ ᱨᱮᱱ ᱢᱤᱫ ᱵᱟᱨ ᱦᱚᱲᱮ ᱠᱩᱞᱤ ᱠᱮᱫ ᱠᱚᱣᱟ, "ᱦᱮᱸᱫᱟ ᱦᱳ, ᱤᱧ ᱠᱩᱞᱤᱭᱮᱫ ᱯᱮᱭᱟ, ᱵᱷᱟᱞᱟ ᱯᱷᱟᱱᱱᱟ ᱮᱸᱜᱟᱛ ᱫᱚ ᱥᱟᱹᱨᱤᱜᱮ ᱯᱩᱥᱤ ᱫᱚ ᱨᱟᱵᱚᱲ ᱟᱠᱟᱫᱮᱭᱟ ᱥᱮ ᱮᱲᱮ ᱜᱮ ᱞᱟᱹᱭᱟᱹᱧ ᱠᱟᱱᱟ?" ᱟᱫᱚ ᱠᱚ ᱢᱮᱱ ᱠᱮᱫᱟ, "ᱥᱟᱹᱨᱤ ᱵᱟᱝ ᱫᱚ ᱱᱟᱥᱮ, ᱚᱱᱟ ᱫᱚ ᱚᱦᱚᱞᱮ ᱢᱮᱱ ᱠᱮᱭᱟ, ᱢᱮᱱᱠᱷᱟᱱ ᱥᱤᱨᱚ ᱥᱚᱨᱚ ᱢᱟᱭᱟᱢ ᱫᱚᱞᱮ ᱧᱮᱞ ᱞᱮᱫ ᱜᱮᱭᱟ᱾" ᱚᱱᱠᱟ ᱠᱩᱞᱤ ᱵᱟᱲᱟ ᱠᱟᱛᱮ ᱜᱮ ᱩᱱᱤ ᱨᱟᱡᱽ ᱫᱚᱭ ᱨᱩᱣᱟᱹᱲ ᱮᱱᱟ᱾ ᱟᱡ ᱪᱷᱩᱴᱠᱤ ᱵᱟᱹᱦᱩᱭ ᱢᱮᱛᱟᱭ ᱠᱟᱱᱟ, "ᱢᱟ ᱛᱷᱤᱨ ᱠᱚᱜ ᱢᱮ, ᱜᱤᱫᱽᱨᱟᱹ ᱞᱮᱠᱟ ᱫᱚ ᱟᱞᱚᱢ ᱨᱟᱜᱟ᱾ ᱩᱱᱤ ᱱᱟᱵᱟᱞᱚᱠ ᱜᱤᱫᱽᱨᱟᱹ ᱫᱚ ᱮᱱᱛᱮ ᱪᱮᱫ ᱮ ᱵᱟᱲᱟᱭᱟ? ᱜᱤᱫᱽᱨᱟᱹ ᱨᱮᱫᱚ ᱥᱟᱦᱟᱣ ᱛᱮᱜᱮ ᱦᱩᱭᱩᱜᱼᱟ᱾ ᱥᱮᱬᱟ ᱜᱤᱫᱽᱨᱟᱹ ᱠᱷᱟᱱ ᱫᱚᱧ ᱫᱷᱚᱢᱠᱟᱣ ᱠᱮᱭᱟ, ᱢᱮᱱᱠᱷᱟᱱ ᱱᱩᱭ ᱱᱟᱵᱟᱞᱚᱠ ᱫᱚᱧ ᱪᱤᱠᱟᱹᱭᱮᱭᱟ?" ᱪᱷᱩᱴᱠᱤ ᱢᱮᱱ ᱠᱮᱫᱟ, "ᱤᱧᱟᱹᱜ ᱠᱟᱛᱷᱟᱢ ᱫᱚᱦᱚᱭ ᱠᱷᱟᱱᱤᱧ ᱛᱟᱦᱮᱱᱟ, ᱟᱨ ᱵᱟᱝᱠᱷᱟᱱ ᱫᱚ ᱵᱟᱹᱧ ᱛᱟᱦᱮᱱᱟ᱾" ᱨᱟᱡᱽ ᱮ ᱢᱮᱱ ᱠᱮᱫᱟ, "ᱫᱚᱦᱚᱭ ᱵᱟᱝᱠᱷᱟᱱᱤᱧ ᱪᱤᱠᱟᱹᱭ ᱛᱟᱢᱟ? ᱱᱩᱱ ᱫᱤᱱᱤᱧ ᱫᱚᱦᱚ ᱟᱹᱜᱩ ᱠᱮᱫ ᱛᱟᱢᱟ, ᱱᱤᱛᱚᱜ ᱵᱟᱹᱧ ᱫᱚᱦᱚᱭᱟ?" ᱩᱱᱤ ᱪᱷᱩᱴᱠᱤ ᱢᱮᱱ ᱠᱮᱫᱟ, "ᱤᱧᱤᱧ ᱢᱮᱛᱟᱢ ᱠᱟᱱᱟ, ᱢᱟ ᱱᱩᱭ ᱜᱤᱫᱽᱨᱟᱹ ᱫᱚ ᱜᱚᱡᱮ ᱢᱮ᱾ ᱱᱤᱛᱚᱜ ᱠᱷᱚᱱ ᱜᱮ ᱱᱚᱝᱠᱟᱭ ᱥᱟᱛᱟᱧ ᱠᱟᱱᱟ, ᱟᱨᱦᱚᱸ ᱛᱚ ᱫᱤᱱ ᱢᱮᱱᱟᱜ ᱜᱮᱭᱟ᱾ ᱱᱩᱭ ᱜᱤᱫᱽᱨᱟᱹ ᱠᱤ ᱫᱚᱦᱚᱧᱟᱭ? ᱵᱟᱭ ᱫᱚᱦᱚ ᱞᱤᱧᱟ᱾ ᱟᱢ ᱵᱟᱝ ᱦᱤᱞᱳᱜ ᱫᱚ ᱦᱟᱯᱮᱱᱮ ᱞᱟᱜᱟ ᱛᱩᱫᱤᱧᱟ᱾ ᱱᱚᱜᱼᱚᱭ ᱧᱮᱞ ᱢᱮ, ᱜᱤᱫᱽᱨᱟᱹ ᱨᱮᱜᱮ ᱱᱩᱭᱟᱜ ᱪᱚᱞᱚᱱ ᱫᱚ ᱡᱩᱫᱟᱹᱜ ᱠᱟᱱ ᱜᱮᱭᱟ, ᱟᱨᱦᱚᱸ ᱦᱟᱯᱮᱱ ᱦᱟᱨᱟ ᱞᱮᱱᱠᱷᱟᱱ ᱫᱚ ᱪᱮᱫ ᱞᱮᱠᱟ ᱪᱚᱝ᱾ ᱚᱱᱟᱛᱤᱧ ᱢᱮᱛᱟᱢ ᱠᱟᱱᱟ, ᱵᱟᱝᱢᱟ ᱤᱧᱟᱹᱜ ᱠᱟᱛᱷᱟᱢ ᱫᱚᱦᱚᱭ ᱠᱷᱟᱱ ᱱᱚᱝᱠᱟ ᱨᱮ ᱱᱩᱭ ᱜᱤᱫᱽᱨᱟᱹ ᱫᱚ ᱜᱚᱡ ᱜᱤᱰᱤ ᱠᱟᱭ ᱢᱮ᱾ ᱱᱤ ᱞᱮᱠᱟᱱ ᱜᱤᱫᱽᱨᱟᱹ ᱫᱚᱠᱚ ᱰᱷᱮᱨᱟ, ᱱᱚᱝᱠᱟᱱ ᱜᱤᱫᱽᱨᱟᱹ ᱫᱚ ᱦᱟᱯᱮᱱ ᱰᱷᱮᱨᱤᱧ ᱡᱟᱱᱟᱢ ᱟᱢᱟ᱾ ᱚᱱᱠᱟᱭ ᱢᱮᱱ ᱠᱮᱫ ᱠᱷᱟᱱ ᱩᱱᱤ ᱨᱟᱡᱽ ᱫᱚᱭ ᱵᱷᱟᱵᱽᱱᱟᱭᱮᱱᱟ, ᱪᱮᱫ ᱦᱚᱸ ᱵᱟᱭ ᱨᱚᱲ ᱞᱮᱫᱟ, ᱛᱤᱨᱩᱵ ᱦᱟᱯᱮᱭᱮᱱᱟᱭ᱾ ᱪᱷᱩᱴᱠᱤ ᱛᱟᱭ ᱢᱮᱱ ᱠᱮᱫᱟ, ᱚᱠᱚᱨᱮᱢ ᱨᱚᱲ ᱮᱫᱟ? ᱪᱮᱫ ᱦᱚᱸ ᱵᱟᱢ ᱢᱮᱱᱮᱫ ᱫᱚ? ᱩᱱᱤ ᱨᱟᱡᱽ ᱫᱚ ᱵᱟᱝ ᱜᱮ ᱨᱚᱲ ᱞᱮᱫᱟ᱾ ᱠᱷᱟᱱ ᱜᱮ ᱪᱷᱩᱴᱠᱤ ᱢᱮᱱ ᱠᱮᱫᱟ, ᱵᱟᱰᱟᱭ ᱠᱮᱫ ᱢᱮᱭᱟᱹᱧ, ᱟᱢ ᱫᱚ ᱤᱧᱟᱹᱜ ᱠᱟᱛᱷᱟ ᱫᱚ ᱵᱟᱢ ᱫᱚᱦᱚ ᱠᱮᱭᱟ᱾ ᱢᱟ ᱟᱹᱵᱤᱱ ᱟᱯᱟ ᱦᱚᱱ ᱜᱮ ᱛᱟᱦᱮᱱ ᱵᱤᱱ, ᱤᱧ ᱫᱚ ᱱᱩᱭ ᱜᱤᱫᱽᱨᱟᱹ ᱦᱮᱢ ᱠᱟᱛᱮ ᱡᱟᱦᱟᱸ ᱛᱤᱧ ᱩᱰᱩᱠ ᱪᱟᱞᱟᱜᱼᱟ, ᱟᱢ ᱫᱚ ᱦᱟᱯᱮᱱ ᱱᱩᱭ ᱜᱤᱫᱽᱨᱟᱹ ᱴᱷᱮᱱ ᱜᱮ ᱢᱤᱫ ᱫᱤᱱ ᱠᱟᱞ ᱨᱮᱫᱚᱢ ᱫᱟᱞ ᱜᱚᱡ ᱦᱚᱪᱚᱧᱟ, ᱟᱨ ᱵᱟᱝᱠᱷᱟᱱ ᱦᱟᱯᱮᱱ ᱱᱩᱭ ᱜᱤᱫᱽᱨᱟᱹ ᱦᱟᱨᱟ ᱞᱮᱱᱠᱷᱟᱱ ᱚᱠᱟ ᱞᱮᱠᱟᱛᱮ ᱪᱚᱝ ᱤᱧ ᱨᱮᱭᱟᱜ ᱠᱟᱛᱷᱟᱭ ᱞᱟᱹᱭ ᱟᱢᱟ, ᱟᱢ ᱦᱚᱸ ᱦᱟᱯᱮᱱ ᱱᱩᱭᱟᱜ ᱠᱟᱛᱷᱟ ᱜᱮᱢ ᱟᱸᱡᱚᱢ ᱛᱮ ᱦᱟᱯᱮᱱ ᱤᱧ ᱫᱚᱢ ᱫᱟᱞ ᱜᱚᱡᱤᱧᱟ᱾ ᱢᱟ ᱱᱤᱛᱚᱜ ᱨᱮᱜᱮ ᱞᱟᱝ ᱟᱯᱟᱱ ᱟᱹᱯᱤᱱᱚᱜᱼᱟ᱾ ᱩᱱᱟᱹᱜ ᱨᱚᱲ ᱤᱫᱤ ᱠᱮᱫ ᱨᱮᱦᱚᱸ ᱨᱟᱡᱽ ᱫᱚ ᱪᱮᱫ ᱦᱚᱸ ᱵᱟᱭ ᱨᱚᱲ ᱞᱮᱫᱟ᱾ ᱠᱷᱟᱱ ᱜᱮ ᱩᱱᱤ ᱪᱷᱩᱴᱠᱤ ᱫᱚᱭ ᱠᱟᱹᱥ ᱜᱚᱫ ᱮᱱᱛᱮ ᱟᱡᱟᱜ ᱡᱷᱚᱛᱚ ᱥᱟᱯᱟᱵ ᱮ ᱧᱟᱢ ᱠᱮᱫ ᱛᱟᱭᱟ᱾ ᱜᱤᱫᱽᱨᱟᱹ ᱦᱮᱢ ᱠᱟᱛᱮ ᱩᱥᱟᱹᱫ ᱮ ᱚᱰᱚᱠ ᱜᱚᱫ ᱮᱱᱟ ᱟᱨ ᱮ ᱮᱜᱮᱨ ᱦᱚᱴᱚ ᱠᱟᱫᱟ, ᱢᱟ ᱟᱹᱵᱤᱱ ᱟᱯᱟ ᱦᱚᱱ ᱜᱮ ᱛᱟᱦᱮᱸ ᱠᱚᱜ ᱵᱤᱱ, ᱟᱹᱞᱤᱧ ᱫᱚᱞᱤᱧ ᱪᱟᱞᱟᱜ ᱠᱟᱱᱟ᱾ ᱩᱱᱨᱮ ᱨᱟᱡᱽ ᱮ ᱢᱮᱱ ᱠᱮᱫᱟ, ᱚᱠᱟ ᱛᱮᱵᱤᱱ ᱪᱟᱞᱟᱜ ᱠᱟᱱᱟ? ᱟᱞᱚᱵᱤᱱ ᱪᱟᱞᱟᱜᱼᱟ, ᱥᱮᱱ ᱧᱚᱜ ᱦᱚᱪᱚᱣᱟᱫ ᱠᱤᱱ ᱜᱮ᱾ ᱪᱮᱫ ᱠᱚᱪᱚᱭ ᱵᱩᱡᱷᱟᱹᱣ ᱵᱟᱲᱟ ᱠᱮᱫ ᱠᱷᱟᱱ ᱫᱚ ᱨᱩᱣᱟᱹᱲ ᱪᱟᱞᱟᱣ ᱮᱱᱟ᱾ ᱟᱫᱚ ᱯᱟᱸᱡᱟ ᱛᱤᱭᱳᱜ ᱠᱟᱛᱮ ᱢᱮᱛᱟᱭ ᱠᱟᱱᱟ, ᱫᱮᱞᱟ ᱨᱩᱣᱟᱹᱲ ᱢᱮ, ᱟᱞᱚᱢ ᱪᱟᱞᱟᱜᱼᱟ, ᱱᱩᱭ ᱜᱤᱫᱽᱨᱟᱹ ᱦᱟᱯᱮᱱ ᱟᱹᱰᱤᱢ ᱦᱟᱨᱠᱮᱛᱮᱭᱟ᱾ ᱩᱱᱨᱮ ᱢᱮᱱ ᱠᱮᱫᱟ, ᱱᱩᱭ ᱜᱤᱫᱽᱨᱟᱹ ᱨᱮᱭᱟᱜ ᱫᱚ ᱪᱮᱫ ᱡᱟᱞᱟᱭᱮᱫ ᱢᱮᱭᱟ? ᱟᱢᱨᱮᱱ ᱜᱤᱫᱽᱨᱟᱹ ᱢᱟᱧ ᱵᱟᱹᱜᱤ ᱦᱚᱴᱚ ᱟᱫᱮ ᱛᱟᱢ, ᱟᱢᱨᱮᱱ ᱢᱟ ᱵᱟᱹᱧ ᱟᱹᱜᱩᱭᱮ ᱠᱟᱱ, ᱱᱩᱭ ᱢᱟ ᱤᱧᱨᱮᱱ ᱠᱟᱱᱮ᱾ ᱨᱟᱡᱽ ᱮ ᱢᱮᱱ ᱮᱫᱟ, ᱵᱟᱝᱟ, ᱫᱮᱞᱟ ᱨᱩᱣᱟᱹᱲ ᱵᱮᱱ, ᱱᱩᱭ ᱜᱤᱫᱽᱨᱟᱹ ᱨᱮᱭᱟᱜ ᱢᱟᱭᱟ ᱦᱚᱸ ᱵᱟᱹᱧ ᱪᱷᱟᱰᱟᱣ ᱫᱟᱲᱮᱭᱟᱜ ᱠᱟᱱᱟ, ᱢᱟ ᱨᱩᱣᱟᱹᱲ ᱜᱮᱭᱟ ᱵᱮᱱ᱾ ᱚᱱᱠᱟ ᱢᱮᱱ ᱠᱟᱛᱮ ᱞᱟᱦᱟ ᱥᱮᱱ ᱠᱷᱚᱱᱮ ᱮᱥᱮᱫ ᱠᱮᱫ ᱠᱤᱱᱟ᱾ ᱩᱱᱨᱮ ᱪᱷᱩᱴᱠᱤ ᱢᱮᱱ ᱠᱮᱫᱟ, ᱢᱟ ᱪᱮᱫ ᱮᱢ ᱮᱥᱮᱫ ᱵᱟᱲᱟᱭᱮᱫ ᱞᱤᱧᱟ? ᱥᱮᱱ ᱦᱚᱪᱚᱣᱟᱞᱤᱧ ᱢᱮ᱾ ᱟᱢ ᱫᱚ ᱩᱱᱟᱹᱜ ᱤᱧ ᱜᱟᱞᱢᱟᱨᱟᱣᱟᱫ ᱢᱮ ᱨᱮᱦᱚᱸ ᱤᱧᱟᱹᱜ ᱠᱟᱛᱷᱟ ᱫᱚ ᱵᱟᱢ ᱟᱸᱡᱚᱢᱟ᱾ ᱪᱮᱫ ᱮᱢ ᱮᱥᱮᱫ ᱵᱟᱲᱟᱭᱮᱫ ᱞᱤᱧᱟ? ᱩᱱᱨᱮ ᱨᱟᱡᱽ ᱮ ᱢᱮᱱ ᱠᱮᱫᱟ, ᱟᱪᱪᱷᱟ ᱢᱟ ᱨᱩᱣᱟᱹᱲ ᱢᱮ, ᱟᱢᱟᱜ ᱠᱟᱛᱷᱟ ᱜᱤᱧ ᱟᱸᱡᱚᱢᱟ᱾ ᱩᱱᱨᱮ ᱪᱷᱩᱴᱠᱤ ᱢᱮᱱ ᱠᱮᱫᱟ, ᱩᱱᱤ ᱯᱟᱹᱭᱞᱟᱹ ᱜᱤᱫᱽᱨᱟᱹᱢ ᱜᱚᱡᱮ ᱠᱷᱟᱱ ᱫᱩᱧ ᱨᱩᱣᱟᱹᱲᱟ, ᱟᱨ ᱵᱟᱝᱠᱷᱟᱱ ᱫᱚ ᱵᱟᱹᱧ ᱨᱩᱣᱟᱹᱲᱟ᱾ ᱨᱟᱡᱽ ᱮ ᱢᱮᱱ ᱠᱮᱫᱟ ᱵᱟᱹᱭ ᱵᱟᱹᱭ ᱛᱮ, ᱢᱟ ᱮᱱᱛᱮ ᱨᱩᱣᱟᱹᱲ ᱵᱮᱱ, ᱩᱱᱤ ᱜᱮ ᱵᱟᱹᱲᱤᱡ ᱠᱟᱱ ᱠᱷᱟᱱ ᱫᱩᱧ ᱜᱚᱡᱮᱭᱟ᱾ ᱮᱸᱰᱮᱠᱷᱟᱱ ᱟᱫᱚᱭ ᱢᱮᱱ ᱠᱮᱫᱟ, ᱱᱤᱛᱚᱜ ᱜᱮᱢ ᱜᱚᱡᱮ ᱠᱷᱟᱱ ᱫᱩᱧ ᱨᱩᱣᱟᱹᱲᱟ, ᱟᱨ ᱵᱟᱝᱠᱷᱟᱱ ᱫᱚ ᱢᱮᱱ ᱥᱮᱱ ᱦᱚᱪᱚᱣᱟᱞᱤᱧ ᱢᱮ, ᱪᱮᱫ ᱮᱢ ᱮᱥᱮᱫ ᱟᱠᱟᱫ ᱞᱤᱧᱟ? ᱨᱟᱡᱽ ᱮ ᱢᱮᱱ ᱠᱮᱫᱟ, ᱟᱪᱪᱷᱟ ᱫᱮᱞᱟ ᱵᱚᱱ ᱨᱩᱣᱟᱹᱲ ᱵᱤᱱ, ᱮᱸᱰᱮᱠᱷᱟᱱ ᱱᱤᱛᱚᱜ ᱜᱤᱧ ᱜᱚᱡᱮᱭᱟ᱾ ᱠᱷᱟᱱ ᱜᱮ ᱚᱱᱠᱟᱭ ᱢᱮᱱ ᱠᱮᱫ ᱠᱷᱟᱱ ᱠᱤᱱ ᱨᱩᱣᱟᱹᱲ ᱮᱱᱟ᱾ ᱨᱩᱣᱟᱹᱲ ᱠᱟᱛᱮ ᱦᱚᱸᱭ ᱢᱮᱛᱟᱭ ᱠᱟᱱᱟ, ᱢᱟ ᱜᱚᱡ ᱜᱚᱫᱮ ᱢᱮ᱾" ᱩᱱᱨᱮ ᱨᱟᱡᱽ ᱮ ᱢᱮᱱ ᱠᱮᱫᱟ, "ᱟᱹᱰᱤ ᱞᱚᱜᱚᱱᱤᱧ ᱜᱚᱡᱮ ᱜᱮᱭᱟ᱾ ᱢᱟ ᱮᱸᱰᱮᱠᱷᱟᱱ ᱫᱟᱦᱮ ᱛᱩᱞᱩᱡ ᱛᱟᱵᱮᱱ ᱥᱤᱯᱤ ᱠᱟᱛᱮ ᱮᱢᱟᱭ ᱢᱮ, ᱤᱱᱟᱹ ᱡᱚᱢ ᱛᱚᱨᱟᱣᱟᱱ ᱜᱮ᱾ ᱢᱮᱱᱠᱷᱟᱱ ᱱᱚᱰᱮ ᱫᱚ ᱵᱟᱹᱧ ᱜᱚᱡ ᱠᱮᱭᱟ, ᱦᱟᱱᱟ ᱵᱤᱨ ᱥᱮᱱ ᱟᱹᱭᱩᱨ ᱤᱫᱤ ᱠᱟᱛᱮᱧ ᱜᱚᱡᱮᱭᱟ᱾" ᱩᱱᱠᱷᱟᱱ ᱜᱮ ᱫᱟᱦᱮ ᱟᱨ ᱛᱟᱵᱮᱱ ᱮ ᱥᱤᱯᱤ ᱠᱮᱫᱟᱭ, ᱩᱢ ᱥᱟᱯᱷᱟ ᱠᱮᱫᱮᱭᱟ, ᱥᱩᱱᱩᱢ ᱠᱚᱭ ᱚᱡᱚᱜ ᱟᱫᱮᱭᱟ, ᱫᱷᱩᱛᱤ ᱠᱮᱫᱮᱭᱟ, ᱟᱝᱜᱽᱨᱚᱵ ᱠᱮᱫᱮᱭᱟ, ᱟᱫᱚ ᱛᱤ ᱟᱹᱵᱩᱠ ᱠᱟᱛᱮ ᱫᱟᱦᱮ ᱛᱟᱵᱮᱱ ᱮ ᱮᱢᱟ ᱫᱮᱭᱟ᱾ ᱩᱱᱤ ᱜᱤᱫᱽᱨᱟᱹ ᱡᱚᱡᱚᱢ ᱠᱟᱱ ᱡᱚᱠᱷᱮᱱ ᱜᱮ ᱨᱟᱡᱟᱣᱟᱜ ᱢᱮᱫ ᱫᱟᱜ ᱫᱚ ᱢᱚᱱᱮ ᱵᱤᱪᱷᱳᱠ ᱛᱮ ᱦᱤᱰᱤᱨ ᱦᱤᱰᱤᱨ ᱡᱚᱨᱚᱭᱮᱱ ᱛᱟᱭᱟ᱾ ᱩᱱᱤ ᱪᱷᱩᱴᱠᱤ ᱫᱚᱭ ᱢᱮᱱ ᱮᱫᱟ, "ᱪᱮᱫ ᱮᱢ ᱨᱟᱜ ᱮᱫᱟ? ᱤᱧ ᱵᱳᱜᱮᱛᱮ ᱥᱟᱛᱟᱧ ᱠᱟᱱᱟ, ᱟᱢ ᱫᱚ ᱟᱹᱰᱤ ᱢᱟᱭᱟ ᱥᱟᱱᱟᱭᱮᱫ ᱢᱮᱭᱟ᱾ ᱩᱱᱤ ᱜᱤᱫᱽᱨᱟᱹ ᱫᱚ ᱡᱚᱢ ᱡᱚᱢ ᱠᱟᱫᱟ, ᱵᱟᱭ ᱪᱟᱵᱟ ᱞᱮᱫ ᱠᱷᱟᱱᱮ ᱤᱛᱟᱹᱜ ᱠᱟᱫᱟ᱾" ᱨᱟᱡᱽ ᱮ ᱢᱮᱱ ᱠᱮᱫᱟ, "ᱱᱩᱭᱟᱜ ᱤᱛᱟᱹᱜ ᱫᱚ ᱤᱧ ᱜᱤᱧ ᱡᱚᱢ ᱠᱟᱜᱼᱟ᱾ ᱦᱟᱯᱮᱱ ᱱᱩᱭᱟᱜ ᱤᱛᱟᱹᱜ ᱫᱚ ᱵᱟᱹᱧ ᱧᱟᱢ ᱠᱮᱭᱟ᱾" ᱨᱟᱜ ᱨᱟᱜ ᱛᱮ ᱩᱱᱤᱭᱟᱜ ᱤᱛᱟᱹᱜ ᱮ ᱡᱚᱢ ᱠᱮᱫ ᱛᱟᱭᱟ᱾ ᱟᱨ ᱛᱤᱱᱟᱹᱜ ᱜᱟᱱ ᱪᱚᱝ ᱛᱟᱵᱮᱱ ᱮ ᱜᱷᱮᱸᱴ ᱠᱮᱫᱟᱭ ᱟᱨ ᱠᱟᱹᱯᱤ ᱚᱭᱚ ᱯᱚᱴᱚᱢ ᱠᱮᱫᱟᱭ᱾ ᱟᱫᱚᱭ ᱢᱮᱛᱟᱭ ᱠᱟᱱᱟ, "ᱫᱮᱞᱟ ᱵᱟᱹᱵᱩ, ᱢᱟᱢᱚ ᱛᱟᱠᱚ ᱞᱟᱝ ᱦᱤᱨᱤ ᱟᱹᱜᱩ ᱠᱚᱣᱟ, ᱟᱨᱦᱚᱸ ᱜᱟᱯᱟ ᱫᱚᱞᱟᱝ ᱦᱤᱡᱩᱜᱼᱟ᱾" ᱟᱯᱟᱛᱮ ᱚᱱᱠᱟᱭ ᱢᱮᱛᱟᱫᱮ ᱠᱷᱟᱱ ᱩᱱᱤ ᱜᱤᱫᱽᱨᱟᱹ ᱫᱚ ᱟᱹᱰᱤ ᱨᱟᱹᱥᱠᱟᱹ ᱜᱚᱫ ᱮᱱᱟ᱾ ᱟᱫᱚᱭ ᱢᱮᱱ ᱠᱮᱫᱟ, "ᱵᱟᱵᱟ, ᱯᱟᱱᱟᱦᱤ ᱛᱤᱧ ᱫᱚ ᱚᱠᱟᱨᱮ?" ᱩᱱᱨᱮ ᱯᱟᱱᱟᱦᱤ ᱟᱨ ᱪᱷᱟᱛᱟ ᱧᱟᱢ ᱟᱫᱮᱭᱟᱭ᱾ ᱯᱟᱱᱟᱦᱤ ᱦᱚᱨᱚᱜ ᱟᱫᱮ ᱠᱷᱟᱱᱮ ᱢᱮᱱ ᱠᱮᱫᱟ, "ᱦᱮᱸᱫᱟ ᱵᱟᱵᱟ, ᱛᱮᱦᱮᱧ ᱫᱚᱞᱟᱝ ᱛᱤᱭᱩᱜᱟ ᱥᱮ ᱵᱟᱝ? ᱛᱤᱱ ᱥᱟᱺᱜᱤᱧ ᱨᱮ ᱢᱟᱢᱚ ᱛᱮᱠᱚ ᱫᱚ ᱢᱮᱱᱟᱜ ᱠᱚᱣᱟ?" ᱩᱱᱨᱮ ᱢᱮᱛᱟ ᱫᱮᱭᱟ, "ᱥᱩᱨ ᱨᱮᱜᱮ, ᱟᱹᱭᱩᱵ ᱠᱚᱛᱮ ᱫᱚ ᱱᱟᱦᱟᱜ ᱞᱟᱝ ᱛᱤᱭᱩᱜᱟ, ᱠᱷᱩᱵ ᱛᱟᱲᱟᱢ ᱛᱟᱲᱟᱢ ᱛᱟᱞᱟᱝ ᱢᱮ᱾" ᱟᱫᱚ ᱪᱟᱞᱟᱜ ᱪᱟᱞᱟᱜ ᱛᱮ ᱢᱤᱫᱴᱟᱝ ᱢᱟᱨᱟᱝ ᱩᱛᱟᱹᱨ ᱵᱤᱨ ᱠᱤᱱ ᱛᱤᱭᱳᱜ ᱠᱮᱫᱟ᱾ ᱟᱨ ᱚᱠᱟᱨᱮᱱ ᱪᱚᱝ ᱢᱤᱫᱴᱟᱝ ᱥᱮᱛᱟ ᱩᱱᱠᱤᱱ ᱛᱟᱭᱚᱢ ᱛᱟᱭᱚᱢ ᱛᱮ ᱯᱟᱸᱡᱟ ᱤᱫᱤᱭᱮᱫ ᱠᱤᱱᱟ᱾ ᱚᱱᱟ ᱵᱤᱨ ᱛᱟᱞᱟᱨᱮ ᱢᱤᱫᱴᱟᱝ ᱥᱩᱲᱩᱡ ᱦᱚᱨ ᱛᱮᱠᱤᱱ ᱢᱚᱦᱰᱟᱭᱮᱱᱟ᱾ ᱚᱱᱟ ᱵᱤᱨ ᱛᱟᱞᱟᱛᱮ ᱪᱟᱞᱟᱜ ᱛᱩᱞᱩᱡ ᱜᱮ ᱦᱚᱨ ᱦᱚᱸᱠᱤᱱ ᱟᱫ ᱠᱮᱫᱟ᱾ ᱵᱤᱱ ᱦᱚᱨ ᱠᱚᱛᱮ ᱟᱹᱭᱩᱨ ᱵᱟᱲᱟᱭ ᱠᱟᱱᱟ ᱟᱨ ᱵᱮᱨ ᱦᱚᱸᱭ ᱦᱟᱹᱥᱩᱨᱚᱜ ᱠᱟᱱᱟ᱾ ᱢᱤᱫᱴᱟᱝ ᱫᱟᱨᱮ ᱴᱷᱮᱱ ᱠᱤᱱ ᱛᱤᱸᱜᱩᱭᱮᱱᱟ᱾ ᱟᱫᱚᱭ ᱢᱮᱛᱟ ᱫᱮᱭᱟ, "ᱤᱭᱟᱹ ᱵᱟᱹᱵᱩ, ᱢᱟ ᱱᱚᱰᱮ ᱫᱩᱲᱩᱵ ᱦᱟᱛᱟᱲᱚᱜ ᱛᱟᱞᱟᱝ ᱢᱮ, ᱤᱧ ᱫᱚ ᱱᱚᱛᱮ ᱨᱤᱧ ᱤᱡ ᱟᱱ ᱜᱮ᱾" ᱚᱱᱟ ᱛᱟᱵᱮᱱ ᱜᱷᱮᱸᱴ ᱠᱚᱫᱚ ᱩᱱᱤ ᱴᱷᱮᱱ ᱜᱮ ᱫᱚᱦᱚ ᱦᱚᱴᱚ ᱠᱟᱫᱟ ᱟᱨ ᱟᱡ ᱫᱚ ᱩᱱᱤ ᱴᱷᱮᱱ ᱠᱷᱚᱱᱮ ᱯᱷᱟᱨᱟᱠ ᱮᱱᱟ᱾ ᱩᱱᱤ ᱥᱮᱛᱟ ᱫᱚ ᱟᱡ ᱛᱟᱭᱚᱢ ᱛᱟᱭᱚᱢ ᱛᱮᱜᱮ ᱪᱟᱞᱟᱣ ᱮᱱᱟ᱾ ᱚᱱᱛᱮ ᱨᱮ ᱩᱱᱤ ᱥᱮᱛᱟ ᱜᱮ ᱥᱟᱵ ᱠᱮᱫᱮᱭᱟ ᱟᱨ ᱮ ᱢᱟᱜ ᱠᱮᱫᱮᱭᱟ ᱟᱨ ᱩᱱᱤᱭᱟᱜ ᱢᱟᱭᱟᱢ ᱛᱮ ᱚᱱᱟ ᱠᱟᱹᱯᱤ ᱫᱚᱭ ᱡᱚᱫ ᱵᱚᱫᱟᱣ ᱠᱮᱫᱟ᱾ ᱩᱱᱤ ᱜᱤᱫᱽᱨᱟᱹ ᱪᱮᱛᱟᱱ ᱫᱚᱭ ᱢᱟᱭᱟᱭᱮᱱ ᱛᱮ ᱵᱟᱭ ᱢᱟᱜ ᱞᱮᱫᱮᱭᱟ᱾ ᱩᱱᱨᱮᱭ ᱢᱮᱱ ᱠᱮᱫᱟ, "ᱱᱚᱣᱟ ᱵᱤᱨ ᱨᱮᱜᱤᱧ ᱵᱟᱹᱜᱤᱭᱮᱭᱟ, ᱵᱤᱨ ᱡᱟᱱᱣᱟᱨ ᱦᱮᱡ ᱠᱟᱛᱮ ᱱᱟᱦᱟᱜ ᱱᱩᱭ ᱜᱤᱫᱽᱨᱟᱹ ᱫᱚᱠᱚ ᱡᱚᱢᱮᱭᱟ᱾" ᱚᱱᱠᱟ ᱢᱮᱱ ᱠᱟᱛᱮ ᱚᱱᱟ ᱵᱤᱨ ᱨᱮᱜᱮ ᱵᱟᱹᱜᱤᱭᱟᱫᱮᱭᱟᱭ᱾ ᱟᱡ ᱫᱚ ᱚᱲᱟᱜ ᱛᱮ ᱨᱩᱣᱟᱹᱲ ᱦᱮᱡ ᱮᱱᱟ᱾ ᱠᱷᱟᱱ ᱜᱮ ᱩᱱᱤ ᱜᱤᱫᱽᱨᱟᱹ ᱧᱮᱞ ᱦᱚᱲ ᱛᱮ ᱢᱚᱠᱚᱧᱮᱱ ᱠᱷᱟᱱ ᱫᱚᱭ ᱨᱟᱜ ᱠᱮᱫᱟ᱾ ᱤᱱᱟᱹᱜ ᱛᱮᱜᱮ ᱧᱩᱛ ᱤᱫᱤᱜ ᱠᱟᱱᱟ᱾ ᱠᱷᱟᱱ ᱜᱮ ᱮᱥᱠᱟᱨᱚᱜ ᱠᱟᱱᱛᱮ ᱟᱡ ᱛᱮᱫ ᱜᱮ ᱨᱟᱜ ᱮᱫ ᱠᱟᱱᱟ᱾ ᱧᱤᱫᱟᱹᱭᱮᱱ ᱨᱮᱦᱚᱸ ᱚᱱᱟ ᱫᱟᱨᱮ ᱵᱩᱴᱟᱹ ᱠᱷᱚᱱ ᱫᱚ ᱚᱠᱟ ᱥᱮᱱ ᱦᱚᱸ ᱵᱟᱭ ᱥᱮᱱ ᱞᱮᱱᱟ᱾ ᱚᱸᱰᱮ ᱜᱮ ᱟᱹᱰᱤ ᱵᱟᱹᱲᱤᱡ ᱠᱤᱠᱤᱭᱟᱹᱣ ᱛᱮ ᱨᱟᱜ ᱮᱫ ᱠᱟᱱᱟ᱾ ᱠᱷᱟᱱ ᱜᱮ ᱴᱷᱟᱹᱠᱩᱨ ᱮ ᱟᱸᱡᱚᱢ ᱠᱮᱫ ᱠᱷᱟᱱᱮ ᱟᱬᱜᱚᱭᱮᱱᱟ᱾ ᱵᱚᱛᱚᱨ ᱛᱮ ᱫᱟᱹᱲ ᱦᱚᱪᱚᱭ ᱢᱮᱱᱛᱮ ᱛᱟᱹᱨᱩᱵ ᱪᱤᱱᱛᱮ ᱦᱮᱡ ᱮᱱᱟ᱾ ᱵᱟᱭ ᱫᱟᱹᱲ ᱞᱮᱫ ᱠᱷᱟᱱᱮ ᱤᱠᱟᱹ ᱠᱟᱫᱮᱭᱟ᱾ ᱵᱟᱱᱟ ᱪᱤᱱᱛᱟᱹ ᱦᱮᱡ ᱮᱱᱟ, ᱮᱱ ᱨᱮᱦᱚᱸ ᱵᱟᱭ ᱫᱟᱹᱲ ᱞᱮᱫᱟ᱾ ᱵᱤᱧ ᱪᱤᱱᱛᱟᱹ, ᱦᱟᱹᱛᱤ ᱪᱤᱱᱛᱟᱹ ᱥᱮ ᱟᱹᱰᱤ ᱞᱮᱠᱟᱛᱮ ᱵᱷᱮᱱᱟ ᱵᱟᱲᱟ ᱦᱚᱪᱚ ᱠᱮᱫᱮ ᱨᱮᱦᱚᱸ ᱵᱟᱭ ᱵᱚᱛᱚᱨ ᱞᱮᱱᱠᱷᱟᱱᱮ ᱤᱠᱟᱹ ᱱᱟᱯᱚᱲ ᱠᱟᱫᱮᱭᱟ᱾ ᱢᱩᱪᱟᱹᱫ ᱨᱮᱫᱚ ᱢᱤᱫᱴᱟᱝ ᱵᱩᱰᱷᱤ ᱦᱚᱲ ᱪᱤᱱᱛᱟᱹ ᱜᱤᱫᱽᱨᱟᱹ ᱴᱷᱮᱱ ᱦᱮᱡ ᱮᱱᱟ᱾ ᱟᱫᱚᱭ ᱢᱮᱛᱟᱭ ᱠᱟᱱᱟ, "ᱮ ᱵᱟᱹᱵᱩ, ᱢᱟ ᱛᱷᱤᱨᱚᱜ ᱢᱮ, ᱟᱞᱚᱢ ᱨᱟᱜᱟ᱾" ᱚᱱᱠᱟ ᱢᱮᱱ ᱠᱟᱛᱮ ᱦᱚᱵᱚᱨ ᱠᱮᱫᱮᱭᱟ᱾ ᱟᱹᱰᱤ ᱫᱩᱞᱟᱹᱲ ᱠᱟᱛᱷᱟ ᱠᱚ ᱜᱟᱞᱢᱟᱨᱟᱣ ᱵᱟᱲᱟ ᱟᱫᱮ ᱠᱷᱟᱱᱮ ᱛᱷᱤᱨ ᱮᱱᱟ᱾ ᱚᱱᱟ ᱢᱚᱴᱨᱟ ᱜᱷᱮᱸᱴᱮ ᱠᱩᱞᱤ ᱠᱮᱫᱮᱭᱟ ᱪᱮᱫ ᱠᱟᱱᱟ ᱢᱮᱱᱛᱮ᱾ ᱚᱱᱟ ᱛᱟᱵᱮᱱ ᱜᱷᱮᱸᱴ ᱨᱟᱲᱟ ᱠᱟᱛᱮ ᱡᱚᱢ ᱦᱚᱪᱚ ᱠᱮᱫᱮᱭᱟ᱾ ᱟᱫᱚᱭ ᱠᱩᱞᱤᱭᱮ ᱠᱟᱱᱟ, "ᱦᱮᱸᱫᱟ ᱵᱟᱹᱵᱩ, ᱚᱠᱟ ᱥᱮᱱ ᱨᱮ ᱚᱲᱟᱜ ᱛᱟᱯᱮ ᱫᱚ? ᱫᱤᱥᱟᱹᱭ ᱫᱟᱢ ᱥᱮ ᱵᱟᱝ? ᱚᱠᱟ ᱥᱮᱱ ᱛᱮᱢ ᱦᱮᱡ ᱞᱮᱱᱟ? ᱢᱟ ᱞᱟᱹᱭ ᱢᱮ, ᱫᱮᱞᱟ ᱤᱧ ᱤᱫᱤ ᱦᱚᱴᱚ ᱠᱟᱢᱟ᱾" ᱩᱱᱤ ᱜᱤᱫᱽᱨᱟᱹ ᱫᱚ ᱪᱮᱫ ᱦᱚᱸ ᱵᱟᱭ ᱢᱮᱱ ᱮᱫᱟ᱾ ᱠᱷᱟᱱ ᱜᱮ ᱚᱱᱠᱟ ᱫᱩᱞᱟᱹᱲ ᱵᱟᱲᱟ ᱠᱟᱛᱮ ᱦᱮᱢ ᱠᱮᱫᱮᱭᱟ ᱟᱨ ᱚᱱᱟ ᱢᱚᱴᱨᱟ ᱠᱚᱭ ᱥᱟᱵ ᱠᱮᱫ ᱛᱟᱭᱟ᱾ ᱚᱱᱟ ᱵᱤᱨ ᱤᱫᱤ ᱯᱟᱨᱚᱢ ᱠᱮᱫᱮ ᱠᱷᱟᱱ ᱟᱫᱚ ᱢᱟᱨᱥᱟᱞ ᱮᱱᱟ ᱟᱨ ᱫᱟᱜ ᱠᱚᱭ ᱧᱩ ᱵᱟᱲᱟ ᱟᱫᱮᱭᱟ᱾ ᱢᱤᱫᱴᱟᱝ ᱟᱛᱳ ᱠᱤᱱ ᱛᱤᱭᱳᱜ ᱠᱮᱫᱟ᱾ ᱚᱱᱟ ᱟᱛᱳ ᱠᱩᱞᱦᱤ ᱢᱩᱪᱟᱹᱫ ᱴᱷᱮᱱ ᱤᱫᱤ ᱠᱟᱛᱮ ᱫᱚᱦᱚ ᱠᱮᱫᱮᱭᱟ᱾ ᱩᱱᱨᱮ ᱢᱮᱛᱟ ᱫᱮᱭᱟ, "ᱤᱭᱟᱹ ᱵᱟᱹᱵᱩ, ᱱᱚᱰᱮ ᱜᱮ ᱫᱩᱲᱩᱵ ᱦᱟᱛᱟᱲᱚᱜ ᱢᱮ, ᱤᱧ ᱫᱚ ᱤᱡ ᱡᱚᱝ ᱤᱧ ᱥᱮᱱ ᱞᱮᱱ ᱜᱮ᱾" ᱚᱱᱠᱟ ᱢᱮᱱ ᱠᱟᱛᱮ ᱩᱱᱤ ᱜᱤᱫᱽᱨᱟᱹ ᱫᱚᱭ ᱵᱟᱹᱜᱤᱭᱟᱫᱮᱭᱟ᱾ ᱟᱡ ᱫᱚᱭ ᱚᱠᱟᱭᱮᱱ ᱪᱚᱝ, ᱜᱷᱩᱨᱤᱭᱟᱹ ᱫᱚ ᱵᱟᱭ ᱦᱮᱡ ᱨᱩᱣᱟᱹᱲ ᱞᱮᱱᱟ᱾ ᱩᱱᱤ ᱜᱤᱫᱽᱨᱟᱹ ᱫᱚ ᱚᱸᱰᱮ ᱜᱮ ᱫᱩᱲᱩᱵ ᱠᱟᱛᱮ ᱨᱟᱜ ᱮᱫ ᱠᱟᱱᱟ᱾ ᱚᱱᱟ ᱟᱛᱳ ᱨᱮᱱ ᱢᱤᱫᱴᱟᱝ ᱵᱟᱢᱵᱲᱮ ᱠᱤᱥᱟᱹᱬ ᱥᱮᱛᱟᱜ ᱨᱮᱜᱮ ᱩᱱᱤ ᱦᱚᱸ ᱚᱱᱟ ᱠᱩᱞᱦᱤ ᱢᱩᱪᱟᱹᱫ ᱥᱮᱱ ᱴᱟᱺᱰᱤ ᱛᱮ ᱥᱮᱱ ᱞᱮᱱᱟ᱾ ᱩᱱᱤ ᱜᱤᱫᱽᱨᱟᱹ ᱨᱟᱜ ᱠᱟᱱ ᱧᱮᱞᱛᱮ ᱩᱱᱤ ᱴᱷᱮᱱᱮ ᱪᱟᱞᱟᱣ ᱮᱱᱟ᱾ ᱟᱫᱚᱭ ᱢᱮᱛᱟᱭ ᱠᱟᱱᱟ, "ᱦᱮᱸᱫᱟ ᱵᱟᱹᱵᱩ, ᱪᱮᱫᱟᱜ ᱮᱢ ᱨᱟᱜ ᱮᱫᱟ? ᱚᱠᱚᱭ ᱥᱟᱶᱛᱮ ᱱᱚᱰᱮ ᱫᱚᱢ ᱦᱮᱡ ᱟᱠᱟᱱᱟ?" ᱩᱱᱤ ᱜᱤᱫᱽᱨᱟᱹ ᱫᱚ ᱪᱮᱫ ᱦᱚᱸ ᱵᱟᱭ ᱢᱮᱱ ᱞᱮᱫᱟ᱾ ᱠᱷᱟᱱ ᱜᱮ ᱩᱱᱤ ᱵᱟᱢᱵᱲᱮ ᱫᱚ ᱚᱱᱛᱮ ᱱᱚᱛᱮ ᱵᱮᱸᱜᱮᱫ ᱵᱟᱲᱟᱭᱮᱫᱟᱭ᱾ ᱚᱠᱚᱭ ᱦᱚᱸ ᱵᱟᱭ ᱧᱮᱞ ᱧᱟᱢ ᱞᱮᱫ ᱠᱚ ᱠᱷᱟᱱ ᱦᱩᱫᱤᱥ ᱵᱟᱲᱟ ᱠᱮᱫᱟᱭ, ᱵᱟᱝᱢᱟ ᱱᱩᱭ ᱜᱤᱫᱽᱨᱟᱹ ᱫᱚ ᱚᱠᱟ ᱠᱷᱚᱱ ᱪᱚᱭ ᱟᱫ ᱦᱮᱡ ᱟᱠᱟᱱᱟ᱾ ᱫᱟᱭᱟ ᱮᱱᱛᱮ ᱩᱱᱤ ᱜᱤᱫᱽᱨᱟᱹ ᱫᱚ ᱟᱡᱟᱜ ᱚᱲᱟᱜ ᱛᱮ ᱤᱫᱤ ᱠᱮᱫᱮᱭᱟᱭ᱾ ᱟᱡᱟᱜ ᱢᱚᱱᱮᱨᱮ ᱢᱮᱱ ᱠᱮᱫᱟ, "ᱱᱩᱭ ᱜᱤᱫᱽᱨᱟᱹ ᱨᱮᱱ ᱣᱟᱨᱤᱥ ᱵᱟᱝ ᱠᱚ ᱩᱰᱩᱠᱚᱜ ᱠᱷᱟᱱ ᱫᱚ ᱤᱧ ᱴᱷᱮᱱ ᱜᱮ ᱢᱮᱨᱚᱢ ᱜᱩᱯᱤ ᱱᱩᱭ ᱜᱤᱫᱽᱨᱟᱹ ᱫᱚᱧ ᱫᱚᱦᱚᱭᱮᱭᱟ᱾" ᱚᱱᱠᱟ ᱵᱩᱡᱷᱟᱹᱣ ᱠᱟᱛᱮ ᱩᱱᱤ ᱜᱤᱫᱽᱨᱟᱹ ᱫᱚ ᱩᱱᱤ ᱵᱟᱢᱵᱲᱮ ᱜᱮ ᱤᱫᱤ ᱠᱮᱫᱮᱭᱟ᱾ ᱟᱫᱚ ᱩᱱᱤ ᱴᱷᱮᱱ ᱛᱟᱦᱮᱱ ᱛᱟᱦᱮᱱ ᱛᱮ ᱦᱟᱨᱟ ᱧᱚᱜ ᱮᱱ ᱠᱷᱟᱱ ᱢᱮᱨᱚᱢ ᱵᱷᱤᱰᱤ ᱜᱩᱯᱤ ᱠᱚ ᱫᱷᱩᱨᱟᱹᱣ ᱠᱮᱫᱮᱭᱟ᱾ ᱟᱫᱚ ᱩᱱᱠᱩ ᱜᱮ ᱜᱩᱯᱤᱭᱮᱭᱟ᱾ ᱟᱨ ᱩᱱᱤ ᱵᱟᱢᱵᱲᱮ ᱦᱚᱯᱚᱱ ᱜᱤᱫᱽᱨᱟᱹ ᱠᱚᱫᱚ ᱠᱩᱲᱤ ᱠᱚᱲᱟ ᱡᱷᱚᱛᱚ ᱜᱤᱫᱽᱨᱟᱹ ᱜᱮ ᱥᱠᱩᱞ ᱛᱮ ᱚᱞᱚᱜ ᱠᱚ ᱪᱟᱞᱟᱜᱼᱟ᱾ ᱟᱨ ᱩᱱᱤ ᱢᱮᱨᱚᱢ ᱜᱩᱯᱤ ᱜᱤᱫᱽᱨᱟᱹ ᱫᱚ ᱞᱮᱞᱟ ᱠᱚ ᱧᱩᱛᱩᱢ ᱠᱮᱫᱮᱭᱟ᱾ ᱢᱮᱨᱚᱢ ᱵᱷᱤᱰᱤ ᱟᱹᱨᱤ ᱟᱲᱟᱜ ᱠᱚᱨᱮ ᱩᱱᱠᱩ ᱜᱤᱫᱽᱨᱟᱹ ᱫᱚᱠᱚ ᱢᱮᱛᱟᱭᱟ, "ᱤᱭᱟᱹᱭᱟ ᱞᱮᱞᱟ, ᱫᱮᱞᱟ ᱵᱚᱱ ᱥᱠᱩᱞ ᱛᱮ, ᱯᱩᱛᱷᱤ ᱠᱚ ᱟᱨ ᱥᱤᱞᱮᱴ ᱠᱚ ᱤᱫᱤ ᱠᱟᱛᱟᱞᱮᱢ᱾" ᱚᱱᱟ ᱠᱚ ᱤᱫᱤ ᱩᱱᱤ ᱞᱮᱞᱟ ᱦᱚᱸ ᱟᱹᱰᱤ ᱪᱷᱩᱴᱟᱹᱜᱼᱟ᱾ ᱫᱤᱱ ᱦᱤᱞᱳᱜ ᱚᱱᱟ ᱠᱚᱫᱚ ᱠᱚ ᱤᱫᱤ ᱦᱚᱪᱚᱭᱮᱭᱟ᱾ ᱟᱨ ᱩᱱᱠᱩ ᱨᱮᱱ ᱮᱸᱜᱟᱛ ᱟᱯᱟᱛ ᱠᱤᱱ ᱦᱚᱸ ᱚᱱᱟ ᱠᱚ ᱤᱫᱤ ᱛᱮᱫᱚ ᱵᱟᱹᱲᱤᱡ ᱫᱚ ᱵᱟᱝ ᱠᱤᱱ ᱢᱮᱛᱟᱭᱟ᱾ ᱟᱨ ᱩᱱᱠᱩ ᱥᱟᱶ ᱛᱮᱜᱮ ᱫᱟᱠᱟ ᱦᱚᱸᱠᱚ ᱮᱢᱟᱭᱟ᱾ ᱚᱸᱰᱮ ᱠᱷᱚᱱ ᱨᱩᱣᱟᱹᱲ ᱦᱮᱡ ᱠᱟᱛᱮ ᱢᱮᱨᱚᱢ ᱵᱷᱤᱰᱤ ᱟᱲᱟᱜ ᱠᱚᱣᱟᱭ᱾ ᱫᱤᱱ ᱦᱤᱞᱳᱜ ᱚᱱᱠᱟ ᱥᱠᱩᱞ ᱛᱮ ᱥᱮᱱ ᱥᱮᱱ ᱛᱮᱜᱮ ᱩᱱᱤ ᱦᱚᱸ ᱢᱤᱫ ᱵᱟᱨ ᱟᱠᱷᱚᱨᱮ ᱧᱮᱞ ᱪᱮᱫ ᱠᱮᱫᱟ᱾ ᱤᱱᱟᱹ ᱠᱚ ᱟᱠᱷᱚᱨ ᱜᱮ ᱢᱮᱨᱚᱢ ᱜᱩᱯᱤ ᱴᱷᱮᱱ ᱫᱷᱩᱲᱤ ᱠᱚᱨᱮ ᱚᱞ ᱵᱟᱲᱟᱭᱟ᱾ ᱚᱱᱠᱟ ᱧᱮᱞ ᱧᱮᱞ ᱛᱮᱜᱮ ᱡᱷᱚᱛᱚ ᱟᱠᱷᱚᱨᱮ ᱪᱮᱫ ᱠᱮᱫᱟ᱾ ᱧᱩᱛᱩᱢ ᱠᱚᱭ ᱚᱞ ᱵᱟᱲᱟ ᱦᱚᱪᱚ ᱠᱚᱣᱟ᱾ ᱚᱱᱠᱟ ᱠᱟᱛᱮ ᱜᱮ ᱧᱩᱛᱩᱢ ᱚᱞ ᱦᱚᱸᱭ ᱪᱮᱫ ᱠᱮᱫᱟ᱾ ᱢᱮᱛᱟᱫ ᱠᱚᱣᱟᱭ ᱩᱱᱠᱩ ᱥᱠᱩᱞ ᱜᱤᱫᱽᱨᱟᱹ ᱜᱮ, "ᱫᱮᱱᱭᱟ, ᱤᱧ ᱦᱚᱸ ᱢᱤᱫᱴᱟᱝ ᱯᱩᱛᱷᱤ ᱤᱢᱟᱹᱧ ᱯᱮ᱾" ᱟᱫᱚ ᱠᱚ ᱢᱮᱛᱟᱫᱮᱭᱟ, "ᱟᱢ ᱫᱚᱢ ᱪᱤᱠᱟᱹᱭᱟ ᱯᱩᱛᱷᱤ ᱫᱚ?" ᱩᱱᱨᱮᱭ ᱢᱮᱱ ᱠᱮᱫᱟᱭ, "ᱤᱧ ᱫᱚ ᱮᱲᱮ ᱮᱲᱮᱧ ᱯᱟᱲᱦᱟᱣ ᱵᱟᱲᱟᱭᱟ ᱢᱮᱨᱚᱢ ᱜᱩᱯᱤ ᱴᱷᱮᱱ, ᱟᱨ ᱵᱟᱝᱠᱷᱟᱱᱤᱧ ᱪᱤᱠᱟᱹᱭᱟ ᱵᱟᱝ ᱮᱱᱛᱮ ᱤᱧ ᱫᱚ?" ᱟᱫᱚ ᱢᱤᱫᱴᱟᱝ ᱢᱟᱨᱮ ᱯᱩᱛᱷᱤ ᱚᱲᱮ ᱚᱲᱮᱡᱟᱜ ᱠᱚ ᱮᱢᱟᱫᱮ ᱠᱷᱟᱱ ᱟᱹᱰᱤ ᱨᱟᱹᱥᱠᱟᱹ ᱜᱚᱫ ᱮᱱᱟ᱾ ᱚᱱᱟ ᱯᱩᱛᱷᱤ ᱧᱮᱞ ᱧᱮᱞ ᱛᱮᱜᱮ ᱠᱷᱩᱵᱮ ᱪᱮᱫ ᱠᱮᱫᱟ ᱟᱨ ᱚᱞ ᱦᱚᱸ ᱚᱱᱟ ᱯᱩᱛᱷᱤ ᱨᱮᱭᱟᱜ ᱟᱠᱷᱚᱨ ᱧᱮᱞ ᱧᱮᱞ ᱛᱮᱜᱮ ᱠᱷᱩᱵᱮ ᱚᱞ ᱦᱮᱣᱟᱭᱮᱱᱟ᱾ ᱟᱨ ᱩᱱᱠᱩ ᱥᱠᱩᱞ ᱜᱤᱫᱽᱨᱟᱹ ᱠᱚ ᱥᱟᱢᱟᱝ ᱨᱮ ᱥᱮ ᱩᱱᱠᱩ ᱮᱸᱜᱟᱛ ᱟᱯᱟᱛ ᱥᱟᱢᱟᱝ ᱨᱮᱫᱚ ᱵᱟᱭ ᱯᱟᱲᱦᱟᱣ ᱵᱟᱲᱟᱭᱟ᱾ ᱩᱱᱠᱩ ᱯᱟᱲᱦᱟᱣ ᱡᱚᱠᱷᱮᱱ ᱫᱚ ᱮᱠᱷᱮᱱ ᱟᱸᱡᱚᱢ ᱛᱷᱤᱨ ᱠᱟᱜ ᱜᱮᱭᱟᱭ ᱟᱨ ᱴᱟᱺᱰᱤ ᱨᱮ ᱠᱷᱟᱱ ᱫᱚ ᱥᱮᱨᱮᱧ ᱟᱛᱮ ᱯᱟᱲᱦᱟᱜᱼᱟ᱾ ᱦᱟᱨᱟ ᱤᱫᱤᱜ ᱠᱟᱱ ᱠᱷᱟᱱ ᱫᱚ ᱵᱩᱫ ᱟᱹᱠᱤᱞ ᱦᱚᱸ ᱩᱰᱩᱠ ᱤᱫᱤᱜ ᱠᱟᱱ ᱛᱟᱭᱟ᱾ ᱛᱟᱦᱮᱱ ᱛᱟᱦᱮᱱ ᱛᱮᱜᱮ ᱦᱟᱨᱟ ᱡᱩᱣᱟᱹᱱ ᱮᱱᱟ᱾ ᱩᱱᱠᱩ ᱵᱟᱢᱲᱮ ᱦᱚᱯᱚᱱ ᱜᱤᱫᱽᱨᱟᱹ ᱠᱚᱦᱚᱸ ᱠᱚ ᱦᱟᱨᱟ ᱡᱩᱣᱟᱹᱱ ᱮᱱᱟ᱾ ᱠᱷᱟᱱ ᱜᱮ ᱟᱫᱚ ᱢᱤᱫ ᱫᱤᱱ ᱫᱚ ᱥᱤᱞᱮᱴ ᱯᱩᱛᱷᱤ ᱠᱚ ᱤᱫᱤ ᱦᱚᱴᱚ ᱟᱠᱚ ᱡᱚᱠᱷᱮᱱ ᱜᱮ ᱠᱩᱲᱤ ᱠᱚᱲᱟ ᱟᱯᱟᱜᱤᱨᱚᱜ ᱨᱮᱭᱟᱜ ᱪᱤᱴᱷᱤ ᱧᱟᱢ ᱠᱮᱫᱟ᱾ ᱚᱱᱟ ᱯᱟᱲᱦᱟᱣ ᱠᱟᱛᱮ ᱜᱮ ᱡᱷᱚᱛᱚ ᱠᱟᱛᱷᱟᱭ ᱵᱩᱡᱷᱟᱹᱣ ᱠᱮᱫᱟ, ᱵᱟᱝᱢᱟ ᱱᱤᱭᱟᱹ ᱫᱤᱱ ᱦᱤᱞᱳᱜ ᱦᱟᱱᱟ ᱯᱷᱟᱱᱱᱟ ᱫᱟᱨᱮ ᱵᱩᱴᱟᱹ ᱴᱷᱮᱱ ᱞᱟᱝ ᱥᱮᱱ ᱧᱟᱯᱟᱢᱟ᱾ ᱚᱱᱟ ᱠᱟᱛᱷᱟ ᱡᱷᱚᱛᱚᱭ ᱵᱟᱰᱟᱭ ᱠᱮᱫ ᱛᱟᱹᱠᱤᱱᱟ᱾ ᱚᱱᱟ ᱫᱤᱱ ᱦᱤᱞᱳᱜ ᱫᱚ ᱩᱱᱤ ᱞᱮᱞᱟ ᱜᱮ ᱞᱟᱦᱟ ᱨᱮ ᱥᱮᱱ ᱠᱟᱛᱮ ᱚᱱᱟ ᱫᱟᱨᱮ ᱨᱮ ᱫᱮᱡ ᱟᱠᱟᱱᱟ᱾ ᱛᱟᱞᱟ ᱧᱤᱫᱟᱹ ᱠᱷᱟᱱ ᱩᱱᱤ ᱵᱟᱢᱲᱮ ᱠᱩᱲᱤ ᱢᱤᱫ ᱡᱷᱚᱴ ᱥᱟᱸᱫᱮ ᱥᱟᱱᱛᱮ ᱚᱱᱟ ᱫᱟᱨᱮ ᱴᱷᱮᱱ ᱜᱮ ᱪᱟᱞᱟᱣ ᱮᱱᱟ᱾ ᱟᱫᱚᱭ ᱵᱮᱸᱜᱮᱫ ᱵᱟᱲᱟ ᱠᱮᱫ ᱫᱚ ᱪᱮᱞᱮ ᱦᱚᱸ ᱵᱟᱭ ᱧᱮᱞ ᱧᱟᱢ ᱞᱮᱫ ᱠᱚ ᱠᱷᱟᱱ ᱫᱚ ᱫᱩᱲᱩᱵ ᱮᱱᱟ᱾ ᱜᱷᱟᱹᱲᱤ ᱜᱷᱟᱹᱲᱤ ᱟᱛᱳ ᱥᱮᱱ ᱜᱮ ᱵᱮᱸᱜᱮᱫ ᱮᱫ ᱠᱟᱱᱟ᱾ ᱧᱮᱞ ᱦᱚᱨᱛᱮ ᱢᱚᱠᱚᱧᱚᱜ ᱠᱟᱱ ᱠᱷᱟᱱ ᱫᱚᱢᱮ ᱠᱷᱟᱢ ᱠᱩᱥᱩᱫᱚᱜ ᱠᱟᱱᱟᱭ᱾ ᱟᱫᱚᱭ ᱢᱮᱱ ᱮᱫᱟ, "ᱦᱟᱯᱮ ᱥᱮ, ᱦᱮᱡ ᱞᱮᱱᱠᱷᱟᱱ ᱫᱚ ᱱᱟᱦᱟᱜ ᱫᱚᱢᱮᱧ ᱮᱜᱮᱨᱮᱭᱟ᱾" ᱚᱱᱠᱟ ᱢᱮᱱ ᱵᱟᱲᱟ ᱠᱟᱛᱮ ᱛᱷᱤᱨ ᱮᱱᱟ᱾ ᱟᱨᱦᱚᱸ ᱢᱮᱱ ᱠᱮᱫᱟ, "ᱯᱟᱪᱮᱫ ᱞᱟᱦᱟᱛᱮ ᱦᱮᱡ ᱠᱟᱛᱮ ᱚᱠᱟ ᱥᱮᱱ ᱨᱮ ᱩᱠᱩ ᱟᱠᱟᱱ, ᱯᱟᱪᱮᱫ ᱤᱧ ᱜᱮ ᱧᱮᱞ ᱧᱟᱢᱤᱧ ᱠᱟᱱ᱾" ᱚᱱᱠᱟ ᱦᱩᱫᱤᱥ ᱠᱟᱛᱮ ᱵᱟᱭ ᱦᱚᱦᱚ ᱜᱚᱫ ᱠᱮᱫᱟ᱾ ᱩᱱᱤ ᱞᱮᱞᱟ ᱜᱮ ᱫᱟᱨᱮ ᱪᱚᱴ ᱠᱷᱚᱱ ᱫᱚᱭ ᱜᱚᱝ ᱜᱚᱫ ᱠᱮᱫ ᱛᱮ ᱟᱫᱚᱭ ᱢᱮᱱ ᱠᱮᱫᱟ, "ᱱᱚᱰᱮᱧ ᱫᱮᱡ ᱟᱠᱟᱱᱟ, ᱤᱧᱮᱢ ᱧᱮᱞ ᱧᱟᱢᱤᱧ ᱠᱟᱱᱟ? ᱢᱟ ᱟᱬᱜᱚ ᱦᱚᱫᱚᱜ ᱢᱮ, ᱫᱮᱞᱟ ᱞᱟᱝ ᱪᱟᱞᱟᱣ ᱦᱚᱫᱚᱜᱼᱟ᱾ ᱢᱟᱨᱥᱟᱞ ᱞᱮᱱᱠᱷᱟᱱ ᱫᱚ ᱱᱟᱦᱟᱜ ᱟᱹᱰᱤ ᱞᱟᱡᱟᱣ᱾" ᱚᱱᱮ ᱠᱤᱱ ᱱᱮᱰᱟ ᱞᱮᱫ ᱠᱚᱲᱟ ᱫᱚ ᱵᱟᱭ ᱦᱮᱡ ᱦᱚᱫ ᱞᱮᱱᱟ᱾ ᱱᱩᱭ ᱞᱮᱞᱟ ᱜᱮ ᱩᱱᱤ ᱠᱚᱲᱟ ᱢᱮᱱ ᱠᱟᱛᱮ ᱠᱤᱱ ᱢᱚᱦᱰᱟᱭᱮᱱᱟ᱾ ᱪᱟᱞᱟᱜ ᱪᱟᱞᱟᱜ ᱛᱮ ᱛᱤᱱ ᱥᱟᱺᱜᱤᱧ ᱨᱮᱪᱚᱝ ᱟᱸᱜᱟᱭᱮᱱ ᱠᱷᱟᱱ ᱧᱮᱞ ᱩᱨᱩᱢ ᱠᱮᱫᱮ ᱫᱚᱭ ᱞᱮᱞᱟ ᱠᱟᱱ᱾ ᱟᱫᱚᱭ ᱢᱮᱛᱟᱭ ᱠᱟᱱᱟ, "ᱦᱟᱯᱮ ᱞᱮᱞᱟ ᱞᱟᱝ ᱫᱩᱲᱩᱵ ᱞᱮᱱ ᱜᱮ᱾" ᱟᱫᱚ ᱠᱤᱱ ᱫᱩᱲᱩᱵ ᱮᱱᱟ᱾ ᱩᱱᱨᱮ ᱢᱮᱛᱟᱭ ᱠᱟᱱᱟᱭ, "ᱮ ᱞᱮᱞᱟ, ᱟᱹᱰᱤ ᱵᱷᱟᱵᱽᱱᱟ ᱱᱤᱛᱚᱜ ᱫᱚᱧ ᱟᱹᱭᱠᱟᱹᱣ ᱮᱫᱟ᱾ ᱪᱮᱫᱟᱜ ᱱᱩᱱ ᱥᱟᱺᱜᱤᱧ ᱫᱚᱢ ᱟᱹᱜᱩ ᱠᱤᱫᱤᱧᱟ? ᱮᱴᱟᱜ ᱦᱚᱲ ᱥᱟᱝ ᱜᱟᱞᱢᱟᱨᱟᱣ ᱛᱟᱦᱮᱸ ᱠᱟᱱᱟ, ᱩᱱᱤ ᱫᱚ ᱵᱟᱭ ᱦᱮᱡ ᱞᱮᱱᱟ᱾ ᱟᱢ ᱫᱚ ᱚᱠᱚᱭ ᱞᱟᱹᱭᱟᱫ ᱢᱮᱛᱮᱢ ᱦᱮᱡ ᱮᱱᱟ? ᱯᱟᱹᱭᱞᱟᱹ ᱨᱮ ᱦᱩᱛᱠᱟᱹᱢ ᱱᱚᱝᱠᱟᱧ ᱵᱟᱰᱟᱭ ᱞᱮᱠᱷᱟᱱ ᱚᱲᱟᱜ ᱠᱷᱚᱱ ᱜᱮ ᱵᱟᱹᱧ ᱩᱰᱩᱠ ᱠᱚᱜᱼᱟ᱾" ᱞᱮᱞᱟᱭ ᱢᱮᱱ ᱠᱮᱫᱟ, "ᱱᱤᱛᱚᱜ ᱫᱚᱢ ᱧᱮᱞ ᱩᱨᱩᱢ ᱠᱤᱫᱤᱧᱟ, ᱪᱮᱞᱮ ᱟᱫᱚᱢ ᱥᱮᱱᱚᱜᱼᱟ ᱥᱮ ᱵᱟᱝ? ᱚᱲᱟᱜ ᱠᱷᱚᱱ ᱦᱚᱸᱛᱚ ᱤᱧ ᱫᱚ ᱵᱟᱹᱧ ᱨᱤᱡᱷᱟᱹᱣ ᱟᱹᱜᱩ ᱟᱠᱟᱫ ᱢᱮᱭᱟ, ᱟᱯᱟᱱ ᱟᱹᱯᱤᱱ ᱛᱮᱜᱮ ᱞᱟᱝ ᱦᱮᱡ ᱧᱟᱯᱟᱢ ᱟᱠᱟᱱᱟ᱾ ᱱᱤᱛᱚᱜ ᱦᱚᱸ ᱵᱟᱝ ᱪᱤᱠᱟᱹ ᱟᱠᱟᱱᱟ᱾ ᱮᱱᱛᱮ ᱨᱩᱣᱟᱹᱲ ᱮᱢ ᱢᱮᱱᱮᱫ ᱠᱷᱟᱱ ᱫᱚ ᱢᱟ ᱨᱩᱣᱟᱹᱲ ᱢᱮ᱾" ᱠᱩᱲᱤ ᱢᱮᱱ ᱠᱮᱫᱟ, "ᱚᱱᱟ ᱜᱮᱛᱚ ᱵᱟᱹᱧ ᱵᱩᱡᱷᱟᱹᱣ ᱫᱟᱲᱮᱭᱟᱜ ᱠᱟᱱᱟ, ᱵᱟᱝ ᱫᱩᱧ ᱨᱩᱣᱟᱹᱲ ᱵᱟᱝ ᱫᱚ ᱵᱟᱝ᱾ ᱟᱛᱳ ᱦᱚᱲ ᱦᱚᱸᱠᱚ ᱵᱟᱲᱟᱭ ᱠᱮᱫᱟ ᱱᱤᱛᱚᱜ ᱫᱚ ᱯᱷᱟᱱᱱᱟ ᱦᱚᱯᱚᱱ ᱠᱩᱲᱤ ᱫᱚ ᱞᱮᱞᱟ ᱛᱩᱞᱩᱡ ᱮ ᱟᱸᱜᱤᱨ ᱪᱟᱞᱟᱣ ᱮᱱᱟ ᱢᱮᱱᱛᱮ᱾ ᱚᱱᱟ ᱠᱟᱛᱷᱟ ᱜᱚᱴᱟ ᱟᱛᱳ ᱯᱟᱥᱱᱟᱣ ᱮᱱᱟ ᱱᱤᱛᱚᱜ ᱫᱚ᱾ ᱟᱨᱤᱧ ᱨᱩᱣᱟᱹᱲ ᱞᱮᱱᱠᱷᱟᱱ ᱦᱚᱲ ᱠᱚ ᱞᱟᱸᱫᱟ ᱟᱹᱧᱟ᱾" ᱞᱮᱞᱟᱭ ᱢᱮᱱ ᱠᱮᱫᱟ, "ᱚᱱᱟ ᱠᱟᱛᱷᱟ ᱢᱟ ᱥᱟᱹᱨᱤ ᱜᱮ, ᱥᱟᱱᱟᱢ ᱦᱚᱲ ᱠᱚ ᱨᱚᱲ ᱜᱮᱭᱟ ᱱᱤᱛᱚᱜ ᱫᱚ᱾ ᱟᱨᱮᱢ ᱨᱩᱣᱟᱹᱲ ᱞᱮᱱᱠᱷᱟᱱ ᱫᱚ ᱟᱢ ᱠᱟᱨᱚᱱ ᱛᱮ ᱟᱢᱨᱮᱱ ᱟᱯᱩᱢ ᱵᱟᱨᱮᱢ ᱦᱚᱸᱠᱚ ᱟᱹᱲᱤᱥ ᱟᱠᱚ ᱛᱟᱢᱟ᱾" ᱠᱷᱟᱱ ᱜᱮ ᱚᱱᱠᱟ ᱨᱚᱲ ᱵᱟᱲᱟ ᱠᱟᱛᱮ ᱩᱱᱤ ᱠᱩᱲᱤ ᱫᱚ ᱵᱷᱟᱵᱽᱱᱟ ᱛᱮ ᱛᱩᱢᱵᱩᱫ ᱠᱟᱛᱮ ᱟᱹᱰᱤ ᱵᱟᱹᱲᱤᱡ ᱮ ᱨᱟᱜ ᱠᱮᱫᱟ᱾ ᱨᱟᱜ ᱵᱷᱟᱜᱟᱣ ᱠᱟᱛᱮ ᱢᱮᱱ ᱠᱮᱫᱟ, "ᱫᱮᱞᱟ ᱱᱤᱛᱚᱜ ᱫᱚ ᱡᱟᱦᱟᱸ ᱛᱮᱜᱮᱢ ᱤᱫᱤᱧ ᱚᱱᱛᱮ ᱜᱤᱧ ᱪᱟᱞᱟᱜᱼᱟ᱾ ᱮᱸᱜᱟᱛ ᱟᱯᱟᱛ ᱴᱷᱮᱱ ᱠᱷᱚᱱ ᱦᱚᱸᱧ ᱵᱟᱹᱲᱤᱡ ᱮᱱᱟ᱾ ᱟᱢ ᱥᱟᱞᱟᱜ ᱛᱮᱜᱮ ᱱᱤᱛᱚᱜ ᱫᱚ ᱡᱟᱦᱟᱸ ᱞᱮᱠᱟ ᱜᱮ ᱪᱟᱦᱮᱢ ᱜᱚᱡᱤᱧ ᱪᱟᱦᱮᱢ ᱫᱚᱦᱚᱧ, ᱢᱮᱱᱠᱷᱟᱱ ᱱᱤᱭᱟᱹ ᱠᱚᱨᱮ ᱫᱚ ᱵᱟᱞᱟᱝ ᱛᱟᱦᱮᱱᱟ᱾ ᱡᱟᱦᱟᱸ ᱥᱮᱱ ᱜᱮ ᱢᱮᱱᱠᱷᱟᱱ ᱥᱟᱺᱜᱤᱧ ᱧᱚᱜ ᱞᱟᱝ ᱪᱟᱞᱟᱜᱼᱟ᱾" ᱚᱱᱠᱟ ᱢᱮᱱ ᱠᱟᱛᱮ ᱠᱤᱱ ᱵᱮᱨᱮᱫ ᱮᱱᱟ᱾ ᱟᱫᱚ ᱠᱤᱱ ᱪᱟᱞᱟᱜ ᱠᱟᱱᱟ᱾ ᱪᱟᱞᱟᱜ ᱪᱟᱞᱟᱜ ᱛᱮ ᱛᱤᱱ ᱫᱤᱱ ᱵᱟᱫᱽ ᱨᱮᱪᱚᱝ ᱢᱤᱫᱴᱟᱝ ᱢᱟᱨᱟᱝ ᱩᱛᱟᱹᱨ ᱱᱟᱝᱜᱽᱨᱟᱦᱟ ᱵᱟᱡᱟᱨ ᱠᱤᱱ ᱛᱤᱭᱳᱜ ᱠᱮᱫᱟ᱾ ᱞᱮᱞᱟᱭ ᱢᱮᱱ ᱠᱮᱫᱟ, "ᱤᱧ ᱫᱚ ᱡᱚᱢᱟᱜ ᱦᱚᱸ ᱵᱟᱹᱧ ᱟᱹᱜᱩ ᱞᱮᱫᱟ᱾ ᱱᱚᱜᱼᱚᱭ ᱟᱫᱚᱢᱟᱜ ᱡᱚᱢ ᱡᱚᱢ ᱛᱮᱜᱮ ᱱᱩᱱ ᱥᱟᱺᱜᱤᱧ ᱞᱟᱝ ᱦᱮᱡ ᱟᱠᱟᱱᱟ᱾ ᱟᱞᱟᱝ ᱴᱷᱮᱱ ᱡᱚᱢᱟᱜ ᱢᱮᱱᱟᱜ ᱨᱮ ᱡᱟᱦᱟᱱ ᱪᱟᱹᱠᱨᱤ ᱜᱮ ᱯᱟᱸᱡᱟᱭ ᱦᱩᱭᱩᱜ ᱛᱟᱞᱟᱝᱟ᱾" ᱩᱱᱨᱮ ᱠᱩᱲᱤ ᱢᱮᱱ ᱠᱮᱫᱟ, "ᱟᱪᱪᱷᱟ ᱵᱳᱜᱮ ᱜᱮ, ᱢᱟ ᱛᱟᱦᱞᱮ ᱯᱟᱸᱡᱟᱭ ᱢᱮ᱾" ᱚᱱᱟ ᱵᱟᱡᱟᱨ ᱛᱮᱠᱤᱱ ᱵᱚᱞᱚᱭᱮᱱᱟ᱾ ᱢᱤᱫᱴᱟᱝ ᱨᱟᱹᱯᱩᱫ ᱨᱟᱹᱯᱩᱫ ᱚᱲᱟᱜ ᱨᱮᱠᱤᱱ ᱰᱮᱨᱟᱭᱮᱱᱟ᱾ ᱚᱸᱰᱮ ᱜᱮᱠᱤᱱ ᱛᱟᱦᱮᱸ ᱟᱸᱜᱟᱭᱮᱱᱟ᱾ ᱫᱚᱥᱟᱨ ᱦᱤᱞᱳᱜ ᱥᱮᱛᱟᱜ ᱡᱚᱠᱷᱮᱱ ᱠᱳᱨᱴ ᱠᱟᱪᱷᱟᱹᱨᱤ ᱥᱮᱫ ᱠᱩᱞᱤ ᱵᱟᱲᱟ ᱠᱚ ᱞᱟᱹᱜᱤᱫ ᱮ ᱪᱟᱞᱟᱣ ᱮᱱᱟ᱾ ᱠᱷᱟᱱ ᱜᱮ ᱢᱩᱠᱛᱤᱭᱟᱨ ᱠᱟᱹᱢᱤ ᱨᱮ ᱵᱷᱚᱨᱛᱤᱭᱮᱱᱟ᱾ ᱯᱷᱟᱹᱨᱭᱟᱹᱫᱤ ᱦᱚᱲ ᱦᱚᱸ ᱱᱩᱭ ᱜᱮ ᱟᱹᱰᱤ ᱠᱚ ᱠᱩᱥᱤᱭᱟᱫᱮᱭᱟ ᱟᱨ ᱫᱚᱨᱠᱷᱟᱥᱛᱚ ᱠᱚ ᱱᱩᱭ ᱜᱮᱠᱚ ᱚᱞ ᱦᱚᱪᱚ ᱠᱮᱫᱮᱭᱟ᱾ ᱟᱨ ᱚᱞ ᱧᱮᱞᱛᱮ ᱚᱸᱰᱮᱱᱤᱡ ᱦᱟᱹᱠᱤᱢ ᱦᱚᱸ ᱟᱹᱰᱤ ᱠᱚ ᱠᱩᱥᱤᱭᱟᱫᱮᱭᱟ᱾ ᱥᱟᱡᱽ ᱵᱟᱲᱟᱭᱮᱱ ᱠᱷᱟᱱ ᱫᱚ ᱦᱚᱲ ᱛᱮᱫ ᱫᱚ ᱟᱹᱰᱤ ᱪᱮᱦᱨᱟ ᱧᱮᱞ ᱮᱱᱟ᱾ ᱟᱹᱠᱤᱱᱟᱜ ᱵᱟᱥᱟ ᱛᱮ ᱪᱟᱞᱟᱣᱮᱱ ᱠᱷᱟᱱ ᱩᱱᱤ ᱠᱩᱲᱤ ᱦᱚᱸ ᱱᱩᱭ ᱧᱮᱞᱛᱮ ᱠᱩᱥᱤ ᱜᱚᱫ ᱮᱱᱟ᱾ ᱛᱷᱟᱹᱨᱤ ᱢᱟ ᱵᱟᱹᱱᱩᱜ ᱛᱟᱹᱠᱤᱱ, ᱯᱟᱛᱲᱟ ᱨᱮᱜᱮ ᱫᱟᱠᱟᱭ ᱞᱩ ᱟᱫᱮᱭᱟ᱾ ᱟᱹᱵᱩᱠ ᱵᱟᱲᱟ ᱠᱟᱛᱮ ᱫᱟᱠᱟ ᱡᱚᱢᱮ ᱫᱩᱲᱩᱵ ᱮᱱᱟ᱾ ᱡᱚᱢ ᱪᱟᱵᱟ ᱠᱟᱛᱮ ᱯᱟᱛᱲᱟ ᱜᱤᱰᱤ ᱢᱮᱱ ᱞᱮᱫᱟ᱾ ᱮᱱ ᱦᱤᱞᱳᱜ ᱫᱚ ᱵᱟᱭ ᱜᱤᱰᱤ ᱦᱚᱪᱚ ᱟᱫᱮᱭᱟ᱾ ᱜᱤᱰᱤᱭᱮᱫ ᱛᱟᱦᱮᱸ ᱠᱟᱱᱟᱭ, ᱨᱮᱡ ᱨᱩᱣᱟᱹᱲ ᱠᱮᱫᱮ ᱛᱮ ᱚᱱᱟ ᱯᱟᱛᱲᱟ ᱨᱮᱜᱮ ᱟᱡ ᱦᱚᱸᱭ ᱞᱚ ᱟᱱᱟ ᱟᱨᱮ ᱡᱚᱢ ᱠᱮᱫᱟ᱾ ᱟᱨ ᱵᱟᱝᱠᱷᱟᱱ ᱱᱩᱱ ᱫᱤᱱ ᱩᱱᱤᱭᱟᱜ ᱤᱛᱟᱹ ᱫᱚ ᱵᱟᱭ ᱡᱚᱢᱮᱫ ᱛᱟᱦᱮᱸ ᱠᱟᱱᱟ᱾ ᱮᱱ ᱦᱤᱞᱳᱜ ᱫᱚ ᱡᱚᱢ ᱠᱮᱫ ᱛᱟᱭᱟ᱾ ᱟᱫᱚ ᱛᱟᱦᱮᱱ ᱛᱟᱦᱮᱱ ᱛᱮ ᱚᱱᱟ ᱨᱟᱡᱽ ᱠᱟᱪᱷᱟᱹᱨᱤ ᱨᱮ ᱡᱷᱚᱛᱚ ᱢᱩᱠᱛᱤᱭᱟᱨ ᱠᱷᱚᱱ ᱪᱤᱠᱟᱹ ᱠᱟᱛᱮ ᱪᱚᱝ ᱩᱱᱤ ᱜᱮ ᱞᱟᱦᱟ ᱤᱫᱤᱭᱮᱱᱟ᱾ ᱛᱷᱚᱲᱟ ᱫᱤᱱ ᱠᱷᱟᱱ ᱜᱮ ᱢᱟᱨᱟᱝ ᱢᱩᱠᱛᱤᱭᱟᱨ ᱮ ᱦᱩᱭᱮᱱᱟ᱾ ᱛᱟᱦᱮᱱ ᱛᱟᱦᱮᱱ ᱛᱮ ᱢᱤᱫ ᱫᱤᱱ ᱫᱚ ᱨᱟᱡᱽ ᱮ ᱢᱮᱛᱟᱜ ᱠᱚᱣᱟ, "ᱱᱩᱭ ᱫᱚ ᱱᱩᱱᱟᱹᱜ ᱢᱚᱡᱽ ᱮ ᱧᱮᱞᱚᱜ ᱠᱟᱱᱟ ᱵᱷᱟᱞᱟ, ᱱᱩᱭ ᱨᱮᱱ ᱵᱟᱹᱦᱩ ᱫᱚ ᱪᱮᱫ ᱞᱮᱠᱟᱱ ᱛᱟᱭᱟ?" ᱚᱱᱠᱟ ᱦᱩᱫᱤᱥ ᱠᱟᱛᱮ ᱢᱤᱫᱴᱟᱝ ᱵᱩᱰᱷᱤ ᱦᱚᱲ ᱩᱱᱤ ᱨᱮᱱ ᱵᱟᱹᱦᱩ ᱧᱮᱞᱮ ᱞᱟᱹᱜᱤᱫ ᱮ ᱠᱳᱞ ᱠᱮᱫᱮᱭᱟ᱾ ᱩᱱᱤ ᱵᱩᱰᱷᱤ ᱩᱱᱤ ᱨᱮᱱ ᱵᱟᱹᱦᱩ ᱴᱷᱮᱱ ᱥᱮᱱ ᱠᱟᱛᱮ ᱵᱳᱜᱮ ᱡᱩᱫᱟᱹ ᱥᱩᱠ ᱫᱩᱠ ᱠᱟᱛᱷᱟᱭ ᱜᱟᱞᱢᱟᱨᱟᱣ ᱠᱟᱱᱟ᱾ ᱚᱠᱟ ᱠᱷᱚᱱ ᱠᱤᱱ ᱦᱮᱡ ᱞᱮᱱᱟ, ᱚᱱᱟ ᱠᱟᱛᱷᱟᱭ ᱠᱩᱞᱤ ᱵᱟᱲᱟ ᱠᱮᱫᱮᱭᱟ᱾ ᱤᱱᱟᱹ ᱞᱟᱥᱟᱲᱦᱮᱫ ᱩᱱᱤ ᱧᱮᱞ ᱟᱹᱜᱩ ᱠᱮᱫᱮᱭᱟᱭ᱾ ᱦᱮᱡ ᱠᱟᱛᱮ ᱨᱟᱡᱽ ᱮ ᱞᱟᱹᱭᱟᱭ ᱠᱟᱱᱟ, "ᱵᱟᱝᱢᱟ ᱟᱢᱨᱮᱱ ᱫᱚ ᱩᱱᱤ ᱞᱮᱠᱟ ᱢᱚᱡᱽ ᱮᱨᱟ ᱫᱚ ᱵᱟᱹᱱᱩᱜ ᱠᱚ ᱛᱟᱢᱟ᱾ ᱩᱱᱤ ᱫᱚ ᱪᱮᱫ ᱵᱟᱝ ᱥᱮ ᱦᱚᱲ ᱦᱚᱸ ᱦᱚᱲ, ᱵᱚᱸᱜᱟ ᱦᱚᱸ ᱵᱚᱸᱜᱟ, ᱦᱟᱱᱠᱚ ᱫᱮᱵᱤ ᱞᱮᱠᱟ ᱧᱮᱞᱚᱜ ᱠᱟᱱᱟ᱾ ᱟᱢᱨᱮᱱ ᱫᱚ ᱩᱠᱩᱨ ᱚᱱᱠᱟ ᱫᱚᱠᱚ ᱧᱮᱞᱚᱜ ᱠᱟᱱ ᱛᱟᱢᱟ?" ᱨᱟᱡᱽ ᱮ ᱢᱮᱱ ᱠᱮᱫᱟ, "ᱥᱟᱹᱨᱤᱜᱮᱢ ᱢᱮᱱ ᱮᱫᱟ ᱥᱮ ᱱᱟᱥᱮ?" ᱵᱩᱰᱷᱤᱭ ᱢᱮᱱ ᱠᱮᱫᱟ, "ᱡᱩᱫᱤ ᱵᱟᱢ ᱯᱟᱹᱛᱭᱟᱹᱜ ᱠᱷᱟᱱ ᱟᱢ ᱛᱮ ᱧᱮᱞᱮ ᱛᱟᱭ ᱢᱮ᱾ ᱤᱠᱷᱟᱹᱱ ᱱᱚᱝᱠᱟ ᱥᱟᱡᱽ ᱠᱟᱛᱮᱢ ᱥᱮᱱ ᱞᱮᱱᱠᱷᱟᱱ ᱫᱚ ᱵᱟᱢ ᱧᱮᱞ ᱫᱟᱲᱮ ᱠᱮᱭᱟ᱾ ᱱᱚᱝᱠᱟ ᱥᱟᱯᱷᱟ ᱠᱤᱪᱨᱤᱡ ᱛᱮ ᱚᱭᱚ ᱰᱮᱸᱜᱟ ᱦᱚᱲ ᱧᱮᱞ ᱛᱮᱫᱚ ᱵᱟᱭ ᱩᱰᱩᱠᱚᱜᱼᱟ, ᱥᱤᱧ ᱯᱚᱴᱚᱢᱚᱜ ᱜᱮᱭᱟᱭ᱾" ᱩᱱᱨᱮ ᱟᱫᱚ ᱩᱱᱤ ᱚᱸᱰᱮᱱᱤᱡ ᱨᱟᱡᱽ ᱫᱚᱭ ᱵᱷᱟᱜᱚ ᱟᱭᱮᱱᱟ᱾ ᱩᱱᱤ ᱧᱮᱞᱮ ᱞᱟᱹᱜᱤᱫ ᱵᱷᱟᱜᱚ ᱠᱟᱛᱮ ᱠᱩᱴᱟᱹ ᱛᱮᱜᱮ ᱫᱟᱬᱟ ᱵᱟᱲᱟᱭ ᱪᱟᱞᱟᱣ ᱮᱱᱟ᱾ ᱩᱱᱨᱮ ᱧᱮᱞ ᱠᱮᱫᱮᱭᱟᱭ, ᱪᱮᱫ ᱞᱮᱠᱟ ᱵᱩᱰᱷᱤ ᱞᱟᱹᱭ ᱟᱫᱮᱭᱟ, ᱚᱱᱟ ᱠᱟᱛᱷᱟ ᱛᱩᱞᱩᱡ ᱡᱩᱨᱤᱭᱮᱱ ᱛᱟᱭᱟ᱾ ᱩᱱᱤ ᱨᱟᱡᱽ ᱮ ᱢᱮᱱ ᱠᱮᱫᱟ, "ᱱᱩᱭ ᱦᱚᱲ ᱫᱚ ᱢᱟᱨᱟᱝ ᱪᱟᱹᱠᱨᱤ ᱨᱮᱵᱚᱱ ᱵᱟᱦᱟᱞ ᱠᱮᱫᱮᱭᱟ, ᱪᱤᱠᱟᱹ ᱞᱮᱠᱟᱛᱮ ᱩᱱᱤ ᱨᱮᱱ ᱵᱟᱹᱦᱩ ᱫᱚᱧ ᱨᱮᱡᱮ ᱛᱟᱭᱟ? ᱟᱨ ᱱᱩᱭ ᱜᱚᱡᱮ ᱛᱚ ᱱᱤᱛᱚᱜ ᱫᱚ ᱢᱩᱥᱠᱤᱞ ᱜᱮᱭᱟ᱾" ᱩᱱᱨᱮ ᱦᱩᱫᱤᱥ ᱠᱮᱫᱟᱭ ᱡᱮ ᱱᱩᱭ ᱦᱚᱲ ᱫᱚ ᱨᱟᱠᱚᱥ ᱴᱷᱮᱱᱤᱧ ᱡᱚᱢ ᱦᱚᱪᱚᱭᱮᱭᱟ, ᱛᱚᱵᱮ ᱟᱹᱱᱤᱡ ᱱᱩᱭ ᱨᱮᱱ ᱵᱟᱹᱦᱩ ᱫᱚᱧ ᱦᱟᱛᱟᱣ ᱫᱟᱲᱮᱭᱟᱭᱟ᱾ ᱚᱱᱠᱟ ᱦᱩᱫᱤᱥ ᱠᱟᱛᱮ ᱢᱤᱫ ᱫᱤᱱ ᱫᱚ ᱩᱱᱤ ᱞᱮᱞᱟᱭ ᱢᱮᱛᱟᱫᱮᱭᱟ, "ᱮ ᱞᱮᱞᱟ ᱵᱟᱹᱵᱩ, ᱟᱢ ᱫᱚ ᱟᱹᱰᱤ ᱵᱷᱟᱜᱮ ᱦᱚᱲ ᱠᱟᱱᱟᱢ ᱟᱨ ᱟᱢ ᱫᱚ ᱵᱩᱫ ᱟᱹᱠᱤᱞ ᱦᱚᱸ ᱵᱟᱹᱲᱛᱤ ᱜᱮᱢ ᱦᱩᱫᱤᱥ ᱫᱟᱲᱮᱭᱟᱜᱼᱟ᱾ ᱟᱢᱟᱜ ᱵᱩᱫ ᱟᱹᱠᱤᱞ ᱧᱮᱞᱛᱮ ᱤᱧ ᱫᱚ ᱟᱹᱰᱤᱧ ᱠᱩᱥᱤᱭᱮᱱᱟ, ᱚᱱᱟᱛᱮ ᱟᱢ ᱫᱚ ᱥᱟᱱᱟᱢ ᱦᱚᱲ ᱠᱷᱚᱱᱤᱧ ᱢᱟᱨᱟᱝ ᱠᱮᱫ ᱢᱮᱭᱟ᱾ ᱟᱨᱦᱚᱸ ᱢᱤᱫᱴᱟᱝ ᱠᱟᱛᱷᱟ ᱤᱧᱤᱧ ᱢᱮᱛᱟᱢ ᱠᱟᱱᱟ, ᱡᱩᱫᱤ ᱚᱱᱟᱢ ᱠᱟᱹᱢᱤ ᱞᱮᱛᱤᱧ ᱠᱷᱟᱱ ᱫᱚ ᱢᱤᱫ ᱱᱟᱠᱷᱟ ᱫᱤᱥᱚᱢᱤᱧ ᱟᱲᱟᱜ ᱠᱮᱢᱟ ᱟᱨ ᱢᱤᱫᱴᱟᱝ ᱢᱤᱥᱨᱟᱧ ᱜᱚᱝ ᱠᱮᱢᱟ᱾" ᱞᱮᱞᱟᱭ ᱢᱮᱱ ᱠᱮᱫᱟ, "ᱟᱪᱪᱷᱟᱧ ᱠᱟᱹᱢᱤ ᱠᱟᱛᱟᱢᱟ ᱦᱮᱸ ᱜᱮ, ᱪᱮᱫ ᱞᱮᱠᱟᱱ ᱠᱟᱹᱢᱤ ᱠᱟᱱ ᱪᱚᱝ, ᱚᱱᱟᱧ ᱟᱸᱡᱚᱢ ᱞᱮᱛᱟᱢ ᱵᱟᱹᱧ ᱦᱮᱸᱭᱟ᱾ ᱯᱟᱪᱮᱫ ᱞᱟᱦᱟᱨᱤᱧ ᱦᱮᱸ ᱠᱮᱫ ᱜᱮ ᱟᱨ ᱯᱟᱪᱮᱫ ᱵᱟᱹᱧ ᱠᱟᱹᱢᱤ ᱞᱮᱠᱷᱟᱱ ᱫᱚ ᱛᱷᱚᱲᱟᱢ ᱞᱟᱡᱟᱣ ᱦᱚᱪᱚᱧᱟ᱾ ᱚᱱᱟᱛᱤᱧ ᱢᱮᱛᱟᱢ ᱠᱟᱱᱟ, ᱢᱟ ᱨᱚᱲ ᱞᱮᱢ, ᱟᱸᱡᱚᱢ ᱞᱮᱜᱤᱧ᱾" ᱨᱟᱡᱮ ᱢᱮᱱ ᱠᱮᱫᱟ, "ᱠᱟᱛᱷᱟ ᱫᱚ ᱱᱚᱣᱟ ᱠᱟᱱᱟ, ᱢᱤᱫᱴᱟᱝ ᱵᱟᱦᱟ ᱠᱟᱱᱟ, ᱯᱷᱟᱱᱱᱟ ᱵᱩᱨᱩ ᱨᱮ ᱢᱮᱱᱟᱜᱼᱟ, ᱚᱱᱟ ᱫᱚ ᱪᱟᱸᱫᱽᱢᱩᱱᱤ ᱠᱩᱥᱩᱢ ᱯᱷᱩᱞ ᱠᱚ ᱢᱮᱛᱟᱜᱼᱟ᱾ ᱚᱱᱟ ᱵᱟᱦᱟ ᱡᱩᱫᱤᱢ ᱟᱹᱜᱩ ᱞᱮᱠᱷᱟᱱ ᱫᱚ ᱚᱠᱟ ᱠᱟᱛᱷᱟ ᱮᱢᱚᱜ ᱤᱧ ᱜᱚᱜ ᱟᱢ ᱠᱟᱱ, ᱚᱱᱟ ᱫᱚ ᱠᱷᱟᱹᱴᱤ ᱜᱤᱧ ᱮᱢᱟᱢᱟ᱾" ᱞᱮᱞᱟᱭ ᱢᱮᱱ ᱠᱮᱫᱟ, "ᱢᱟ ᱮᱸᱰᱮᱠᱷᱟᱱ ᱢᱚᱬᱮ ᱦᱚᱲ ᱥᱟᱢᱟᱝ ᱨᱮ ᱨᱚᱲ ᱢᱮ, ᱚᱱᱟ ᱵᱟᱦᱟ ᱡᱩᱫᱤᱧ ᱟᱹᱜᱩ ᱞᱮᱠᱷᱟᱱ ᱯᱟᱪᱮᱫ ᱛᱟᱭᱚᱢ ᱛᱮ ᱵᱟᱢ ᱤᱢᱟᱹᱧ᱾ ᱚᱱᱟ ᱨᱮᱭᱟᱜ ᱨᱚᱲ ᱠᱳᱰ ᱠᱟᱜᱚᱡᱽ ᱨᱮ ᱱᱤᱱᱟᱹᱜ ᱦᱚᱲ ᱛᱟᱞᱟᱨᱮ ᱢᱟ ᱚᱞᱟᱹᱧ ᱢᱮ᱾" ᱨᱟᱡᱽ ᱢᱟᱭ ᱵᱟᱲᱟᱭ ᱠᱟᱱ ᱛᱟᱦᱮᱸ ᱠᱟᱱᱟ, ᱵᱟᱝᱢᱟ ᱱᱩᱭ ᱦᱚᱲ ᱢᱟ ᱚᱱᱟ ᱵᱩᱨᱩ ᱴᱷᱮᱱ ᱥᱮᱱ ᱞᱮᱱᱠᱷᱟᱱ ᱜᱮ ᱱᱟᱦᱟᱜ ᱨᱟᱠᱠᱷᱚᱥᱮ ᱡᱚᱢᱮᱭᱟ᱾ ᱚᱱᱟ ᱵᱩᱡᱷᱟᱹᱣ ᱠᱟᱛᱮ ᱩᱱᱤ ᱨᱟᱡᱽ ᱫᱚ ᱩᱱᱟᱹᱜ ᱦᱚᱲ ᱛᱟᱞᱟᱨᱮ ᱟᱹᱰᱤ ᱨᱟᱹᱥᱠᱟᱹ ᱠᱟᱛᱮ ᱠᱳᱰ ᱨᱮᱱᱟᱜ ᱠᱟᱜᱚᱡᱽ ᱨᱮ ᱚᱞ ᱟᱫᱮᱭᱟ᱾ ᱩᱱᱠᱩ 10 ᱡᱚᱱ ᱥᱟᱹᱠᱷᱤ ᱠᱤᱱ ᱚᱞ ᱠᱮᱫ ᱠᱚᱣᱟ᱾ ᱚᱱᱟ ᱚᱞ ᱥᱟᱵ ᱠᱟᱛᱮ ᱟᱡᱟᱜ ᱰᱮᱨᱟ ᱛᱮ ᱪᱟᱞᱟᱣ ᱮᱱᱟ᱾ ᱚᱸᱰᱮ ᱥᱮᱱ ᱠᱟᱛᱮ ᱟᱡ ᱵᱟᱹᱦᱩᱭ ᱢᱮᱛᱟᱭ ᱠᱟᱱᱟ, "ᱢᱟ ᱦᱟᱨᱮ ᱯᱷᱟᱨᱮ ᱫᱟᱠᱟ ᱦᱚᱫ ᱟᱹᱧ ᱢᱮ, ᱤᱧ ᱫᱚ ᱟᱹᱰᱤ ᱥᱟᱺᱜᱤᱧ ᱛᱮ ᱨᱟᱡᱽ ᱮ ᱠᱳᱞᱤᱧ ᱠᱟᱱᱟ, ᱵᱟᱝ ᱫᱚᱧ ᱪᱟᱞᱟᱜ ᱵᱟᱝ ᱫᱚ ᱵᱟᱝ᱾" ᱵᱟᱹᱦᱩ ᱛᱟᱭ ᱢᱮᱱ ᱠᱮᱫᱟ, "ᱚᱠᱟᱛᱮ ᱠᱳᱞᱮᱫ ᱢᱮᱭᱟ?" ᱟᱫᱚ ᱞᱮᱞᱟᱭ ᱢᱮᱱ ᱠᱮᱫᱟ, "ᱦᱟᱱᱟ ᱯᱷᱟᱱᱱᱟ ᱵᱩᱨᱩ ᱨᱮ ᱪᱟᱸᱫᱽᱢᱩᱱᱤ ᱠᱩᱥᱩᱢ ᱯᱷᱩᱞ ᱢᱮᱱᱟᱜᱼᱟ, ᱚᱱᱟ ᱟᱹᱜᱩᱭ ᱢᱮᱱ ᱟᱠᱟᱫᱤᱧᱟ᱾" ᱟᱨᱦᱚᱸ ᱵᱟᱹᱦᱩ ᱛᱟᱭ ᱢᱮᱱ ᱠᱮᱫᱟ, "ᱚᱱᱟ ᱵᱟᱦᱟᱢ ᱟᱹᱜᱩ ᱞᱮᱠᱷᱟᱱ ᱫᱚ ᱪᱮᱫ ᱮ ᱮᱢᱟᱢᱟ?" ᱩᱱᱨᱮ ᱢᱮᱱ ᱠᱮᱫᱟ, ᱚᱱᱟ ᱵᱟᱦᱟᱧ ᱟᱹᱜᱩ ᱞᱮᱠᱷᱟᱱ ᱫᱚ ᱢᱤᱫ ᱱᱟᱠᱷᱟ ᱫᱤᱥᱚᱢ ᱟᱨ ᱢᱤᱫᱴᱟᱝ ᱢᱤᱥᱨᱟᱛ ᱮᱢᱚᱜ ᱢᱚᱬᱮ ᱦᱚᱲ ᱥᱟᱢᱟᱝ ᱨᱮ ᱚᱞ ᱜᱚᱴᱟᱣ ᱟᱠᱟᱱᱟ᱾" ᱩᱱᱤ ᱵᱟᱹᱦᱩ ᱛᱟᱭ ᱢᱮᱱ ᱠᱮᱫᱟ, "ᱟᱪᱪᱷᱟ, ᱵᱩᱜᱤ ᱜᱮ ᱢᱮᱱ ᱟᱠᱟᱫ ᱢᱮᱭᱟ᱾ ᱢᱤᱫᱴᱟᱝ ᱵᱚᱠᱚᱧ ᱠᱩᱲᱤ ᱚᱸᱰᱮ ᱜᱮ ᱢᱮᱱᱟᱭᱟ, ᱩᱱᱤ ᱫᱚ ᱪᱟᱸᱫᱽᱢᱚᱱᱤ ᱧᱩᱛᱩᱢ ᱛᱟᱭ᱾ ᱚᱱᱟ ᱵᱟᱦᱟ ᱫᱚ ᱩᱱᱤ ᱜᱮ ᱨᱚᱦᱚᱭ ᱟᱠᱟᱫᱟ᱾ ᱟᱢ ᱫᱚ ᱚᱸᱰᱮ ᱥᱮᱴᱮᱨ ᱠᱟᱛᱮ ᱮᱠᱟᱞᱛᱮ ᱧᱩᱛᱩᱢ ᱧᱩᱢ ᱠᱟᱛᱮ ᱦᱚᱦᱚ ᱥᱟᱰᱮ ᱜᱚᱫ ᱢᱮ᱾ ᱱᱟᱦᱟᱜ ᱚᱱᱟ ᱵᱟᱦᱟ ᱫᱚ ᱩᱱᱤ ᱜᱮ ᱮᱢᱟᱢᱟ᱾" ᱞᱮᱞᱟᱭ ᱢᱮᱱ ᱠᱮᱫᱟ, "ᱟᱪᱪᱷᱟ, ᱵᱩᱜᱤ ᱜᱮ᱾" ᱫᱟᱠᱟ ᱠᱚ ᱡᱚᱢ ᱵᱟᱲᱟ ᱠᱟᱛᱮ ᱢᱚᱦᱰᱟᱭᱮᱱᱟ᱾ ᱞᱮᱞᱟ ᱚᱱᱛᱮ ᱢᱚᱦᱰᱟᱭᱮᱱ ᱠᱷᱟᱱ ᱜᱮ ᱩᱱᱤ ᱵᱟᱹᱦᱩ ᱛᱟᱭ ᱫᱚᱭ ᱨᱳᱜᱟᱭᱮᱱᱟ᱾ ᱜᱚᱴᱟ ᱦᱚᱲᱢᱚ ᱵᱩᱜᱤᱛᱮ ᱜᱷᱟᱣᱮᱱᱟ᱾ ᱠᱷᱟᱱ ᱜᱮ ᱟᱫᱚ ᱨᱟᱡᱽ ᱫᱚ ᱩᱱᱤ ᱵᱩᱰᱷᱤ ᱢᱮᱛᱟᱫᱮᱭᱟ, "ᱫᱚᱥᱮ ᱵᱷᱟᱞᱟ, ᱩᱱᱤ ᱞᱮᱞᱟ ᱫᱚ ᱧᱮᱞ ᱟᱹᱜᱩᱭᱮᱢ, ᱪᱟᱞᱟᱣ ᱟᱠᱟᱱᱟᱭ ᱥᱮ ᱵᱟᱝᱟ?" ᱩᱱᱤ ᱫᱚ ᱥᱮᱱ ᱠᱟᱛᱮ ᱧᱮᱞ ᱠᱮᱫᱮ ᱫᱚ ᱵᱩᱜᱤᱛᱮ ᱜᱚᱴᱟ ᱦᱚᱲᱢᱚᱭ ᱜᱷᱟᱣ ᱟᱠᱟᱱᱟ᱾ ᱠᱩᱞᱤ ᱵᱟᱲᱟ ᱠᱮᱫᱮᱭᱟ, "ᱦᱮᱸᱫᱟ ᱢᱟᱹᱭ, ᱡᱟᱶᱟᱭ ᱫᱚᱭ ᱚᱠᱟᱭᱮᱱᱟ ᱛᱮᱦᱮᱧ ᱫᱚ? ᱠᱟᱹᱪᱷᱟᱹᱨᱤ ᱨᱮᱦᱚᱸ ᱵᱟᱹᱧ ᱧᱮᱞᱮ ᱠᱟᱱᱟ, ᱚᱱᱟᱛᱤᱧ ᱠᱩᱞᱤᱭᱮᱫ ᱢᱮᱭᱟ᱾" ᱟᱫᱚᱭ ᱢᱮᱱ ᱠᱮᱫᱟ, "ᱨᱟᱡᱽ ᱚᱠᱟ ᱛᱮᱪᱚᱭ ᱠᱳᱞ ᱠᱮᱫᱮᱭᱟ, ᱮᱱᱟᱝ ᱨᱮ ᱪᱟᱞᱟᱣ ᱮᱱᱟ, ᱞᱟᱹᱭ ᱦᱚᱸ ᱵᱟᱭ ᱞᱟᱹᱭ ᱦᱚᱴᱚ ᱟᱹᱫᱤᱧᱟ᱾ ᱱᱚᱜᱼᱚᱭ ᱛᱮᱦᱮᱧ ᱜᱮ ᱪᱮᱫ ᱨᱳᱜᱽ ᱪᱚᱝ ᱧᱟᱢ ᱠᱤᱫᱤᱧᱟ, ᱟᱹᱰᱤᱧ ᱦᱟᱨᱠᱮᱛᱚᱜ ᱠᱟᱱᱟ᱾ ᱟᱭᱳ, ᱟᱢᱜᱤᱧ ᱢᱮᱛᱟᱢ ᱠᱟᱱᱟ, ᱟᱹᱭᱩᱵ ᱡᱚᱠᱷᱮᱱ ᱫᱚ ᱱᱟᱦᱟᱜ ᱜᱤᱛᱤᱡ ᱜᱚᱲᱚ ᱦᱤᱡᱩᱜ ᱢᱮ᱾" ᱩᱱᱤ ᱵᱩᱰᱷᱤ ᱢᱮᱱ ᱠᱮᱫᱟ, "ᱟᱪᱪᱷᱟ, ᱵᱩᱜᱤ ᱜᱮ ᱮᱸᱰᱮᱠᱷᱟᱱ᱾" ᱚᱸᱰᱮ ᱥᱮᱱ ᱠᱟᱛᱮ ᱨᱟᱡᱽᱤᱧ ᱞᱟᱹᱭ ᱟᱭᱟ, ᱛᱮᱦᱮᱧ ᱫᱚ ᱩᱱᱤ ᱴᱷᱮᱱ ᱜᱤᱛᱤᱡ ᱜᱚᱲᱚᱧ ᱞᱟᱹᱜᱤᱫ ᱤᱧ ᱪᱟᱞᱟᱜᱼᱟ ᱢᱮᱱᱛᱮ᱾ ᱟᱫᱚᱭ ᱢᱮᱱ ᱠᱮᱫᱟ, "ᱟᱪᱪᱷᱟ, ᱵᱩᱜᱤ ᱜᱮ, ᱫᱚ ᱞᱟᱹᱭ ᱦᱚᱴᱚᱣᱟᱭ ᱢᱮ᱾" ᱥᱮᱱ ᱠᱟᱛᱮ ᱩᱱᱤ ᱵᱩᱰᱷᱤ ᱫᱚ ᱱᱚᱣᱟ ᱠᱚ ᱡᱷᱚᱛᱚ ᱠᱟᱛᱷᱟᱭ ᱞᱟᱹᱭ ᱠᱮᱫᱟ᱾ ᱚᱱᱟ ᱠᱟᱛᱷᱟ ᱟᱸᱡᱚᱢ ᱠᱟᱛᱮ ᱨᱟᱡᱽ ᱫᱚ ᱟᱹᱰᱤ ᱦᱟᱦᱟᱲᱟᱜ ᱮᱱᱟ᱾ ᱩᱱᱤ ᱵᱩᱰᱷᱤᱭᱟᱜ ᱠᱟᱛᱷᱟ ᱵᱟᱭ ᱯᱟᱹᱛᱭᱟᱹᱣ ᱞᱮᱱ ᱛᱮ ᱦᱮᱡ ᱠᱟᱛᱮ ᱟᱡ ᱛᱮ ᱧᱮᱞ ᱠᱮᱫᱮ ᱫᱚ ᱥᱟᱹᱨᱤ ᱜᱮ ᱨᱳᱜᱽ ᱟᱠᱟᱱᱟ᱾ ᱩᱱᱤ ᱵᱩᱰᱷᱤ ᱢᱮᱛᱟᱫᱮᱭᱟ, "ᱱᱩᱭ ᱫᱚ ᱢᱟ ᱟᱢ ᱜᱮ ᱟᱹᱣᱨᱤ ᱵᱩᱜᱤᱜ ᱫᱷᱟᱹᱵᱤᱡ ᱡᱚᱛᱚᱱᱮᱢ᱾" ᱠᱷᱟᱱ ᱜᱮ ᱨᱟᱱ ᱠᱚ ᱩᱱᱤ ᱵᱩᱰᱷᱤ ᱜᱮ ᱮᱢ ᱜᱚᱫ ᱟᱫᱮᱭᱟ᱾ ᱢᱮᱛᱟᱫᱮᱭᱟᱭ, "ᱢᱟ ᱱᱚᱣᱟ ᱠᱚ ᱨᱟᱱ ᱫᱤᱱ ᱦᱤᱞᱳᱜ ᱞᱟᱜᱟᱣ ᱢᱮ, ᱟᱨᱮᱢ ᱵᱮᱥ ᱞᱮᱱᱠᱷᱟᱱ ᱫᱚ ᱞᱟᱹᱭᱟᱹᱧ ᱢᱮ᱾" ᱩᱱᱤ ᱵᱩᱰᱷᱤ ᱢᱮᱱ ᱠᱮᱫᱟ, "ᱟᱪᱪᱷᱟ, ᱵᱩᱜᱤ ᱜᱮ ᱮᱸᱰᱮᱠᱷᱟᱱ, ᱵᱮᱥ ᱞᱮᱱᱠᱷᱟᱱ ᱫᱚᱧ ᱞᱟᱹᱭᱟᱢᱟ᱾" ᱩᱱᱤ ᱵᱩᱰᱷᱤ ᱫᱚ ᱩᱱᱤ ᱠᱩᱲᱤ ᱡᱚᱛᱚᱱ ᱨᱮᱜᱮ ᱛᱟᱦᱮᱸᱭᱮᱱᱟ᱾ ᱩᱱᱤ ᱞᱮᱞᱟ ᱫᱚ ᱪᱟᱞᱟᱜ ᱪᱟᱞᱟᱜ ᱛᱮ ᱛᱤᱱ ᱫᱤᱱ ᱵᱟᱫᱽ ᱨᱮ ᱪᱚᱝ ᱚᱱᱟ ᱵᱩᱨᱩᱭ ᱛᱤᱭᱳᱜ ᱠᱮᱫᱟ᱾ ᱚᱱᱟ ᱫᱷᱤᱨᱤ ᱫᱟᱸᱫᱮ ᱴᱷᱮᱱᱮ ᱪᱟᱞᱟᱣᱮᱱ ᱠᱷᱟᱱ ᱩᱱᱤ ᱠᱩᱲᱤᱭ ᱧᱮᱞ ᱧᱟᱢ ᱜᱚᱫ ᱠᱮᱫᱮᱭᱟ᱾ ᱟᱫᱚ ᱧᱩᱛᱩᱢ ᱧᱩᱢ ᱠᱟᱛᱮ ᱨᱚᱲ ᱥᱟᱰᱮ ᱠᱮᱫᱟ᱾ ᱠᱷᱟᱱ ᱜᱮ ᱩᱱᱤ ᱠᱩᱲᱤ ᱢᱮᱱ ᱜᱚᱫ ᱠᱮᱫᱟ, "ᱱᱚᱛᱮ ᱦᱤᱡᱩᱜ ᱢᱮ ᱛᱮᱧᱟᱝ, ᱛᱤᱱ ᱨᱮᱢ ᱦᱮᱡ ᱟᱠᱟᱱᱟ?" ᱟᱫᱚᱭ ᱢᱮᱱ ᱠᱮᱫᱟ, "ᱱᱚᱜᱼᱚᱭ ᱱᱤᱛ ᱜᱮ᱾" ᱩᱱ ᱡᱚᱠᱷᱮᱱ ᱩᱱᱤ ᱨᱟᱠᱠᱷᱚᱥ ᱫᱚ ᱚᱸᱰᱮ ᱫᱚ ᱵᱟᱭ ᱛᱟᱦᱮᱸ ᱠᱟᱱᱟ, ᱚᱠᱟ ᱥᱮᱱ ᱪᱚᱝ ᱫᱟᱬᱟ ᱵᱟᱲᱟᱭ ᱦᱚᱲ ᱡᱚᱢᱮ ᱥᱮᱱ ᱟᱠᱟᱱ ᱛᱟᱦᱮᱸ ᱠᱟᱱᱟ᱾ ᱩᱱ ᱡᱚᱠᱷᱮᱱ ᱩᱱᱤ ᱞᱮᱞᱟ ᱫᱚ ᱚᱸᱰᱮ ᱥᱮᱴᱮᱨ ᱮᱱᱟ᱾ ᱠᱷᱟᱱ ᱜᱮ ᱠᱩᱲᱤ ᱢᱮᱱ ᱠᱮᱫᱟ, "ᱤᱭᱟᱹ ᱛᱮᱧᱟᱝ, ᱫᱮᱞᱟ ᱱᱚᱛᱮ ᱨᱤᱧ ᱩᱠᱩ ᱠᱟᱢᱟ, ᱟᱨ ᱵᱟᱝᱠᱷᱟᱱ ᱫᱚ ᱱᱟᱦᱟᱜ ᱨᱟᱠᱠᱷᱚᱥᱮ ᱦᱮᱡ ᱧᱟᱢ ᱞᱮᱢ ᱠᱷᱟᱱᱮ ᱡᱚᱢ ᱢᱮᱭᱟ, ᱚᱱᱟᱛᱤᱧ ᱢᱮᱛᱟᱢ ᱠᱟᱱᱟ, ᱫᱮᱞᱟ ᱱᱚᱛᱮ ᱨᱤᱧ ᱩᱠᱩ ᱠᱟᱢᱟ᱾" ᱩᱱᱤ ᱠᱩᱲᱤ ᱦᱚᱸ ᱱᱩᱭ ᱞᱮᱞᱟ ᱨᱮ ᱠᱩᱥᱤᱭᱮᱱ ᱛᱮ ᱩᱱᱤ ᱨᱟᱠᱠᱷᱚᱥ ᱜᱚᱡᱮ ᱨᱮᱭᱟᱜ ᱩᱯᱟᱹᱭ ᱞᱟᱜᱟᱣ ᱠᱮᱫᱟ᱾ ᱟᱫᱚᱭ ᱢᱮᱛᱟᱫᱮᱭᱟ, "ᱤᱭᱟᱹ ᱛᱮᱧᱟᱝ, ᱮᱸᱜᱟᱧᱮ ᱦᱮᱡ ᱞᱮᱱᱠᱷᱟᱱ ᱫᱚ ᱟᱢ ᱫᱚ ᱱᱟᱦᱟᱜ ᱛᱷᱤᱨ ᱠᱚᱜ ᱢᱮ, ᱪᱮᱫ ᱦᱚᱸ ᱟᱞᱚᱢ ᱨᱚᱲ ᱵᱟᱲᱟᱭᱟ, ᱤᱧ ᱫᱚ ᱩᱱᱤ ᱛᱩᱞᱩᱡ ᱫᱩᱧ ᱜᱟᱞᱢᱟᱨᱟᱣᱟ᱾" ᱠᱷᱟᱱ ᱜᱮ ᱞᱮᱞᱟ ᱫᱚᱭ ᱠᱮᱠᱞᱟ ᱥᱮᱫ ᱦᱟᱯᱮᱭᱮᱱᱟ᱾ ᱤᱱᱟᱹ ᱢᱤᱫ ᱜᱷᱟᱹᱲᱤᱡ ᱠᱷᱟᱱ ᱜᱮ ᱩᱱᱤ ᱨᱟᱠᱠᱷᱚᱥ ᱫᱚᱭ ᱦᱮᱡ ᱜᱚᱫ ᱮᱱᱟ᱾ ᱩᱱᱤ ᱠᱩᱲᱤ ᱜᱮ ᱚᱰᱚᱠ ᱫᱟᱨᱟᱢ ᱜᱚᱫ ᱠᱮᱫᱮᱭᱟ᱾ ᱠᱷᱟᱱ ᱜᱮ ᱟᱫᱚ ᱩᱱᱤ ᱨᱟᱠᱠᱷᱚᱥᱮ ᱢᱮᱱ ᱠᱮᱫᱟ, "ᱦᱮᱸᱫᱟ ᱢᱟᱹᱭ, ᱚᱠᱟᱨᱮ ᱵᱟᱝᱢᱟ ᱱᱚᱣᱟ ᱢᱟᱱᱣᱟ ᱜᱮ ᱥᱚᱧ ᱠᱟᱱ?" ᱟᱫᱚᱭ ᱵᱮᱸᱜᱮᱫ ᱵᱟᱲᱟᱭᱮᱫᱟ᱾ ᱩᱱᱤ ᱠᱩᱲᱤ ᱢᱮᱱ ᱠᱮᱫᱟ, "ᱩᱠᱩᱨ ᱵᱟᱝ ᱜᱚ, ᱚᱠᱟᱨᱮ? ᱤᱧ ᱜᱮ ᱚᱲᱟᱜ ᱨᱮᱫᱚ ᱢᱤᱱᱟᱹᱧᱟ, ᱮᱸᱰᱮᱠᱷᱟᱱ ᱤᱧ ᱜᱮ ᱥᱚᱭᱮᱫ ᱢᱮᱭᱟ᱾ ᱢᱟ ᱮᱸᱰᱮᱠᱷᱟᱱ ᱫᱚ ᱤᱧ ᱜᱮ ᱡᱚᱢᱤᱧ ᱢᱮ᱾" ᱨᱟᱠᱠᱷᱚᱥᱮ ᱢᱮᱱ ᱠᱮᱫᱟ, "ᱵᱟᱝᱟ ᱢᱟᱹᱭ, ᱟᱢ ᱫᱚ ᱵᱟᱹᱧ ᱡᱚᱢ ᱠᱮᱢᱟ, ᱟᱢ ᱫᱚ ᱚᱲᱟᱜ ᱠᱚᱨᱮᱢ ᱦᱚᱨᱦᱚᱧ ᱠᱟᱱᱟ ᱟᱨ ᱮᱢᱟᱱ ᱛᱮᱭᱟᱜ ᱠᱚᱢ ᱥᱟᱯᱷᱟ ᱦᱟᱛᱟᱲᱟᱹᱧ ᱠᱟᱱᱟ᱾" ᱩᱱᱤ ᱠᱩᱲᱤ ᱢᱮᱱ ᱠᱮᱫᱟ, "ᱦᱮᱸᱫᱟ ᱜᱚ, ᱟᱢ ᱫᱚ ᱦᱚᱲ ᱡᱚᱢᱮᱢ ᱥᱮᱱ ᱞᱮᱱᱟ, ᱯᱟᱪᱮᱫ ᱚᱱᱟᱛᱮ ᱟᱢᱟᱜ ᱯᱮᱸᱫᱟ ᱜᱮ ᱥᱚᱭᱮᱫ ᱢᱮ?" ᱩᱱᱨᱮ ᱢᱮᱱ ᱠᱮᱫᱟ, "ᱦᱮᱸ ᱢᱟᱹᱭ, ᱤᱧᱟᱹᱜ ᱯᱮᱸᱫᱟ ᱜᱮ ᱥᱚᱭᱤᱧ ᱠᱟᱱᱟ ᱡᱟᱹᱱᱤᱡ᱾" ᱩᱱᱤ ᱠᱩᱲᱤ ᱢᱮᱱ ᱠᱮᱫᱟ, "ᱮ ᱜᱚ, ᱤᱧ ᱢᱮᱛᱟᱢ ᱠᱟᱱᱟ, ᱢᱟ ᱜᱚᱛᱚᱢ ᱥᱩᱱᱩᱢ ᱨᱮ ᱯᱮᱸᱫᱟ ᱥᱮᱠᱟᱣ ᱛᱟᱢ, ᱮᱸᱰᱮᱠᱷᱟᱱ ᱥᱚ ᱫᱚ ᱪᱟᱵᱟᱜᱼᱟ, ᱟᱨ ᱵᱟᱝᱠᱷᱟᱱ ᱱᱟᱦᱟᱜ ᱜᱷᱟᱹᱲᱤ ᱜᱷᱟᱹᱲᱤ ᱚᱱᱠᱟ ᱥᱚ ᱢᱮᱛᱮᱢ ᱟᱸᱫᱷᱟᱜᱼᱟ, ᱱᱟᱦᱟᱜ ᱤᱧ ᱜᱮᱢ ᱡᱚᱢᱤᱧᱟ᱾" ᱨᱟᱠᱠᱷᱚᱥᱮ ᱢᱮᱱ ᱠᱮᱫᱟ, "ᱴᱷᱤᱠ ᱜᱮ ᱢᱤᱛᱟᱹᱧ ᱠᱟᱱᱟ, ᱢᱟ ᱜᱚᱛᱚᱢ ᱥᱩᱱᱩᱢ ᱚᱰᱚᱠ ᱠᱟᱛᱮ ᱠᱟᱨᱟᱦᱤ ᱨᱮ ᱫᱩᱞ ᱢᱮ ᱟᱨ ᱚᱱᱟᱨᱮ ᱯᱮᱸᱫᱟᱧ ᱥᱮᱠᱟᱣᱟ᱾" ᱩᱱᱤ ᱠᱩᱲᱤ ᱫᱚ ᱜᱚᱛᱚᱢ ᱥᱩᱱᱩᱢ ᱧᱟᱢ ᱠᱟᱛᱮ ᱠᱟᱨᱟᱦᱤ ᱨᱮ ᱫᱩᱞ ᱠᱮᱫᱟ ᱟᱨ ᱥᱮᱸᱜᱮᱞᱮ ᱡᱳᱞ ᱟᱫᱟ ᱟᱨ ᱟᱹᱰᱤ ᱡᱳᱨ ᱵᱟᱥᱟᱝ ᱮᱱᱟ᱾ ᱵᱷᱟᱠᱟᱲ ᱵᱷᱟᱠᱟᱲ ᱦᱮᱰᱮᱡᱚᱜ ᱠᱟᱱᱟ᱾ ᱩᱱ ᱡᱚᱠᱷᱮᱱ ᱢᱮᱛᱟᱭ ᱠᱟᱱᱟ, "ᱢᱟ ᱜᱚ, ᱱᱤᱛᱚᱜ ᱫᱚ ᱱᱚᱣᱟ ᱴᱷᱮᱱ ᱯᱮᱸᱫᱟ ᱥᱮᱠᱟᱣ ᱛᱟᱢ᱾" ᱯᱮᱸᱫᱟᱭ ᱥᱮᱠᱟᱣ ᱡᱚᱠᱷᱮᱱ ᱜᱮ ᱩᱱᱤ ᱠᱩᱲᱤ ᱫᱚ ᱞᱮᱞᱟ ᱴᱷᱮᱱ ᱥᱮᱱ ᱠᱟᱛᱮ ᱢᱮᱛᱟᱭ ᱠᱟᱱᱟ, "ᱡᱩᱫᱤ ᱱᱚᱰᱮ ᱠᱷᱚᱱ ᱵᱟᱧᱪᱟᱜ ᱥᱟᱱᱟ ᱢᱮᱱᱟᱜ ᱛᱟᱢ ᱠᱷᱟᱱ, ᱱᱤᱛ ᱜᱮ ᱥᱮᱱ ᱠᱟᱛᱮ ᱚᱱᱟ ᱠᱟᱨᱟᱦᱤ ᱥᱩᱱᱩᱢ ᱨᱮ ᱰᱷᱟᱠᱟ ᱪᱟᱰᱚ ᱜᱚᱫ ᱠᱟᱭ ᱢᱮ᱾ ᱚᱱᱟᱨᱮ ᱱᱟᱦᱟᱜ ᱮ ᱞᱚ ᱜᱩᱡᱩᱜᱼᱟ, ᱟᱨ ᱵᱟᱢ ᱚᱱᱠᱟ ᱞᱮᱠᱷᱟᱱ ᱫᱚ ᱱᱟᱦᱟᱜ ᱮ ᱡᱚᱢ ᱢᱮᱭᱟ᱾" ᱞᱮᱞᱟᱭ ᱢᱮᱱ ᱠᱮᱫᱟ, "ᱦᱮᱸ, ᱛᱚᱵᱮ ᱠᱷᱟᱱᱤᱧ ᱚᱱᱠᱟᱭ ᱜᱮᱭᱟ᱾" ᱠᱷᱟᱱ ᱜᱮ ᱨᱟᱠᱠᱷᱚᱥ ᱫᱚ ᱦᱮᱰᱮᱡᱚᱜ ᱠᱟᱱ ᱥᱩᱱᱩᱢ ᱨᱮ ᱯᱮᱸᱫᱟᱭ ᱥᱮᱠᱟᱣ ᱟᱠᱟᱫᱟ ᱟᱨ ᱯᱮᱸᱫᱟ ᱜᱮ ᱩᱭᱩᱝ ᱟᱠᱟᱫᱟ᱾ ᱩᱱ ᱡᱚᱠᱷᱮᱱ ᱞᱮᱞᱟ ᱫᱚ ᱥᱮᱱ ᱠᱟᱛᱮ ᱦᱮᱰᱮᱡᱚᱜ ᱠᱟᱱ ᱠᱟᱨᱟᱦᱤ ᱥᱩᱱᱩᱢ ᱨᱮ ᱩᱱᱤ ᱨᱟᱠᱠᱷᱚᱥ ᱫᱚᱭ ᱰᱷᱟᱠᱟ ᱪᱟᱰᱚ ᱜᱚᱫ ᱠᱮᱫᱮᱭᱟ᱾ ᱚᱱᱟ ᱥᱩᱱᱩᱢ ᱛᱮᱜᱮ ᱩᱱᱤ ᱨᱟᱠᱠᱷᱚᱥ ᱫᱚᱭ ᱞᱚ ᱜᱚᱡ ᱮᱱᱟ᱾ ᱩᱱᱤ ᱠᱩᱲᱤ ᱢᱮᱱ ᱠᱮᱫᱟ, "ᱦᱮᱸᱫᱟ ᱛᱮᱧᱟᱝ, ᱮᱱ ᱨᱮᱦᱚᱸ ᱵᱟᱹᱧ ᱠᱩᱞᱤ ᱞᱮᱫ ᱢᱮᱭᱟ, ᱟᱢ ᱫᱚ ᱚᱠᱟᱛᱮᱢ ᱦᱮᱡ ᱟᱠᱟᱱᱟ? ᱪᱮᱫ ᱠᱚᱢ ᱫᱤᱥᱟᱹ ᱟᱹᱜᱩ ᱟᱠᱟᱫᱟ? ᱞᱟᱹᱭ ᱢᱮ᱾" ᱩᱱᱤ ᱠᱚᱲᱟᱭ ᱢᱮᱱ ᱠᱮᱫᱟ, "ᱤᱧ ᱫᱚ ᱨᱟᱡᱽ ᱨᱮᱱ ᱪᱟᱹᱠᱨᱤᱭᱟᱱ ᱦᱚᱲ ᱠᱟᱹᱱᱟᱹᱧ ᱟᱨ ᱩᱱᱤ ᱨᱟᱡᱽ ᱮ ᱢᱮᱛᱟᱫᱤᱧᱟ, ᱪᱟᱸᱫᱽᱢᱚᱱᱤ ᱠᱩᱥᱩᱢ ᱯᱷᱩᱞ ᱩᱱᱤ ᱴᱷᱮᱱ ᱢᱮᱱᱟᱜᱼᱟ, ᱫᱳ ᱚᱱᱟ ᱟᱹᱜᱩᱣᱟᱹᱧ ᱢᱮ᱾ ᱟᱨ ᱟᱹᱡᱤᱢ ᱦᱚᱸᱭ ᱢᱮᱛᱟᱫᱤᱧᱟ, ᱚᱱᱟ ᱵᱟᱦᱟ ᱫᱚ ᱩᱱᱤ ᱵᱚᱠᱚᱧ ᱠᱩᱲᱤ ᱴᱷᱮᱱ ᱢᱮᱱᱟᱜᱼᱟ, ᱩᱱᱤ ᱜᱮ ᱨᱚᱦᱚᱭ ᱟᱠᱟᱫᱟ, ᱚᱱᱟ ᱤᱫᱤ ᱞᱟᱹᱜᱤᱫ ᱤᱧ ᱫᱩᱧ ᱦᱮᱡ ᱟᱠᱟᱱᱟ᱾" ᱩᱱᱤ ᱠᱩᱲᱤ ᱢᱮᱱ ᱠᱮᱫᱟ, "ᱚᱱᱟ ᱵᱟᱦᱟ ᱫᱚ ᱥᱟᱹᱨᱤᱜᱤᱧ ᱨᱚᱦᱚᱭ ᱟᱠᱟᱫ ᱜᱮᱭᱟ ᱟᱨᱤᱧ ᱮᱢᱟᱢ ᱜᱮᱭᱟ᱾ ᱟᱫᱚ ᱱᱚᱜᱼᱚᱭ ᱮᱸᱜᱟᱢ ᱦᱚᱸᱢ ᱜᱚᱡ ᱠᱮᱫᱮᱭᱟ, ᱤᱧ ᱫᱚ ᱚᱠᱟᱨᱤᱧ ᱛᱟᱦᱮᱱᱟ? ᱱᱤᱱ ᱫᱟᱨᱟ ᱫᱚ ᱱᱤᱦᱤᱞᱟᱹᱧ ᱛᱟᱦᱮᱱ ᱠᱟᱱᱟ, ᱱᱤᱛᱚᱜ ᱫᱚ ᱚᱠᱚᱭ ᱴᱷᱮᱱᱤᱧ ᱛᱟᱦᱮᱱᱟ?" ᱞᱮᱞᱟᱭ ᱢᱮᱱ ᱠᱮᱫᱟ, "ᱟᱪᱪᱷᱟ, ᱮᱸᱰᱮᱠᱷᱟᱱ ᱤᱧ ᱜᱤᱧ ᱫᱚᱦᱚ ᱢᱮᱭᱟ, ᱤᱧ ᱴᱷᱮᱱ ᱜᱮ ᱛᱟᱦᱮᱱ ᱢᱮ᱾" ᱫᱮᱱ ᱵᱟᱦᱟ ᱤᱢᱟᱹᱧ ᱢᱮ ᱟᱨ ᱫᱮᱞᱟ ᱞᱟᱝ ᱪᱟᱞᱟᱜᱼᱟ᱾" ᱩᱱᱤ ᱠᱩᱲᱤ ᱢᱮᱱ ᱠᱮᱫᱟ, "ᱢᱟ ᱮᱸᱰᱮᱠᱷᱟᱱ ᱱᱩᱭ ᱨᱟᱠᱠᱷᱚᱥ ᱨᱮᱭᱟᱜ ᱟᱞᱟᱝ ᱞᱩᱛᱩᱨ ᱟᱨ ᱨᱟᱢᱟ ᱜᱮᱫ ᱪᱷᱟᱰᱟᱣ ᱢᱮ, ᱚᱱᱟ ᱦᱚᱸᱞᱟᱝ ᱤᱫᱤ ᱛᱚᱨᱟᱭᱟ᱾" ᱚᱱᱟ ᱠᱚ ᱜᱮᱫ ᱪᱷᱟᱰᱟᱣ ᱠᱮᱫᱟ, ᱚᱱᱟ ᱵᱟᱦᱟ ᱫᱟᱨᱮ ᱠᱤᱱ ᱞᱟᱜ ᱠᱮᱫᱟ᱾ ᱟᱫᱚ ᱚᱸᱰᱮ ᱠᱷᱚᱱ ᱠᱤᱱ ᱦᱮᱡ ᱮᱱᱟ, ᱟᱹᱠᱤᱱᱟᱜ ᱵᱟᱥᱟ ᱨᱮᱠᱤᱱ ᱦᱮᱡ ᱢᱟᱲᱟᱝ ᱮᱱᱟ᱾ ᱠᱷᱟᱱ ᱜᱮ ᱩᱱᱤ ᱵᱟᱹᱦᱩ ᱛᱟᱭ ᱨᱳᱜᱟ ᱞᱮᱱ, ᱚᱱᱟ ᱫᱚ ᱞᱮᱞᱟᱭ ᱦᱮᱡ ᱮᱱ ᱠᱷᱟᱱ ᱵᱩᱜᱤ ᱜᱚᱫ ᱮᱱᱟᱭ ᱢᱤᱫ ᱨᱟᱱ ᱛᱮᱜᱮ᱾ ᱞᱮᱞᱟ ᱫᱚ ᱚᱱᱟ ᱵᱟᱦᱟ ᱨᱟᱡᱽ ᱴᱷᱮᱱ ᱤᱫᱤ ᱠᱮᱫᱟ ᱟᱨ ᱩᱱᱠᱩ ᱥᱟᱹᱠᱷᱤ ᱠᱚ ᱛᱟᱦᱮᱸ ᱠᱟᱱ ᱩᱱᱠᱩ ᱦᱚᱸᱭ ᱤᱫᱤ ᱠᱮᱫ ᱠᱚᱣᱟ᱾ ᱠᱷᱟᱱ ᱜᱮ ᱩᱱᱤ ᱨᱟᱡᱽ ᱫᱚᱭ ᱵᱩᱡᱷᱟᱹᱣ ᱠᱮᱫᱟ, ᱵᱟᱝᱢᱟ ᱱᱩᱭ ᱦᱚᱸ ᱢᱤᱫᱴᱟᱝ ᱫᱚᱭ ᱢᱩᱱᱤ ᱨᱤᱥᱤ ᱠᱟᱱ ᱜᱮᱭᱟ, ᱱᱩᱭ ᱛᱩᱞᱩᱡ ᱫᱚ ᱵᱟᱹᱧ ᱫᱟᱲᱮ ᱞᱮᱱᱟ᱾ ᱚᱱᱠᱟ ᱵᱩᱡᱷᱟᱹᱣ ᱵᱟᱲᱟ ᱠᱟᱛᱮ ᱩᱱᱠᱩ ᱥᱟᱹᱠᱷᱤ ᱠᱚ ᱛᱟᱦᱮᱸ ᱠᱟᱱ ᱦᱚᱲ ᱥᱟᱢᱟᱝ ᱨᱮ ᱚᱱᱟᱭ ᱟᱹᱜᱩ ᱞᱮᱫ ᱵᱟᱦᱟᱭ ᱟᱛᱟᱝ ᱠᱮᱫᱟ᱾ ᱩᱱ ᱨᱮᱜᱮ ᱩᱱᱤ ᱢᱤᱥᱨᱟᱛ ᱜᱚᱝᱟᱭ ᱨᱮᱭᱟᱜ ᱠᱚ ᱱᱮᱰᱟ ᱠᱮᱫᱟ᱾ ᱚᱱᱟ ᱥᱟᱶᱛᱮ ᱚᱱᱟ ᱫᱤᱥᱚᱢ ᱦᱚᱸᱵᱚᱱ ᱮᱢᱟᱭᱟ᱾ ᱚᱱᱠᱟ ᱜᱟᱞᱢᱟᱨᱟᱣ ᱠᱟᱛᱮ ᱠᱚ ᱟᱯᱟᱱ ᱟᱹᱯᱤᱱ ᱮᱱᱟ᱾ ᱩᱱᱤ ᱨᱟᱡᱽ ᱮ ᱢᱮᱱ ᱠᱮᱫᱟ, "ᱱᱩᱭ ᱫᱚ ᱨᱟᱠᱠᱚᱥ ᱴᱷᱮᱱ ᱡᱚᱢ ᱦᱚᱪᱚ ᱠᱮᱭᱟᱹᱧ ᱢᱮᱱᱛᱮ ᱱᱚᱣᱟ ᱵᱟᱦᱟ ᱟᱹᱜᱩ ᱫᱩᱧ ᱠᱳᱞ ᱞᱮᱫᱮᱭᱟ, ᱢᱮᱱᱠᱷᱟᱱ ᱱᱚᱜᱼᱚᱭ ᱚᱸᱰᱮ ᱠᱷᱚᱱ ᱦᱚᱸᱭ ᱡᱤᱛᱟᱹᱣ ᱮᱱᱟ᱾ ᱱᱩᱭ ᱦᱚᱲ ᱫᱚ ᱵᱚᱸᱜᱟ ᱵᱟᱨᱟᱵᱟᱨᱤ ᱦᱚᱲ ᱠᱟᱱᱟᱭ᱾" ᱮᱱ ᱦᱤᱞᱳᱜ ᱠᱷᱚᱱ ᱨᱟᱡᱽ ᱦᱚᱸ ᱱᱩᱭ ᱞᱮᱞᱟ ᱫᱚ ᱟᱹᱰᱤ ᱵᱚᱛᱚᱨᱟᱭᱟ᱾ ᱚᱱᱟ ᱱᱮᱰᱟ ᱫᱤᱱ ᱛᱤᱭᱳᱜ ᱮᱱ ᱠᱷᱟᱱ ᱠᱚ ᱵᱟᱯᱞᱟᱭᱮᱱᱟ ᱟᱨ ᱛᱟᱨᱟ ᱱᱟᱠᱷᱟ ᱫᱤᱥᱚᱢ ᱦᱚᱸᱠᱚ ᱮᱢ ᱩᱛᱟᱹᱨ ᱟᱫᱮᱭᱟ᱾ ᱟᱨ ᱦᱟᱹᱛᱤ, ᱥᱟᱫᱚᱢ, ᱜᱟᱹᱭ, ᱠᱟᱰᱟ, ᱛᱷᱟᱹᱨᱤ ᱵᱟᱹᱴᱤ ᱡᱷᱚᱛᱚ ᱜᱮ ᱚᱱᱠᱟ ᱛᱷᱚᱲᱟ ᱛᱷᱚᱲᱤ ᱠᱚ ᱮᱢᱟ ᱫᱮᱭᱟ᱾ ᱚᱱᱠᱟᱛᱮ ᱩᱱᱤ ᱞᱮᱞᱟ ᱫᱚ ᱚᱱᱟ ᱫᱤᱥᱚᱢ ᱨᱮ ᱨᱟᱡᱽ ᱴᱷᱮᱱ ᱛᱟᱞᱟ ᱚᱲᱟᱜ ᱮᱱᱟ᱾ ᱥᱟᱱᱟᱢᱟᱜ ᱨᱮ ᱩᱱᱤᱜᱮ ᱢᱟᱨᱟᱝ ᱮᱱᱟ ᱟᱨ ᱦᱚᱲ ᱦᱚᱸ ᱩᱱᱤ ᱜᱮᱠᱚ ᱠᱩᱥᱤᱭᱟᱫᱮᱭᱟ᱾ ᱱᱩᱭ ᱵᱟᱝᱠᱷᱟᱱ ᱠᱟᱹᱢᱤ ᱜᱮ ᱵᱟᱝ ᱥᱮᱱᱚᱜᱼᱟ᱾ ᱟᱨ ᱱᱩᱭ ᱞᱮᱞᱟ ᱨᱮᱱ ᱫᱚ ᱯᱮᱭᱟ ᱨᱟᱱᱤ ᱠᱚ ᱦᱩᱭᱮᱱ ᱛᱟᱭᱟ᱾ ᱡᱩᱫᱟᱹ ᱥᱮᱱ ᱨᱮ ᱱᱩᱭ ᱦᱚᱸ ᱢᱟᱨᱟᱝ ᱵᱟᱠᱷᱳᱞ ᱵᱮᱱᱟᱣ ᱠᱮᱫᱟ᱾ ᱛᱟᱦᱮᱱ ᱛᱟᱦᱮᱱ ᱛᱮ ᱚᱸᱰᱮ ᱜᱮ ᱠᱷᱩᱵ ᱠᱚ ᱠᱤᱥᱟᱹᱬ ᱮᱱᱟ ᱟᱨ ᱡᱷᱚᱛᱚ ᱨᱟᱱᱤ ᱜᱮᱠᱚ ᱜᱤᱫᱟᱹᱨ ᱯᱤᱫᱟᱹᱨ ᱮᱱᱟ᱾ ᱛᱟᱦᱮᱱ ᱛᱟᱦᱮᱱ ᱛᱮ ᱛᱤᱱ ᱫᱤᱱ ᱦᱩᱭ ᱠᱟᱛᱮ ᱪᱚᱝ ᱩᱱᱤ ᱞᱮᱞᱟ ᱨᱟᱡᱽ ᱫᱚ ᱟᱡ ᱨᱮᱱ ᱨᱟᱱᱤ ᱠᱚᱭ ᱢᱮᱛᱟᱜ ᱠᱚᱣᱟ, "ᱤᱧ ᱦᱚᱸ ᱢᱤᱫ ᱫᱤᱥᱚᱢ ᱨᱮ ᱨᱟᱡᱽ ᱦᱚᱯᱚᱱ ᱠᱟᱱ ᱜᱤᱭᱟᱹᱧ᱾ ᱮᱸᱜᱟᱧ ᱫᱚ ᱵᱟᱹᱱᱩᱜ ᱜᱮᱭᱟ, ᱩᱱᱤ ᱫᱚ ᱠᱟᱹᱴᱤᱡ ᱨᱮᱜᱮ ᱜᱚᱡ ᱵᱟᱹᱜᱤᱭᱟᱫᱤᱧᱟ᱾ ᱟᱨ ᱟᱹᱯᱩᱧ ᱫᱚᱭ ᱛᱟᱦᱮᱸ ᱠᱟᱱ ᱜᱮᱭᱟ, ᱩᱱᱤ ᱧᱮᱞ ᱟᱹᱜᱩ ᱨᱮᱭᱟᱜ ᱟᱹᱰᱤ ᱥᱟᱱᱟ ᱢᱮᱱᱟᱜ ᱛᱤᱧᱟ᱾ ᱟᱫᱚᱧ ᱢᱮᱛᱟ ᱯᱮ ᱠᱟᱱᱟ, ᱫᱮᱞᱟ ᱵᱚᱱ ᱪᱟᱞᱟᱜᱼᱟ, ᱡᱮᱣᱮᱫ ᱢᱮᱱᱟᱭ ᱥᱮ ᱜᱚᱡ ᱮᱱᱟᱭ᱾" ᱟᱫᱚ ᱠᱚ ᱢᱮᱱ ᱠᱮᱫᱟ, "ᱟᱪᱪᱷᱟ, ᱮᱸᱰᱮᱠᱷᱟᱱ ᱫᱮᱞᱟ ᱵᱚᱱ ᱪᱟᱞᱟᱜᱼᱟ᱾" ᱪᱟᱞᱟᱜ ᱨᱮᱭᱟᱜ ᱠᱚ ᱱᱮᱰᱟ ᱠᱮᱫᱟ ᱟᱨ ᱚᱸᱰᱮᱱᱤᱡ ᱨᱟᱡᱽ ᱠᱚ ᱞᱟᱹᱭ ᱟᱫᱮᱭᱟ, ᱵᱟᱝᱢᱟ ᱱᱩᱭ ᱞᱮᱞᱟ ᱦᱚᱸ ᱯᱷᱟᱱᱱᱟ ᱫᱤᱥᱚᱢ ᱨᱮ ᱨᱟᱡᱽ ᱦᱚᱯᱚᱱ ᱠᱟᱱ ᱜᱮᱭᱟᱭ᱾ ᱚᱱᱟ ᱠᱟᱛᱷᱟ ᱩᱱᱤ ᱨᱟᱡᱟ ᱟᱸᱡᱚᱢ ᱠᱮᱫ ᱠᱷᱟᱱ ᱫᱚ ᱟᱹᱰᱤ ᱠᱩᱥᱤᱭᱮᱱᱟ ᱟᱨ ᱠᱚ ᱢᱮᱛᱟ ᱫᱮᱭᱟ, "ᱟᱯᱟᱛ ᱫᱚ ᱢᱮᱱᱟᱭ ᱜᱮᱭᱟ, ᱩᱱᱤ ᱧᱮᱞ ᱟᱹᱜᱩᱭ ᱞᱟᱹᱜᱤᱫ ᱱᱤᱭᱟᱹ ᱯᱷᱟᱱᱱᱟ ᱫᱤᱱ ᱨᱮᱞᱮ ᱩᱰᱩᱠᱚᱜ ᱞᱟᱹᱜᱤᱫ, ᱚᱱᱟ ᱠᱟᱛᱷᱟ ᱜᱮᱞᱮ ᱞᱟᱹᱭ ᱦᱚᱴᱚᱣᱟᱢ ᱠᱟᱱᱟ᱾" ᱩᱱᱤ ᱨᱟᱡᱮ ᱢᱮᱱ ᱠᱮᱫᱟ, "ᱟᱪᱪᱷᱟ, ᱵᱩᱜᱤ ᱜᱮ᱾" ᱟᱨᱦᱚᱸ ᱠᱚ ᱢᱮᱛᱟ ᱫᱮᱭᱟ, "ᱥᱟᱱᱟᱢᱟᱜ ᱟᱢ ᱵᱷᱚᱨᱥᱟ ᱜᱮᱞᱮ ᱵᱟᱹᱜᱤᱭᱟᱜ ᱠᱟᱱᱟ, ᱫᱤᱥᱟᱹ ᱦᱟᱛᱟᱲ ᱛᱟᱞᱮ ᱢᱮ᱾" ᱚᱱᱟ ᱠᱚ ᱱᱮᱰᱟ ᱞᱮᱫ ᱫᱤᱱ ᱛᱤᱭᱳᱜ ᱮᱱ ᱠᱷᱟᱱ ᱜᱮ ᱠᱤᱪᱷᱩ ᱟᱠᱚᱣᱟᱜ ᱥᱟᱯᱟᱵ ᱟᱨ ᱟᱠᱚᱨᱮᱱ ᱜᱩᱛᱤ ᱫᱟᱥᱤ ᱥᱟᱱᱟᱢ ᱠᱚ ᱥᱟᱢᱴᱟᱣ ᱠᱮᱫ ᱠᱚᱣᱟ᱾ ᱟᱫᱚ ᱠᱚ ᱩᱰᱩᱠᱚᱜ ᱠᱟᱱᱟ᱾ ᱦᱟᱹᱛᱤ ᱥᱟᱫᱚᱢ ᱠᱚ ᱟᱨ ᱜᱟᱹᱰᱤ ᱥᱟᱜᱟᱲ ᱠᱚ, ᱨᱟᱛ ᱜᱟᱹᱰᱤ ᱠᱚ ᱟᱭᱢᱟ ᱛᱟᱦᱮᱸ ᱠᱟᱱ ᱛᱟᱠᱚᱣᱟ᱾ ᱟᱠᱚᱣᱟᱜ ᱫᱚ ᱥᱟᱱᱟᱢ ᱠᱚ ᱤᱫᱤ ᱠᱮᱫ ᱛᱟᱠᱚᱣᱟ᱾ ᱦᱚᱨ ᱦᱚᱨ ᱛᱮ ᱪᱟᱞᱟᱜ ᱡᱚᱠᱷᱮᱱ ᱟᱹᱰᱤ ᱩᱛᱟᱹᱨ ᱦᱚᱲ ᱠᱚ ᱧᱮᱞ ᱮᱱᱟ᱾ ᱦᱚᱨ ᱦᱚᱨ ᱛᱮ ᱪᱟᱞᱟᱜ ᱛᱩᱞᱩᱡ ᱦᱚᱲᱮ ᱠᱩᱞᱤ ᱤᱫᱤᱭᱮᱫ ᱠᱚᱣᱟ, "ᱦᱮᱸᱫᱟ ᱦᱳ, ᱱᱚᱣᱟ ᱯᱷᱟᱨᱱᱟ ᱫᱤᱥᱚᱢ ᱫᱚ ᱚᱠᱟ ᱥᱮᱫ ᱨᱮ ᱟᱨ ᱚᱠᱟ ᱦᱚᱨ ᱛᱮᱞᱮ ᱪᱟᱞᱟᱜᱼᱟ?" ᱩᱱᱨᱮ ᱦᱚᱲ ᱟᱨ ᱢᱚᱦᱰᱟ ᱛᱮᱫ ᱠᱚ ᱞᱟᱹᱭ ᱤᱫᱤᱭᱟᱠᱚ ᱠᱟᱱᱟ᱾ ᱪᱟᱞᱟᱜ ᱪᱟᱞᱟᱜ ᱛᱮ ᱛᱤᱱ ᱫᱤᱱ ᱟᱹᱱᱤᱡ ᱪᱚᱝ ᱟᱫᱚ ᱟᱠᱚ ᱫᱤᱥᱚᱢ ᱠᱚ ᱛᱤᱭᱳᱜ ᱠᱮᱫᱟ᱾ ᱟᱨ ᱠᱚ ᱠᱩᱞᱤ ᱠᱮᱫ ᱠᱚᱣᱟ, "ᱱᱚᱣᱟ ᱫᱤᱥᱚᱢ ᱨᱮ ᱨᱟᱡᱽ ᱫᱚ ᱚᱠᱟ ᱥᱮᱫ ᱨᱮ ᱚᱲᱟᱜ ᱫᱚ ᱢᱮᱱᱟᱜ ᱛᱟᱭᱟ?" ᱞᱟᱹᱭ ᱟᱫᱮ ᱠᱷᱟᱱ ᱚᱱᱟ ᱨᱟᱡᱽ ᱟᱛᱳ ᱥᱮᱱ ᱥᱮᱱ ᱥᱩᱨ ᱧᱚᱜ ᱠᱟᱛᱮ ᱠᱚ ᱰᱮᱨᱟᱭᱮᱱᱟ᱾ ᱩᱱᱤ ᱞᱮᱞᱟ ᱨᱮᱱ ᱟᱯᱟᱛ ᱦᱟᱲᱟᱢ ᱫᱚ ᱱᱩᱭ ᱚᱱᱮ ᱵᱤᱨ ᱨᱮ ᱤᱫᱤ ᱜᱤᱰᱤ ᱦᱚᱴᱚ ᱠᱟᱫᱮ, ᱚᱸᱰᱮ ᱠᱷᱚᱱ ᱨᱩᱣᱟᱹᱲ ᱠᱟᱛᱮ ᱢᱚᱬᱮ ᱛᱩᱨᱩᱭ ᱢᱟᱦᱟ ᱠᱷᱟᱱ ᱜᱮ ᱠᱟᱲᱟᱭᱮᱱᱟ᱾ ᱤᱱᱟᱹ ᱠᱟᱲᱟ ᱜᱮ ᱛᱟᱦᱮᱸᱭᱮᱱ ᱛᱟᱭᱟ᱾ ᱩᱱᱤ ᱞᱮᱞᱟ ᱫᱚ ᱟᱹᱰᱤ ᱩᱛᱟᱹᱨ ᱯᱷᱟᱹᱫ ᱤᱫᱤ ᱛᱚᱨᱟ ᱟᱠᱟᱫ ᱠᱚᱛᱮ ᱚᱱᱟ ᱠᱚᱨᱮᱱ ᱦᱚᱲ ᱫᱚ ᱟᱹᱰᱤ ᱵᱟᱹᱲᱤᱡ ᱠᱚ ᱵᱚᱛᱚᱨᱚᱜ ᱠᱟᱱᱟ᱾ ᱟᱨ ᱠᱚ ᱢᱮᱱ ᱡᱚᱝ ᱠᱟᱱᱟ, "ᱛᱷᱩᱨ ᱨᱮ ᱱᱚᱣᱟ ᱫᱤᱥᱚᱢ ᱫᱚᱠᱚ ᱞᱩᱴ ᱪᱚᱝ ᱪᱮᱫ ᱪᱚᱝ, ᱟᱹᱰᱤ ᱩᱛᱟᱹᱨ ᱦᱚᱲ ᱠᱚ ᱦᱮᱡ ᱟᱠᱟᱱᱟ᱾" ᱰᱮᱨᱟ ᱛᱷᱤᱨ ᱠᱟᱛᱮ ᱵᱟᱨᱥᱤᱧ ᱯᱮ ᱢᱟᱦᱟ ᱦᱩᱭᱮᱱ ᱠᱷᱟᱱ ᱫᱚ ᱚᱱᱟ ᱠᱚᱨᱮᱱ ᱦᱚᱲ ᱩᱱᱠᱩ ᱦᱟᱹᱛᱤ ᱥᱟᱫᱚᱢ ᱧᱮᱞ ᱠᱚ ᱪᱟᱞᱟᱣ ᱮᱱᱟ᱾ ᱩᱱᱤ ᱞᱮᱞᱟ ᱫᱚ ᱩᱱᱠᱩ ᱦᱚᱲ ᱠᱩᱞᱤ ᱵᱟᱲᱟᱭᱮᱫ ᱠᱚᱣᱟ, "ᱦᱮᱸᱫᱟ ᱦᱳ, ᱱᱚᱣᱟ ᱫᱚ ᱪᱮᱫ ᱫᱤᱥᱚᱢ ᱯᱮ ᱢᱮᱛᱟᱜᱼᱟ?" ᱟᱫᱚ ᱠᱚ ᱞᱟᱹᱭ ᱟᱫᱮᱭᱟ, "ᱱᱚᱣᱟ ᱫᱚ ᱯᱷᱟᱨᱱᱟ ᱫᱤᱥᱚᱢ ᱠᱟᱱᱟ᱾" ᱟᱨᱦᱚᱸᱭ ᱠᱩᱞᱤ ᱠᱮᱫ ᱠᱚᱣᱟ, "ᱨᱟᱡᱽ ᱫᱚ ᱚᱠᱟᱨᱮ ᱢᱮᱱᱟᱭ ᱛᱟᱯᱮᱭᱟ?" ᱟᱨ ᱠᱚ ᱢᱮᱱ ᱠᱮᱫᱟ, "ᱦᱟᱱᱮ ᱦᱟᱱᱟ ᱟᱛᱳ ᱨᱮ᱾" ᱟᱨᱦᱚᱸᱭ ᱠᱩᱞᱤ ᱠᱮᱫ ᱠᱚᱣᱟ, "ᱢᱟᱨᱮ ᱨᱟᱡᱽ ᱠᱟᱱ ᱜᱮᱭᱟᱭ ᱥᱮ ᱱᱟᱣᱟ ᱠᱚ ᱨᱟᱡᱽ ᱟᱠᱟᱱᱟ?" ᱩᱱ ᱨᱮᱠᱚ ᱢᱮᱱ ᱠᱮᱫᱟ, "ᱵᱟᱝᱟ, ᱩᱱᱤ ᱦᱟᱲᱟᱢ ᱨᱟᱡᱽ ᱜᱮ ᱢᱮᱱᱟᱭ ᱛᱮ ᱮᱴᱟᱜ ᱠᱚᱫᱚ ᱵᱟᱝ ᱠᱚ ᱨᱟᱡᱽ ᱟᱠᱟᱱᱟ᱾" ᱢᱮᱱ ᱠᱮᱫᱟ ᱠᱚ, "ᱱᱩᱭ ᱨᱟᱡᱽ ᱫᱚ ᱦᱚᱯᱚᱱ ᱛᱮ ᱮᱢᱟᱜ ᱠᱮᱫᱮ ᱠᱷᱟᱱ ᱫᱚᱭ ᱠᱟᱲᱟᱣ ᱟᱠᱟᱱᱟ᱾ ᱱᱤᱛᱚᱜ ᱦᱟᱹᱵᱤᱡ ᱚᱱᱠᱟ ᱠᱟᱲᱟ ᱜᱮ ᱢᱮᱱᱟᱭᱟ ᱟᱨ ᱠᱟᱨᱵᱟᱨ ᱞᱟᱹᱜᱤᱫ ᱫᱚ ᱢᱤᱫᱴᱟᱝ ᱫᱮᱭᱟᱱᱮ ᱫᱚᱦᱚ ᱟᱠᱟᱫᱮᱭᱟ, ᱩᱱᱤ ᱜᱮ ᱨᱟᱡᱽ ᱞᱮᱠᱟᱭ ᱠᱟᱹᱢᱤ ᱠᱟᱱᱟ᱾" ᱚᱱᱠᱟ ᱜᱟᱞᱢᱟᱨᱟᱣ ᱛᱮᱜᱮ ᱟᱹᱭᱩᱵ ᱮᱱ ᱠᱷᱟᱱ ᱩᱱᱠᱩ ᱦᱚᱲ ᱫᱚᱠᱚ ᱦᱮᱡ ᱵᱟᱲᱟᱭᱮᱱᱟ ᱚᱲᱟᱜ ᱛᱮ᱾ ᱚᱱᱟ ᱠᱚ ᱠᱟᱛᱷᱟ ᱜᱮ ᱦᱮᱡ ᱠᱟᱛᱮ ᱨᱟᱡᱽ ᱠᱚ ᱞᱟᱹᱭᱟᱭ ᱠᱟᱱᱟ, ᱵᱟᱝᱢᱟ ᱚᱠᱟᱨᱮᱱ ᱨᱟᱡᱽ ᱪᱚᱭ ᱦᱮᱡ ᱟᱠᱟᱱᱟ, ᱟᱹᱰᱤ ᱩᱛᱟᱹᱨ ᱯᱷᱟᱹᱫ ᱢᱮᱱᱟᱜ ᱠᱚ ᱛᱟᱭᱟ᱾ ᱱᱚᱣᱟ ᱫᱤᱥᱚᱢ ᱫᱚ ᱦᱟᱯᱱᱮ ᱞᱩᱴ ᱪᱚᱝ ᱪᱮᱫ ᱪᱚᱝ᱾ ᱫᱚᱢᱮ ᱠᱩᱞᱤ ᱠᱮᱫ ᱞᱮᱭᱟ, ᱵᱟᱝᱢᱟ ᱨᱟᱡᱽ ᱫᱚ ᱪᱮᱫ ᱞᱮᱠᱟᱱ ᱛᱟᱯᱮᱭᱟ, ᱚᱠᱚᱭ ᱨᱟᱡᱽ ᱠᱚ ᱪᱟᱞᱟᱣ ᱮᱫᱟ, ᱚᱱᱟ ᱠᱚ ᱥᱟᱱᱟᱢᱮ ᱠᱩᱞᱤ ᱠᱮᱫ ᱞᱮᱭᱟ᱾ ᱟᱨ ᱟᱞᱮ ᱦᱚᱸ ᱡᱷᱚᱛᱚ ᱠᱟᱛᱷᱟ ᱞᱮ ᱞᱟᱹᱭ ᱟᱫᱮᱭᱟ᱾ ᱱᱚᱣᱟ ᱠᱚ ᱜᱟᱞᱢᱟᱨᱟᱣ ᱡᱚᱠᱷᱮᱱ ᱫᱚ ᱫᱮᱭᱟᱱ ᱟᱨ ᱩᱱᱤ ᱪᱷᱩᱴᱠᱤ ᱨᱟᱱᱤ ᱦᱚᱸ ᱚᱸᱰᱮ ᱜᱮᱠᱤᱱ ᱛᱟᱦᱮᱸ ᱠᱟᱱᱟ᱾ ᱩᱱᱠᱤᱱ ᱦᱚᱸ ᱱᱚᱣᱟ ᱠᱚ ᱡᱷᱚᱛᱚ ᱠᱟᱛᱷᱟ ᱠᱤᱱ ᱟᱸᱡᱚᱢ ᱠᱮᱫᱟ᱾ ᱨᱟᱡᱽ ᱮ ᱢᱮᱱ ᱠᱮᱫᱟ, "ᱞᱩᱴ ᱠᱷᱟᱱ ᱫᱚᱧ ᱪᱤᱠᱟᱹᱭᱟ? ᱤᱧ ᱢᱟ ᱫᱟᱲᱮ ᱵᱟᱹᱱᱩᱜ ᱛᱤᱧ᱾ ᱤᱧ ᱫᱚᱠᱚ ᱜᱚᱡ ᱞᱮᱱᱠᱷᱟᱱ ᱜᱤᱧ ᱵᱮᱥᱚᱜᱼᱟ, ᱟᱹᱰᱤᱧ ᱦᱟᱨᱠᱮᱛᱚᱜ ᱠᱟᱱᱟ᱾" ᱤᱱᱟᱹ ᱜᱟᱞᱢᱟᱨᱟᱣ ᱠᱟᱛᱮ ᱜᱮᱠᱚ ᱟᱯᱟᱱ ᱟᱹᱯᱤᱱ ᱮᱱᱟ᱾ ᱤᱱᱟᱹ ᱧᱤᱫᱟᱹ ᱠᱷᱟᱱ ᱜᱮ ᱩᱱᱤ ᱫᱮᱭᱟᱱ ᱫᱚ ᱵᱚᱛᱚᱨ ᱛᱮ ᱫᱟᱹᱲ ᱛᱟᱵ ᱠᱮᱫᱟ᱾ ᱟᱨᱦᱚᱸ ᱩᱱᱠᱩ ᱦᱚᱲ ᱫᱚ ᱫᱚᱥᱟᱨ ᱦᱤᱞᱳᱜ ᱠᱷᱟᱱ ᱜᱮ ᱩᱱᱠᱩ ᱦᱟᱹᱛᱤ ᱥᱟᱫᱚᱢ ᱧᱮᱧᱮᱞ ᱜᱮᱠᱚ ᱪᱟᱞᱟᱣ ᱮᱱᱟ᱾ ᱩᱱᱤ ᱞᱮᱞᱟ ᱫᱚ ᱩᱱᱠᱩ ᱦᱚᱲᱮ ᱧᱮᱞ ᱩᱨᱩᱢ ᱠᱮᱫ ᱠᱚᱛᱮ ᱟᱨᱦᱚᱸᱭ ᱠᱩᱞᱤ ᱠᱮᱫ ᱠᱚᱣᱟ, "ᱦᱮᱸᱫᱟ ᱦᱳ, ᱨᱟᱡᱽ ᱚᱲᱟᱜ ᱨᱮᱱ ᱫᱚ ᱡᱷᱚᱛᱚ ᱠᱚ ᱵᱳᱜᱮ ᱵᱟᱲᱟ ᱜᱮᱭᱟ ᱥᱮ ᱵᱟᱝ?" ᱟᱫᱚ ᱠᱚ ᱢᱮᱱ ᱠᱮᱫᱟ, "ᱵᱳᱜᱮ ᱵᱟᱲᱟ ᱜᱮᱭᱟ ᱠᱚ᱾" ᱟᱨᱦᱚᱸᱭ ᱢᱮᱛᱟᱜ ᱠᱚᱣᱟ, "ᱫᱩᱥᱮ ᱵᱷᱟᱞᱟ ᱱᱩᱭ ᱦᱟᱲᱟᱢ ᱨᱟᱡᱽ ᱫᱚ ᱱᱚᱰᱮ ᱤᱧ ᱴᱷᱮᱱ ᱟᱹᱜᱩᱭᱮ ᱯᱮ, ᱩᱱᱤ ᱛᱩᱞᱩᱡ ᱢᱤᱫᱴᱟᱝ ᱜᱟᱞᱢᱟᱨᱟᱣ ᱢᱮᱱᱟᱜ ᱛᱤᱧᱟ᱾" ᱵᱟᱨ ᱦᱚᱲ ᱥᱮᱱ ᱠᱟᱛᱮ ᱩᱱᱤ ᱨᱟᱡᱽ ᱠᱤᱱ ᱢᱮᱛᱟ ᱫᱮᱭᱟ, "ᱩᱱᱤ ᱚᱠᱟᱱ ᱨᱟᱡᱽ ᱪᱚᱭ ᱦᱮᱡ ᱟᱠᱟᱱᱟ, ᱫᱮᱞᱟ ᱪᱟᱞᱟᱜ ᱢᱮ, ᱩᱱᱤ ᱜᱮ ᱠᱷᱚᱡ ᱟᱠᱟᱫ ᱢᱮᱭᱟᱭ᱾ ᱢᱮᱱ ᱮᱫᱟᱭ, ᱩᱱᱤ ᱦᱟᱲᱟᱢ ᱨᱟᱡᱽ ᱛᱩᱞᱩᱡ ᱢᱤᱫᱴᱟᱝ ᱜᱟᱞᱢᱟᱨᱟᱣ ᱢᱮᱱᱟᱜ ᱛᱤᱧᱟ, ᱫᱳᱭ ᱦᱤᱡᱩᱜ ᱢᱟ᱾" ᱦᱟᱲᱟᱢ ᱨᱟᱡᱽ ᱮ ᱢᱮᱱ ᱠᱮᱫᱟ, "ᱵᱟᱹᱧ ᱥᱮᱱ ᱠᱚᱜᱼᱟ, ᱟᱹᱰᱤ ᱵᱚᱛᱚᱨᱤᱧ ᱟᱹᱭᱠᱟᱹᱣ ᱮᱫᱟ᱾" ᱠᱷᱟᱱ ᱜᱮ ᱩᱱᱠᱩ ᱞᱟᱹᱞᱟᱹᱭ ᱦᱚᱲ ᱠᱚ ᱥᱮᱱ ᱨᱩᱣᱟᱹᱲ ᱮᱱ ᱛᱮᱠᱚ ᱞᱟᱹᱭ ᱟᱫᱮᱭᱟ, "ᱩᱱᱤ ᱫᱚ ᱵᱟᱭ ᱦᱤᱡᱩᱜᱼᱟ, ᱟᱹᱰᱤ ᱵᱚᱛᱚᱨᱮ ᱟᱹᱭᱠᱟᱹᱣ ᱮᱫᱟ᱾" ᱞᱮᱞᱟᱭ ᱢᱮᱱ ᱠᱮᱫᱟ, "ᱫᱳ ᱟᱨᱦᱚᱸ ᱵᱟᱨ ᱯᱮ ᱦᱚᱲ ᱪᱟᱞᱟᱜ ᱛᱮ ᱢᱮᱛᱟᱭ ᱯᱮ, ᱟᱢᱨᱮᱱ ᱢᱟᱨᱟᱝᱤᱡ ᱦᱚᱯᱚᱱ ᱠᱟᱱ ᱜᱮᱭᱟᱭ, ᱟᱞᱚᱢ ᱵᱚᱛᱚᱨᱚᱜᱼᱟ᱾ ᱩᱱᱤ ᱫᱚ ᱟᱢ ᱛᱩᱞᱩᱡ ᱢᱮᱫ ᱧᱮᱯᱮᱞ ᱥᱟᱱᱟᱭᱮ ᱠᱟᱱᱟ᱾ ᱥᱮᱫᱟᱭ ᱨᱮ ᱵᱤᱨ ᱨᱮᱢ ᱤᱫᱤ ᱜᱤᱰᱤ ᱞᱮᱫᱮᱭᱟ, ᱩᱱᱤ ᱦᱚᱯᱚᱱ ᱠᱟᱱ ᱛᱟᱢᱟᱭ, ᱟᱢ ᱛᱩᱞᱩᱡ ᱢᱮᱫ ᱧᱮᱯᱮᱞ ᱥᱟᱱᱟᱭᱮ ᱠᱟᱱᱟ᱾" ᱯᱮ ᱯᱩᱱ ᱦᱚᱲ ᱥᱮᱱ ᱠᱟᱛᱮ ᱱᱚᱣᱟ ᱠᱚ ᱡᱷᱚᱛᱚ ᱠᱟᱛᱷᱟ ᱠᱚ ᱞᱟᱹᱭ ᱟᱫᱮ ᱠᱷᱟᱱ ᱟᱹᱰᱤ ᱨᱟᱹᱥᱠᱟᱹ ᱜᱚᱫ ᱮᱱᱟ᱾ ᱴᱷᱮᱸᱜᱟ ᱥᱟᱵ ᱠᱟᱛᱮ ᱵᱮᱨᱮᱫ ᱜᱚᱫ ᱮᱱᱟ᱾ ᱪᱷᱩᱴᱠᱤ ᱨᱟᱱᱤ ᱢᱮᱱ ᱠᱮᱫᱟ, "ᱩᱱ ᱨᱮᱫᱚ ᱩᱱᱤ ᱜᱤᱫᱽᱨᱟᱹ ᱫᱚ ᱵᱟᱢ ᱜᱚᱡ ᱞᱮᱫᱮᱭᱟ?" ᱨᱟᱡᱽ ᱮ ᱢᱮᱱ ᱠᱮᱫᱟ, "ᱢᱟᱭᱟ ᱮᱱᱛᱮ ᱵᱟᱹᱧ ᱜᱚᱡ ᱞᱮᱫᱮᱭᱟ, ᱚᱱᱟ ᱵᱤᱨ ᱨᱤᱧ ᱵᱟᱹᱜᱤᱭᱟᱫᱮᱭᱟ᱾" ᱠᱷᱟᱱ ᱜᱮ ᱛᱷᱟᱨᱟᱢ ᱛᱷᱩᱨᱩᱢ ᱢᱚᱦᱰᱟ ᱜᱚᱫ ᱮᱱᱟ᱾ ᱛᱷᱚᱲᱟ ᱥᱟᱺᱜᱤᱧ ᱥᱮᱱ ᱞᱮᱱ ᱠᱷᱟᱱ ᱜᱮ ᱯᱟᱨᱟᱜ ᱯᱚᱞᱚᱜ ᱮ ᱧᱮᱞ ᱢᱟᱨᱥᱟᱞ ᱠᱮᱫᱟ ᱟᱨ ᱩᱱᱤ ᱥᱟᱶᱛᱮ ᱟᱭᱢᱟ ᱦᱚᱲ ᱠᱚ ᱪᱟᱞᱟᱜ ᱠᱟᱱᱟ᱾ ᱟᱫᱚ ᱛᱤᱭᱳᱜ ᱠᱮᱫᱮ ᱠᱷᱟᱱ ᱫᱚ ᱫᱚᱢᱮ ᱵᱮᱸᱜᱮᱫ ᱢᱟᱨᱥᱟᱞ ᱠᱮᱫᱟᱭ᱾ ᱥᱮᱴᱮᱨ ᱛᱚᱨᱟ ᱜᱮ ᱦᱟᱯᱲᱩᱜ ᱠᱚᱛᱮ ᱟᱹᱰᱤ ᱵᱟᱹᱲᱤᱡ ᱠᱤᱱ ᱨᱟᱜ ᱠᱮᱫᱟ ᱟᱨ ᱩᱱᱠᱤᱱ ᱨᱟᱜ ᱧᱮᱞᱛᱮ ᱟᱛᱳ ᱦᱚᱲ ᱦᱚᱸ ᱟᱹᱰᱤ ᱵᱟᱹᱲᱤᱡ ᱠᱚ ᱨᱟᱜ ᱠᱮᱫᱟ᱾ ᱨᱟᱜ ᱵᱷᱟᱜᱟᱣ ᱠᱟᱛᱮ ᱞᱮᱞᱟᱭ ᱢᱮᱱ ᱠᱮᱫᱟ, "ᱢᱟ ᱵᱟᱵᱟ, ᱟᱫᱚ ᱟᱹᱥᱩᱞᱚᱜ ᱢᱮ᱾ ᱤᱧ ᱫᱚ ᱱᱤᱭᱟᱹ ᱟᱢ ᱛᱩᱞᱩᱡ ᱢᱮᱫ ᱧᱮᱯᱮᱞ ᱞᱟᱹᱜᱤᱫ ᱜᱤᱧ ᱦᱮᱡ ᱞᱮᱱᱟ᱾ ᱤᱱᱟᱹᱜᱮ ᱤᱧᱟᱹᱜ ᱫᱚ ᱰᱷᱮᱨ ᱨᱮᱸᱜᱮᱡ ᱛᱟᱦᱮᱸ ᱠᱟᱱ ᱛᱤᱧᱟ᱾ ᱟᱨ ᱛᱮᱦᱮᱧ ᱫᱚ ᱡᱮ ᱱᱚᱰᱮ ᱯᱮ ᱦᱮᱡ ᱟᱠᱟᱱ ᱦᱚᱲ ᱫᱚ ᱥᱟᱱᱟᱢ ᱜᱮ ᱱᱚᱰᱮ ᱤᱧ ᱴᱷᱮᱱ ᱠᱚ ᱢᱟᱸᱡᱟᱱ ᱞᱮᱱ ᱜᱮ, ᱟᱫᱚ ᱵᱚᱱ ᱟᱯᱟᱱ ᱟᱹᱯᱤᱱᱚᱜᱼᱟ᱾ ᱟᱨ ᱛᱮᱦᱮᱧ ᱫᱚ ᱟᱢ ᱥᱟᱶᱛᱮ ᱢᱤᱫ ᱨᱮ ᱫᱟᱠᱟ ᱞᱟᱝ ᱡᱚᱢᱟ᱾" ᱚᱱᱠᱟᱭ ᱢᱮᱱ ᱠᱮᱫ ᱠᱷᱟᱱ ᱟᱨᱦᱚᱸ ᱠᱚ ᱨᱟᱜ ᱠᱮᱫᱟ᱾ ᱪᱟᱣᱞᱮ ᱠᱚᱭ ᱚᱰᱚᱠ ᱠᱮᱫᱟ᱾ ᱟᱫᱚᱭ ᱢᱮᱛᱟᱜ ᱠᱚᱣᱟ, "ᱢᱟ ᱫᱟᱠᱟᱭ ᱛᱟᱵᱚᱱ ᱯᱮ ᱟᱨ ᱢᱮᱨᱚᱢ ᱠᱟᱹᱥᱤ ᱠᱚᱭ ᱮᱢᱟᱜ ᱠᱚᱣᱟ᱾ ᱢᱟᱜ ᱠᱟᱛᱮ ᱨᱚ ᱜᱮᱫ ᱠᱚᱯᱮ ᱟᱨ ᱵᱷᱚᱡᱽ ᱠᱚᱯᱮ᱾" ᱚᱸᱰᱮ ᱜᱮᱠᱚ ᱡᱟᱣᱨᱟ ᱟᱠᱟᱱ ᱡᱚᱠᱷᱚᱱ ᱜᱮ ᱨᱟᱡᱽ ᱨᱮᱱ ᱠᱟᱹᱲᱢᱤ ᱠᱩᱲᱤ ᱟᱨ ᱢᱤᱫᱴᱟᱝ ᱵᱩᱰᱷᱤ ᱩᱱᱠᱩ ᱴᱷᱮᱱ ᱥᱮᱱ ᱠᱟᱛᱮ ᱠᱤᱱ ᱞᱟᱹᱭ ᱠᱮᱫᱟ, "ᱵᱟᱝᱢᱟ ᱨᱟᱱᱤ ᱫᱚ ᱚᱲᱟᱜ ᱵᱷᱤᱛᱨᱤ ᱨᱮ ᱯᱟᱹᱥᱤ ᱟᱠᱟᱭᱮᱱᱟ, ᱫᱮᱞᱟ ᱟᱹᱰᱤ ᱞᱚᱜᱚᱱ ᱥᱮᱱ ᱦᱚᱫᱚᱜ ᱯᱮ᱾" ᱠᱷᱟᱱ ᱜᱮ ᱚᱱᱛᱮ ᱠᱚ ᱪᱟᱞᱟᱣ ᱮᱱᱟ᱾ ᱧᱮᱞ ᱠᱮᱫᱮ ᱫᱚ ᱜᱚᱡ ᱮᱱ᱾ ᱟᱫᱚ ᱨᱟᱲᱟ ᱵᱟᱲᱮ ᱠᱟᱛᱮ ᱠᱚ ᱨᱟᱯᱟᱜ ᱠᱮᱫᱮᱭᱟ᱾ ᱤᱱᱟᱹ ᱛᱟᱭᱚᱢ ᱥᱮᱱ ᱠᱟᱛᱮ ᱩᱱᱤ ᱞᱮᱞᱟ ᱴᱷᱮᱱ ᱜᱮᱠᱚ ᱡᱚᱢ ᱧᱩ ᱠᱮᱫᱟ᱾ ᱩᱱᱤ ᱟᱯᱟᱛ ᱦᱟᱲᱟᱢᱮ ᱢᱮᱱ ᱠᱮᱫᱟ, "ᱤᱭᱟᱹ ᱵᱟᱹᱵᱩ, ᱟᱢ ᱫᱚ ᱟᱫᱚ ᱵᱟᱹᱧ ᱥᱮᱱ ᱨᱩᱣᱟᱹᱲ ᱦᱚᱪᱚ ᱟᱢᱟ᱾ ᱢᱟ ᱱᱚᱣᱟ ᱫᱤᱥᱚᱢ ᱦᱚᱸ ᱟᱢ ᱜᱤᱧ ᱮᱢᱟᱢᱟ ᱟᱨ ᱟᱢᱟᱜ ᱠᱟᱱ ᱜᱮᱭᱟ᱾ ᱟᱢ ᱫᱚ ᱵᱟᱹᱧ ᱧᱮᱞ ᱜᱚᱫ ᱠᱮᱢᱟ᱾ ᱤᱧ ᱫᱚ ᱟᱢ ᱤᱭᱟᱹᱛᱮ ᱱᱚᱜᱼᱚᱭ ᱠᱟᱬᱟ ᱠᱷᱚᱱᱤᱧ ᱵᱮᱥ ᱮᱱᱟ, ᱟᱨ ᱵᱟᱝᱠᱷᱟᱱ ᱤᱧ ᱫᱚ ᱟᱹᱰᱤ ᱵᱟᱹᱲᱤᱡ ᱦᱟᱨᱠᱮᱛᱤᱧ ᱛᱟᱦᱮᱸ ᱠᱟᱱᱟ᱾ ᱟᱢᱮᱢ ᱦᱮᱡ ᱨᱩᱣᱟᱹᱲ ᱮᱱᱛᱮ ᱤᱧ ᱫᱩᱧ ᱵᱟᱧᱪᱟᱣ ᱮᱱᱟ, ᱵᱟᱝᱜᱤᱧ ᱧᱮᱞ ᱜᱚᱫ ᱠᱟᱢᱟ᱾ ᱟᱨ ᱩᱱᱠᱩ ᱟᱛᱳ ᱦᱚᱲ ᱦᱚᱸ ᱟᱹᱰᱤ ᱠᱚ ᱱᱮᱦᱚᱨ ᱮᱱᱟ, ᱢᱮᱱ ᱠᱮᱫᱟ ᱠᱚ, "ᱵᱟᱝ ᱜᱮ ᱵᱟᱵᱟ, ᱟᱢ ᱫᱚᱞᱮ ᱧᱮᱞ ᱜᱚᱫ ᱠᱟᱢᱟ, ᱟᱞᱮ ᱨᱮᱱ ᱨᱟᱡᱽ ᱫᱚ ᱟᱢ ᱠᱟᱱ ᱜᱮᱭᱟᱢ, ᱵᱟᱝ ᱜᱮᱞᱮ ᱥᱮᱱ ᱦᱚᱪᱚᱣᱟᱢᱟ, ᱫᱮᱞᱟᱵᱚᱱ ᱱᱤᱛᱚᱜ ᱜᱮ᱾" ᱟᱫᱚ ᱟᱹᱰᱤ ᱵᱟᱹᱲᱤᱡ ᱠᱚ ᱡᱤᱫ ᱠᱮᱫ ᱠᱷᱟᱱ ᱠᱚ ᱩᱱᱠᱩᱣᱟᱜ ᱠᱟᱛᱷᱟ ᱵᱟᱭ ᱴᱷᱮᱞᱟᱣ ᱞᱮᱫᱟ᱾ ᱟᱨ ᱤᱱ ᱨᱮᱜᱮ ᱮᱠᱟᱞᱛᱮ ᱨᱟᱡᱽ ᱚᱲᱟᱜ ᱛᱮᱠᱚ ᱤᱫᱤ ᱥᱮᱴᱮᱨ ᱠᱟᱫᱮᱭᱟ᱾ ᱩᱱᱤ ᱢᱟᱱᱚᱛᱮ ᱞᱟᱹᱜᱤᱫ ᱥᱮ ᱯᱮᱲᱟᱭ ᱞᱟᱹᱜᱤᱫ ᱠᱷᱟᱹᱥᱤ ᱠᱚ ᱤᱫᱤᱭᱟᱫᱮᱭᱟ ᱟᱨ ᱮᱢᱟᱱ ᱛᱮᱭᱟᱜ ᱵᱷᱟᱜᱮ ᱵᱷᱟᱜᱮ ᱡᱤᱱᱤᱥ ᱠᱚ ᱤᱫᱤᱭᱟᱫᱮᱭᱟ᱾ ᱟᱨ ᱟᱛᱳ ᱟᱛᱳ ᱯᱚᱭᱥᱟ ᱠᱚ ᱡᱟᱣᱨᱟ ᱠᱮᱫ ᱛᱮ ᱩᱱᱤ ᱛᱩᱞᱩᱡ ᱧᱮᱯᱮᱞ ᱨᱮᱭᱟᱜ ᱥᱟᱸᱫᱮᱥ ᱠᱚ ᱟᱹᱜᱩ ᱠᱮᱫ ᱛᱮᱠᱚ ᱤᱫᱤᱭᱟᱫᱮᱭᱟ᱾ ᱟᱨ ᱩᱱᱤ ᱞᱮᱞᱟ ᱦᱚᱸ ᱛᱟᱭᱚᱢ ᱛᱮ ᱜᱚᱴᱟ ᱚᱱᱟ ᱟᱠᱚᱣᱟᱜ ᱫᱤᱥᱚᱢ ᱨᱮᱱ ᱨᱟᱭᱚᱛ ᱡᱟᱣᱨᱟ ᱠᱟᱛᱮ ᱮ ᱡᱚᱢ ᱧᱩ ᱦᱚᱪᱚ ᱠᱮᱫ ᱠᱚᱣᱟ᱾ ᱟᱨ ᱡᱷᱚᱛᱚ ᱨᱟᱭᱚᱛ ᱩᱱᱤ ᱛᱩᱞᱩᱡ ᱫᱚ ᱟᱹᱰᱤ ᱥᱩᱞᱩᱠ ᱠᱚ ᱛᱟᱦᱮᱸᱭᱮᱱ ᱛᱟᱠᱚᱣᱟ᱾ ᱚᱸᱰᱮ ᱜᱮ ᱩᱱᱤ ᱞᱮᱞᱟ ᱫᱚᱭ ᱨᱟᱡᱽ ᱮᱱᱟ᱾ ᱱᱚᱣᱟ ᱠᱟᱹᱦᱱᱤ ᱫᱚ ᱱᱚᱸᱰᱮ ᱜᱮ ᱢᱩᱪᱟᱹᱫ ᱮᱱᱟ᱾